ᱠᱟᱥᱴᱚᱢᱟᱨᱤ ᱞᱚ ᱞᱟᱹᱜᱤᱫ ᱛᱮ ᱟᱵᱚ ᱪᱮᱫ ᱠᱟᱹᱢᱤ ᱞᱟᱹᱠᱛᱤ ᱠᱟᱱᱟ ᱢᱮᱱᱛᱮ ᱫᱚ, ᱱᱚᱣᱟ ᱠᱚ ᱴᱚᱯᱤᱠ ᱪᱮᱛᱟᱱ ᱨᱮ ᱟᱹᱞᱤᱧ ᱠᱟᱛᱷᱟ ᱞᱤᱧ ᱫᱚᱦᱚᱭᱮᱫᱟ᱾ ᱱᱚᱣᱟ ᱠᱟᱹᱴᱤᱡ ᱡᱟᱦᱟᱸ ᱥᱟᱵᱡᱮᱠᱴ ᱞᱤᱧ ᱫᱚᱦᱚ ᱠᱮᱜᱼᱟ, ᱚᱱᱟ ᱟᱸᱡᱚᱢ ᱠᱟᱛᱮ ᱯᱟᱞᱮᱱ ᱡᱚᱛᱚ ᱦᱚᱲ ᱟᱴᱯᱟᱹᱴᱤ ᱵᱚ ᱵᱩᱡᱷᱟᱹᱣᱟ᱾ ᱡᱟ ᱟᱵᱚ ᱥᱚᱢᱟᱡᱽ ᱨᱮ ᱱᱤᱛᱚᱝ ᱫᱷᱟᱹᱵᱤᱡ ᱱᱚᱣᱟ ᱜᱮ ᱯᱨᱚᱪᱟᱨ ᱟᱠᱟᱱᱟ ᱡᱮ ᱟᱵᱚᱣᱟᱜ ᱫᱚ ᱠᱟᱥᱴᱚᱢᱟᱨᱤ ᱞᱚ ᱢᱮᱱᱟᱜᱼᱟ, ᱠᱟᱥᱴᱚᱢᱟᱨᱤ ᱞᱚ ᱢᱮᱱᱟᱜᱼᱟ᱾ ᱟᱨ ᱚᱱᱟ ᱠᱟᱥᱴᱚᱢᱟᱨᱤ ᱞᱚ ᱧᱩᱛᱩᱢ ᱛᱮ ᱟᱹᱰᱤ ᱜᱟᱱ ᱟᱪᱟᱨ ᱵᱤᱪᱟᱹᱨ ᱠᱟᱛᱮ ᱚᱱᱠᱟᱱ ᱢᱤᱫᱴᱤᱡ ᱰᱤᱥᱤᱡᱚᱱ ᱠᱚ ᱮᱢᱮᱜᱼᱟ ᱡᱟᱦᱟᱸ ᱠᱤ ᱥᱚᱝᱵᱤᱫᱷᱟᱱᱤᱠ ᱵᱤᱨᱳᱫᱷᱤ ᱪᱟᱞᱟᱜ ᱠᱟᱱᱟ, ᱟᱭᱤᱱ ᱠᱟᱹᱱᱩᱱ ᱵᱤᱨᱳᱫᱷ ᱨᱮ ᱦᱩᱭᱩᱜ ᱠᱟᱱᱟ᱾ ᱟᱫᱚ ᱚᱱᱟ ᱠᱷᱟᱹᱛᱤᱨ ᱱᱚᱣᱟ ᱴᱚᱯᱤᱠ ᱪᱮᱛᱟᱱ ᱨᱮ ᱱᱤᱛᱚᱝ ᱦᱟᱸᱜ ᱞᱤᱧ ᱫᱚᱦᱚ ᱠᱮᱫᱟ᱾ ᱯᱨᱚᱛᱷᱚᱢ ᱦᱩᱭᱩᱜ ᱠᱟᱱᱟ ᱠᱟᱥᱴᱚᱢᱥ ᱢᱮᱱ ᱞᱮᱠᱷᱟᱱ ᱪᱮᱫ ᱵᱚ ᱵᱩᱡᱷᱟᱹᱣᱟ? What is custom? Customs ᱢᱮᱱ ᱞᱮᱠᱷᱟᱱ ᱫᱚ ᱡᱟᱦᱟᱸ ᱜᱮ ᱢᱤᱫᱴᱤᱡ ᱫᱷᱟᱨᱢᱤᱠ ᱭᱟ ᱥᱟᱢᱟᱡᱤᱠ ᱨᱤᱣᱟᱡᱽ ᱭᱟ ᱯᱚᱨᱚᱢᱯᱚᱨᱟ ᱡᱟᱦᱟᱸ ᱯᱤᱲᱦᱤ ᱫᱚᱨ ᱯᱤᱲᱦᱤ ᱫᱚ ᱠᱷᱚᱱᱟᱜ ᱦᱮᱡ ᱟᱹᱜᱩᱜ ᱠᱟᱱᱟ᱾ Any religious or social practice which is transferred from generation to generation. ᱡᱟᱦᱟᱸ ᱨᱤᱣᱟᱡᱽ ᱭᱟ ᱯᱚᱨᱚᱢᱯᱚᱨᱟ ᱜᱮ ᱯᱤᱲᱦᱤ ᱫᱚᱨ ᱯᱤᱲᱦᱤ ᱠᱷᱚᱱᱟᱜ ᱦᱮᱡ ᱟᱹᱜᱩᱜ ᱠᱟᱱᱟ, ᱚᱱᱟ ᱜᱮ ᱦᱩᱭᱩᱜ ᱠᱟᱱᱟ ᱠᱟᱥᱴᱚᱢᱥ᱾ 2 ᱱᱚᱢᱵᱚᱨ ᱨᱮᱵᱚ ᱧᱮᱞᱟ ᱠᱟᱥᱴᱚᱢᱥ ᱪᱮᱫ ᱪᱮᱫ ᱠᱚ ᱦᱩᱭ ᱫᱟᱲᱮᱭᱟᱜᱼᱟ, ᱪᱮᱫ ᱪᱮᱫ ᱠᱚᱫᱚ ᱠᱟᱥᱴᱚᱢᱥ ᱢᱮᱱᱟᱜᱼᱟ, ᱪᱮᱫ ᱪᱮᱫ ᱯᱚᱨᱚᱢᱯᱚᱨᱟ ᱠᱚ ᱢᱮᱱᱟᱜᱼᱟ᱾ ᱟᱵᱚ ᱢᱟᱹᱱᱢᱤ ᱡᱚᱠᱷᱚᱱ ᱵᱚ ᱡᱟᱱᱟᱢ ᱞᱮᱱᱠᱷᱟᱱ ᱪᱷᱩᱛ ᱵᱚ ᱯᱷᱮᱲᱟᱣᱟ᱾ ᱟᱵᱚ ᱥᱟᱱᱛᱟᱲ ᱥᱚᱢᱟᱡᱽ ᱨᱮᱦᱚᱸ ᱢᱮᱱᱟᱜᱼᱟ, ᱢᱤᱫᱴᱤᱡ ᱟᱹᱛᱩ ᱨᱮ ᱡᱩᱫᱤ ᱜᱤᱫᱽᱨᱟᱹᱭ ᱡᱟᱱᱟᱢ ᱞᱮᱱᱠᱷᱟᱱ ᱪᱷᱩᱛ ᱵᱚ ᱯᱷᱮᱲᱟᱣᱟ, ᱩᱱᱤᱭᱟᱜ ᱪᱷᱩᱛ ᱟᱹᱣᱲᱤ ᱯᱷᱮᱲᱟᱣ ᱵᱷᱳᱨ ᱫᱚ ᱟᱹᱛᱩ ᱨᱮ ᱵᱚᱸᱜᱟ ᱵᱩᱨᱩ ᱠᱟᱹᱢᱤ ᱦᱚᱸ ᱵᱟᱭ ᱜᱟᱱᱚᱜᱼᱟ᱾ ᱚᱱᱠᱟᱜᱮ 6 ᱫᱤᱱ ᱨᱮ ᱪᱮ 9 ᱫᱤᱱ ᱨᱮ ᱡᱟᱦᱟᱸ ᱡᱟᱦᱟᱸ ᱡᱟᱭᱜᱟ ᱨᱮ 8 ᱫᱤᱱ ᱨᱮᱦᱚᱸ ᱠᱚ ᱱᱚᱨᱛᱟ ᱠᱟᱹᱢᱤ ᱠᱚ ᱠᱚᱨᱟᱣᱮᱫᱼᱟ ᱠᱚ, ᱚᱱᱟ ᱱᱚᱨᱛᱟ ᱠᱟᱹᱢᱤ ᱨᱮᱱᱟᱜ ᱯᱚᱨᱚᱢᱯᱚᱨᱟ ᱢᱮᱱᱟᱜ ᱛᱟᱵᱚᱱᱟ᱾ ᱱᱚᱨᱛᱟ ᱠᱟᱹᱢᱤ ᱟᱹᱣᱨᱤ ᱦᱩᱭᱩᱜ ᱵᱷᱳᱨ ᱟᱹᱰᱤ ᱜᱟᱱ ᱦᱚᱲ ᱚᱱᱟ ᱚᱲᱟᱜ ᱵᱟᱠᱚ ᱵᱚᱞᱚᱱᱟ, ᱱᱟᱭᱠᱮ ᱞᱮᱠᱟᱱ ᱦᱚᱲ ᱠᱚ ᱵᱟᱠᱚ ᱵᱚᱞᱚᱱᱟ᱾ ᱚᱱᱟ ᱯᱚᱨᱚᱢᱯᱚᱨᱟ ᱵᱚᱱ ᱧᱮᱞ ᱟᱹᱜᱩᱭᱮᱫᱟ ᱵᱚᱱ᱾ ᱤᱱᱟᱹ ᱯᱚᱨᱮ ᱜᱤᱫᱽᱨᱟᱹ ᱱᱟᱢᱠᱚᱨᱚᱱ ᱨᱮᱱᱟᱜ ᱯᱚᱨᱚᱢᱯᱚᱨᱟ ᱢᱮᱱᱟᱜᱼᱟ᱾ ᱜᱤᱫᱽᱨᱟᱹ ᱵᱚ ᱧᱩᱛᱩᱢ ᱠᱚᱣᱟ᱾ ᱟᱵᱚ ᱥᱟᱱᱛᱟᱲ ᱥᱚᱢᱟᱡᱽ ᱨᱮᱦᱚᱸ ᱜᱤᱫᱽᱨᱟᱹ ᱟᱹᱣᱨᱤ ᱵᱚ ᱧᱩᱛᱩᱢ ᱠᱚ ᱵᱷᱳᱨ ᱩᱱᱠᱩᱣᱟᱜ ᱵᱟᱯᱞᱟ ᱵᱟᱝ ᱦᱩᱭᱩᱜᱼᱟ᱾ ᱟᱫᱚ ᱱᱚᱣᱟ ᱜᱤᱫᱽᱨᱟᱹ ᱱᱟᱢᱠᱚᱨᱚᱱ ᱯᱚᱨᱚᱢᱯᱚᱨᱟ ᱫᱚ ᱮᱴᱟᱜ ᱡᱟᱹᱛᱤ ᱨᱮᱦᱚᱸ ᱢᱮᱱᱟᱜ ᱜᱮᱭᱟ᱾ ᱚᱱᱠᱟᱜᱮ ᱜᱤᱫᱟᱹᱨ ᱡᱩᱫᱤ ᱪᱮᱛᱟᱱ ᱰᱟᱴᱟ ᱠᱚ ᱵᱟᱯᱞᱟᱜᱼᱟ, ᱮᱱᱠᱷᱟᱱ ᱥᱮᱛᱟ ᱵᱟᱯᱞᱟ ᱨᱮᱱᱟᱜ ᱯᱚᱨᱚᱢᱯᱚᱨᱟ ᱛᱟᱵᱚ ᱢᱮᱱᱟᱜᱼᱟ᱾ ᱥᱮᱛᱟ ᱵᱟᱯᱞᱟ ᱥᱟᱶᱛᱮ ᱱᱤᱛᱚᱜ ᱵᱟᱯᱞᱟ ᱢᱟᱱᱣ ᱥᱚᱵᱷᱭᱚᱛᱟ ᱨᱮᱱᱟᱜ ᱡᱚᱛᱚ ᱠᱷᱚᱱ ᱥᱮᱬᱟ ᱯᱚᱨᱚᱢᱯᱚᱨᱟ, ᱣᱟᱭᱤᱰᱞᱤ ᱱᱚᱱ ᱯᱚᱨᱚᱢᱯᱚᱨᱟ ᱫᱚ ᱦᱩᱭᱩᱜ ᱠᱟᱱᱟ, ᱠᱟᱥᱴᱚᱢᱥ ᱫᱚ ᱦᱩᱭᱩᱜ ᱠᱟᱱᱟ ᱵᱟᱯᱞᱟ᱾ ᱟᱨ ᱱᱚᱣᱟ ᱫᱚ ᱚᱞ ᱠᱚᱢᱩᱱᱤᱴᱤ ᱨᱮ ᱢᱮᱱᱟᱜᱼᱟ᱾ ᱡᱮᱛᱮ ᱠᱚᱢᱩᱱᱤᱴᱤ ᱨᱮᱜᱮ ᱵᱟᱯᱞᱟ ᱫᱚ ᱢᱟᱱᱣ ᱥᱚᱵᱷᱭᱚᱛᱟ ᱨᱮᱱᱟᱜ ᱢᱤᱫᱴᱤᱡ ᱯᱚᱨᱚᱢᱯᱚᱨᱟ ᱠᱟᱱᱟ᱾ ᱚᱱᱟ ᱵᱟᱯᱞᱟ ᱛᱟᱞᱟᱨᱮ ᱟᱹᱰᱤ ᱨᱚᱠᱚᱢ ᱵᱟᱯᱞᱟ ᱢᱮᱱᱟᱜᱼᱟ, ᱟᱱᱛᱚᱨᱡᱟᱛᱤᱭᱚ ᱵᱤᱵᱟᱦ ᱢᱮᱱᱟᱜᱼᱟ, ᱥᱮᱫᱟᱭ ᱵᱟᱞ ᱵᱤᱵᱟᱦ ᱠᱚ ᱦᱩᱭᱩᱜ ᱠᱟᱱ ᱛᱟᱦᱮᱸ ᱫᱚ, ᱡᱟᱦᱟᱸ ᱚᱱᱟ ᱱᱤᱛᱚᱜ ᱵᱮᱱ ᱜᱮ ᱢᱮᱱᱟᱜᱼᱟ᱾ ᱟᱵᱚ ᱥᱟᱱᱛᱟᱲ ᱠᱚᱨᱮ ᱢᱮᱱᱟᱜᱼᱟ, ᱜᱟᱹᱨᱫᱤ ᱡᱟᱶᱟᱭ ᱨᱮᱱᱟᱜ ᱯᱚᱨᱚᱢᱯᱚᱨᱟ ᱦᱚᱸ ᱢᱮᱱᱟᱜᱼᱟ, ᱚᱠᱟᱨᱮ ᱵᱚᱦᱩ ᱵᱤᱵᱟᱦ ᱨᱮᱱᱟᱜ ᱯᱚᱨᱚᱢᱯᱚᱨᱟ ᱢᱮᱱᱟᱜᱼᱟ, ᱵᱤᱜᱮᱢᱤ ᱪᱮ ᱯᱚᱞᱤᱜᱮᱢᱤ, ᱡᱟᱦᱟᱸ ᱠᱟᱹᱱᱩᱱ ᱞᱮᱠᱟ ᱛᱮᱫᱚ ᱵᱮᱱ ᱜᱮᱭᱟ᱾ ᱚᱱᱠᱟᱛᱮ ᱟᱺᱜᱤᱨ ᱵᱟᱯᱞᱟ ᱦᱚᱸ ᱢᱮᱱᱟᱜᱼᱟ, ᱮᱴᱟᱜ ᱦᱚᱲᱤᱡ ᱵᱟᱹᱦᱩ ᱠᱚ ᱟᱺᱜᱤᱨᱮᱫ ᱠᱚᱣᱟ ᱟᱵᱚ ᱥᱟᱱᱛᱟᱲ ᱥᱚᱢᱟᱡᱽ ᱨᱮ, ᱩᱱᱠᱩ ᱦᱚᱸᱵᱚ ᱟᱯᱱᱟᱨᱮᱫ ᱠᱚᱣᱟ᱾ ᱟᱹᱛᱩ ᱢᱟᱹᱡᱷᱤ ᱢᱚᱬᱮ ᱦᱚᱲ ᱛᱮ ᱫᱩᱲᱩᱵ ᱠᱟᱛᱮ ᱢᱤᱫᱴᱤᱡ ᱵᱚ ᱵᱟᱯᱞᱟ ᱵᱚ ᱠᱟᱹᱢᱤᱭᱮᱫ ᱛᱟᱹᱠᱤᱱᱟ᱾ ᱚᱱᱠᱟᱜᱮ ᱵᱟᱯᱞᱟ ᱪᱷᱟᱰᱟ ᱠᱟᱛᱮ ᱡᱚᱠᱷᱚᱱ ᱜᱩᱡᱩᱜ ᱵᱩᱨᱩᱜ ᱦᱩᱭᱩᱜ ᱠᱟᱱᱟ, ᱟᱵᱚ ᱛᱮᱞ ᱱᱟᱦᱟᱱ ᱨᱮᱭᱟᱜ ᱢᱤᱫᱴᱤᱡ ᱥᱤᱥᱴᱮᱢ ᱢᱮᱱᱟᱜ ᱛᱟᱵᱚᱱᱟ, ᱯᱚᱨᱚᱢᱯᱚᱨᱟ ᱢᱮᱱᱟᱜᱼᱟ᱾ ᱛᱮᱞ ᱱᱟᱦᱟᱱ ᱟᱹᱣᱨᱤ ᱦᱩᱭᱩᱜ ᱵᱷᱳᱨ ᱚᱱᱟ ᱪᱷᱩᱛ ᱟᱹᱛᱩ ᱨᱮᱱᱟᱜ ᱵᱟᱝ ᱯᱷᱮᱰᱚᱜ ᱠᱟᱱᱟ᱾ ᱤᱱᱟᱹ ᱯᱚᱨᱮ ᱜᱚᱡ ᱞᱮᱱᱠᱷᱟᱱ ᱵᱟᱯᱞᱟ, ᱵᱷᱟᱸᱰᱟᱱ ᱪᱮ ᱡᱷᱟᱹᱞ ᱦᱚᱨ ᱨᱮᱱᱟᱜ ᱯᱚᱨᱚᱢᱯᱚᱨᱟ ᱛᱟᱵᱚ ᱢᱮᱱᱟᱜᱼᱟ᱾ ᱱᱚᱣᱟ ᱠᱚ ᱡᱮᱛᱮ ᱫᱷᱟᱨᱢᱤᱠ ᱯᱚᱨᱚᱢᱯᱚᱨᱟ ᱦᱩᱭᱩᱜ ᱠᱟᱱᱟ, ᱨᱤᱞᱤᱡᱤᱭᱟᱥ ᱠᱟᱥᱴᱚᱢᱥ ᱠᱟᱱ ᱛᱟᱵᱚᱱᱟ᱾ ᱵᱷᱟᱸᱰᱟᱱ ᱯᱚᱨᱮ ᱟᱨ ᱢᱤᱫᱴᱤᱡ ᱯᱚᱨᱚᱢᱯᱚᱨᱟ ᱵᱚ ᱧᱮᱞᱟ, ᱡᱚᱠᱷᱚᱱ ᱢᱤᱫᱴᱤᱡ ᱦᱚᱲᱮ ᱜᱩᱡᱩᱜ ᱠᱟᱱᱟᱭ, ᱮᱱᱠᱷᱟᱱ ᱟᱡᱟᱜ ᱡᱟᱦᱟᱸ ᱪᱚᱞ ᱚᱪᱚᱞ ᱥᱚᱢᱯᱚᱛᱤ ᱛᱟᱭ ᱛᱟᱦᱮᱱ ᱠᱟᱱᱟ, ᱚᱱᱟ ᱫᱚ ᱚᱠᱚᱭ ᱠᱚᱠᱚ ᱧᱟᱢᱟ? ᱟᱫᱚ ᱩᱱ ᱡᱚᱦᱚᱜ ᱟᱹᱛᱩ ᱢᱚᱬᱮ ᱦᱚᱲ ᱫᱩᱲᱩᱵ ᱠᱟᱛᱮ ᱫᱚ ᱚᱱᱟ ᱵᱚ ᱦᱟᱹᱴᱤᱧ ᱟᱠᱚ ᱠᱟᱱᱟ ᱟᱠᱚ ᱜᱤᱫᱽᱨᱟᱹ ᱠᱚ ᱛᱟᱞᱟᱨᱮ᱾ ᱡᱩᱫᱤ ᱜᱤᱫᱽᱨᱟᱹ ᱵᱟᱹᱱᱩᱜ ᱠᱚ ᱠᱷᱟᱱ ᱚᱠᱚᱭ ᱠᱚᱠᱚ ᱧᱟᱢᱮᱜᱼᱟ ᱢᱮᱱᱛᱮ ᱫᱚ, ᱡᱟᱦᱟᱸ ᱠᱤ ᱮᱴᱟᱜ ᱤᱭᱟᱹ ᱨᱮᱫᱚ ᱵᱚ ᱧᱮᱞ ᱫᱟ ᱥᱟᱠᱥᱮᱥᱚᱱ ᱢᱮᱱᱛᱮ, ᱩᱛᱛᱚᱨᱟᱫᱷᱤᱠᱟᱨ ᱢᱮᱱᱛᱮ ᱵᱚ ᱞᱟᱹᱭ ᱫᱟᱲᱮᱭᱟᱜᱼᱟ ᱚᱱᱟ᱾ ᱟᱨ ᱢᱤᱫᱴᱟᱝ ᱯᱚᱨᱚᱢᱯᱚᱨᱟ ᱵᱚ ᱧᱮᱞ ᱫᱟᱲᱮᱭᱟᱜᱼᱟ, ᱯᱩᱥᱟᱹ ᱵᱮᱴᱟ ᱨᱮᱱᱟᱜ ᱯᱚᱨᱚᱢᱯᱚᱨᱟ᱾ ᱡᱟᱦᱟᱸᱭ ᱠᱚᱨᱮᱱ ᱜᱤᱫᱽᱨᱟᱹ ᱯᱤᱫᱽᱨᱟᱹ ᱵᱟᱠᱚ ᱛᱟᱦᱮᱱ ᱠᱟᱱᱟ, ᱯᱩᱥᱟᱹ ᱵᱮᱴᱟ ᱠᱚ ᱫᱚᱦᱚᱭᱮᱫ ᱠᱚᱣᱟ᱾ ᱚᱱᱟ ᱢᱟᱹᱡᱷᱤ ᱢᱚᱬᱮ ᱦᱚᱲ ᱯᱩᱥᱟᱹ ᱵᱮᱴᱟ ᱫᱚᱦᱚ ᱨᱮᱱᱟᱜ ᱢᱤᱫᱴᱤᱡ ᱠᱟᱹᱢᱤ ᱵᱚ ᱠᱚᱨᱟᱣᱮᱫᱼᱟ, ᱡᱮ ᱛᱮᱦᱮᱧ ᱠᱷᱚᱱ ᱱᱩᱭ ᱫᱚ ᱯᱩᱥᱟᱹ ᱵᱮᱴᱟᱭ ᱫᱚᱦᱚ ᱠᱮᱫᱮᱭᱟ ᱢᱮᱱᱛᱮ ᱟᱹᱛᱩ ᱦᱚᱲ ᱥᱟᱢᱟᱝ ᱨᱮ᱾ ᱟᱨ ᱤᱱᱟᱹ ᱦᱤᱞᱳᱜ ᱠᱷᱚᱱ ᱫᱚ ᱩᱱᱤ ᱜᱟᱨᱡᱮᱱᱟᱜ, ᱡᱟᱦᱟᱸᱭ ᱯᱩᱥᱟᱹ ᱵᱮᱴᱟᱭ ᱫᱚᱦᱚᱭᱮ ᱠᱟᱱᱟᱭ ᱱᱟᱦᱟᱜ, ᱩᱱᱤ ᱟᱡ ᱵᱟᱵᱟ ᱛᱟᱭᱱᱚᱢ ᱡᱟᱦᱟᱸᱭ ᱦᱩᱭᱱᱟᱭ, ᱩᱱᱤᱭᱟᱜ ᱡᱮᱛᱮ ᱫᱷᱚᱱ ᱥᱚᱢᱯᱚᱛᱤ ᱨᱮ ᱚᱫᱷᱤᱠᱟᱨ ᱛᱟᱭ ᱵᱮᱱᱟᱜ ᱠᱟᱱᱟ ᱢᱮᱱᱛᱮ ᱩᱱᱤ ᱜᱤᱫᱽᱨᱟᱹ ᱞᱮᱠᱟᱭ ᱵᱮᱱᱟᱣ ᱠᱮᱫᱮᱭᱟ᱾ ᱚᱱᱠᱟᱜᱮ ᱟᱨᱚ ᱯᱨᱚᱛᱷᱟ, ᱰᱟᱹᱱ ᱯᱨᱚᱛᱷᱟ ᱦᱚᱸ ᱛᱟᱵᱚ ᱥᱚᱢᱟᱡᱽ ᱨᱮ ᱢᱮᱱᱟᱜᱼᱟ᱾ ᱰᱟᱹᱱ ᱯᱨᱚᱛᱷᱟ ᱫᱚ ᱚᱠᱟ ᱞᱮᱠᱟᱛᱮ? ᱰᱟᱹᱱ ᱯᱨᱚᱛᱷᱟ ᱫᱚ ᱡᱟᱦᱟᱸᱭ ᱡᱩᱫᱤ ᱚᱲᱟᱜ ᱨᱮᱠᱚ ᱜᱩᱡᱩᱜ ᱜᱩᱨᱩᱜ ᱠᱟᱱᱟ ᱠᱚ, ᱨᱩᱣᱟᱹ ᱦᱟᱹᱥᱩᱜ ᱠᱟᱱᱟ ᱠᱚ, ᱮᱱᱠᱷᱟᱱ ᱟᱵᱚ ᱟᱹᱛᱩ ᱢᱟᱹᱡᱷᱤ ᱢᱚᱬᱮ ᱦᱚᱲ ᱡᱟᱣᱨᱟ ᱠᱟᱛᱮ ᱫᱚ ᱥᱩᱱᱩᱢ ᱯᱟᱸᱡᱟ ᱵᱚ ᱵᱷᱮᱡᱟᱭᱮᱫ ᱠᱚᱣᱟ ᱵᱚ᱾ ᱟᱨ ᱠᱷᱚᱡᱽ ᱯᱟᱸᱪ ᱠᱟᱛᱮ ᱚᱡᱷᱟ ᱠᱚᱠᱚ ᱞᱟᱹᱭᱮᱜᱼᱟ, ᱩᱱᱤ ᱪᱮ ᱱᱩᱭᱮ ᱰᱟᱹᱱᱟᱭ᱾ ᱚᱱᱠᱟᱜᱮ ᱟᱹᱛᱩ ᱨᱮ ᱡᱩᱫᱤ ᱠᱚ ᱨᱩᱣᱟᱹ ᱦᱟᱹᱥᱩᱜ ᱠᱟᱱᱟ, ᱮᱱᱠᱷᱟᱱ ᱡᱟᱦᱮᱨ ᱨᱮ ᱟᱵᱚ ᱠᱚ ᱨᱩᱢ ᱰᱟᱠᱟᱣᱮᱫ ᱠᱚᱣᱟ ᱠᱚ, ᱨᱩᱢ ᱠᱟᱛᱮ ᱠᱚ ᱞᱟᱹᱭᱮᱜᱼᱟ, ᱵᱟᱝᱜᱮ ᱟᱹᱛᱩ ᱠᱷᱟᱨᱟᱯ ᱟᱠᱟᱱᱟ ᱢᱮᱱᱛᱮ ᱫᱚ ᱰᱟᱹᱱ ᱠᱚᱠᱚ ᱠᱷᱟᱨᱟᱯ ᱟᱠᱟᱫᱼᱟ᱾ ᱟᱹᱰᱤ ᱫᱚ ᱥᱚᱠᱷᱟ ᱚᱲᱟᱜ ᱦᱚᱸᱵᱚ ᱪᱟᱞᱟᱜ ᱠᱟᱱᱟ, ᱚᱱᱠᱟ ᱠᱟᱛᱮ ᱰᱟᱹᱱ ᱵᱚ ᱧᱟᱢᱮᱫ ᱠᱚᱣᱟ᱾ ᱢᱤᱫᱴᱤᱡ ᱥᱟᱢᱟᱡᱤᱠ ᱵᱮᱵᱚᱥᱛᱷᱟ ᱨᱮ ᱯᱚᱨᱚᱢᱯᱚᱨᱟ ᱦᱤᱥᱟᱹᱵ ᱛᱮ ᱢᱤᱫᱴᱤᱡ ᱥᱩᱱᱩᱢ ᱯᱟᱸᱡᱟ ᱵᱚ ᱪᱟᱞᱟᱜ ᱠᱟᱱᱟ ᱟᱨ ᱰᱟᱹᱱ ᱵᱚ ᱧᱟᱢᱮᱫ᱾ ᱱᱚᱣᱟ ᱦᱚᱸ ᱢᱤᱫᱴᱤᱡ ᱟᱵᱚᱣᱟᱜ ᱯᱚᱨᱚᱢᱯᱚᱨᱟ ᱨᱮ ᱢᱮᱱᱟᱜᱼᱟ᱾ ᱮᱴᱟᱜ ᱡᱟᱹᱛᱤ ᱠᱚᱣᱟᱜ ᱥᱚᱛᱤᱫᱟᱦᱚ ᱯᱨᱚᱛᱷᱟ ᱵᱚ ᱧᱮᱞ ᱞᱮᱫ ᱛᱟᱦᱮᱸ ᱫᱚ, ᱡᱟᱦᱟᱸ ᱨᱮ ᱠᱚᱲᱟᱭ ᱜᱚᱡ ᱞᱮᱱᱠᱷᱟᱱ ᱠᱩᱲᱤ ᱡᱤᱣᱤᱫ ᱛᱮᱠᱚ ᱠᱷᱟᱸᱡᱚᱭᱮ ᱛᱟᱦᱮᱸ ᱫᱚ ᱥᱟᱨᱟ ᱥᱮᱸᱜᱮᱞ ᱨᱮ᱾ ᱫᱟᱦᱮᱡ ᱯᱨᱚᱛᱷᱟ ᱦᱚᱸ ᱚᱱᱠᱟ ᱜᱮ ᱢᱮᱱᱟᱜ ᱜᱮᱭᱟ ᱮᱴᱟᱜ ᱤᱭᱟᱹ ᱨᱮ, ᱡᱟᱦᱟᱸ ᱚᱱᱟ ᱠᱤ ᱵᱮᱱ ᱜᱮ ᱢᱮᱱᱟᱜᱼᱟ᱾ ᱵᱚᱦᱩ ᱵᱤᱵᱟᱦ ᱯᱨᱚᱛᱷᱟ ᱢᱩᱥᱞᱟᱹ ᱠᱚᱣᱟᱜ ᱢᱮᱱᱟᱜᱼᱟ᱾ ᱟᱵᱚ ᱦᱚᱸ ᱪᱷᱩᱴᱠᱤ ᱵᱟᱹᱦᱩ ᱟᱹᱜᱩᱭᱮᱫ ᱠᱚᱣᱟ, ᱵᱟᱨᱭᱟ ᱯᱮᱭᱟ ᱵᱟᱹᱦᱩ ᱠᱚ ᱟᱹᱜᱩᱭᱮᱫ ᱠᱚᱣᱟ᱾ ᱮᱱᱠᱷᱟᱱ ᱱᱚᱜᱼᱚᱭ ᱡᱮ ᱱᱩᱱᱟᱹᱜ ᱜᱟᱱ ᱡᱤᱱᱤᱥ ᱠᱟᱛᱷᱟ ᱞᱤᱧ ᱧᱩᱛᱩᱢ ᱠᱮᱜᱼᱟ ᱞᱤᱧ, ᱱᱚᱣᱟ ᱠᱚᱫᱚ ᱢᱤᱫᱴᱤᱡ ᱯᱚᱨᱚᱢᱯᱚᱨᱟ ᱢᱮᱱᱟᱜᱼᱟ ᱢᱤᱫᱴᱤᱡ ᱥᱚᱢᱟᱡᱽ ᱛᱟᱞᱟᱨᱮ᱾ ᱟᱹᱰᱤ ᱜᱟᱱ ᱫᱚ ᱵᱮᱥ ᱯᱚᱨᱚᱢᱯᱚᱨᱟ ᱢᱮᱱᱟᱜᱼᱟ, ᱟᱹᱰᱤ ᱜᱟᱱ ᱫᱚ ᱵᱟᱹᱲᱤᱡ ᱯᱚᱨᱚᱢᱯᱚᱨᱟ ᱢᱮᱱᱟᱜᱼᱟ᱾ ᱱᱤᱛᱚᱜ ᱱᱮᱠᱥᱴ ᱴᱚᱯᱤᱠ ᱦᱩᱭᱩᱜ ᱠᱟᱱᱟ ᱠᱟᱹᱱᱩᱱ ᱪᱮᱫ ᱵᱚ ᱢᱮᱛᱟᱜ ᱫᱟᱲᱮᱭᱟᱜᱼᱟ? ᱠᱟᱹᱱᱩᱱ ᱢᱮᱱ ᱞᱮᱠᱷᱟᱱ ᱫᱚ ᱵᱤᱫᱷᱟᱱ ᱥᱚᱵᱷᱟ ᱭᱟ ᱞᱳᱠ ᱥᱚᱵᱷᱟ ᱨᱮ ᱡᱟᱦᱟᱸ ᱠᱟᱹᱱᱩᱱ ᱵᱮᱱᱟᱜ ᱠᱟᱱᱟ, ᱯᱟᱥᱚᱜ ᱠᱟᱱᱟ, ᱥᱮ ᱡᱟᱦᱟᱸᱭ ᱥᱚᱪᱪᱚᱢ ᱚᱫᱷᱤᱠᱟᱨᱤ ᱫᱣᱟᱨᱟ ᱡᱟᱦᱟᱸ ᱢᱤᱫᱴᱤᱡ ᱨᱩᱞᱥ ᱵᱮᱱᱟᱜ ᱠᱟᱱᱟ, ᱚᱱᱠᱟᱱ ᱨᱩᱞᱥ ᱡᱟᱦᱟᱸ ᱠᱤ ᱡᱮᱛᱮ ᱦᱚᱲ ᱟᱵᱚ ᱢᱟᱱᱟᱣ ᱵᱟᱛᱟᱣ ᱦᱩᱭ ᱟᱵᱚᱱᱟ᱾ ᱚᱱᱟ ᱨᱩᱞᱥ ᱡᱟᱦᱟᱸᱭ ᱡᱟᱦᱟᱸᱭ ᱠᱚᱴᱷᱮᱱ ᱮᱯᱞᱤᱠᱮᱥᱚᱱᱚᱜᱼᱟ, ᱩᱱᱠᱩ ᱡᱮᱛᱮ ᱦᱚᱲ ᱚᱱᱟ ᱨᱩᱞᱥ ᱫᱚ ᱢᱟᱱᱟᱣ ᱵᱟᱛᱟᱣ ᱦᱩᱭ ᱟᱠᱚᱣᱟ᱾ ᱟᱨ ᱚᱱᱟ ᱨᱩᱞᱥ ᱡᱩᱫᱤ ᱵᱟᱠᱚ ᱢᱟᱱᱟᱣ ᱵᱟᱛᱟᱣᱟ, ᱮᱱᱠᱷᱟᱱ ᱚᱸᱰᱮ ᱡᱩᱫᱤ ᱥᱟᱡᱟ ᱨᱮᱱᱟᱜ ᱯᱨᱟᱣᱫᱷᱟᱱ ᱢᱮᱱᱟᱜᱼᱟ ᱩᱞᱞᱚᱝᱜᱷᱚᱱ ᱞᱟᱹᱜᱤᱫ ᱛᱮ, ᱮᱱᱠᱷᱟᱱ ᱥᱟᱡᱟ ᱦᱚᱸ ᱦᱩᱭᱩᱜᱼᱟ᱾ ᱟᱨ ᱵᱟᱠᱷᱟᱱ ᱚᱱᱟ ᱩᱞᱞᱚᱝᱜᱷᱚᱱ ᱨᱮ ᱡᱩᱫᱤ ᱡᱟᱦᱟᱱᱟᱜ ᱠᱚ ᱠᱟᱹᱢᱤᱭᱟ, ᱮᱱᱠᱷᱟᱱ ᱚᱱᱟ ᱠᱟᱹᱢᱤ ᱜᱮ ᱚᱱᱟ ᱫᱚ ᱢᱟᱱᱱᱚᱛᱟ ᱵᱟᱭ ᱞᱮᱠᱷᱟᱜᱼᱟ᱾ ᱢᱟᱱᱮ ᱚᱱᱟ ᱨᱩᱞᱥ ᱡᱟᱦᱟᱸ ᱵᱮᱱᱟᱜ ᱠᱟᱱᱟ ᱵᱤᱫᱷᱟᱱ ᱥᱚᱵᱷᱟ ᱭᱟ ᱞᱳᱠ ᱥᱚᱵᱷᱟ ᱨᱮ ᱭᱟ ᱥᱚᱪᱪᱚᱢ ᱯᱨᱟᱫᱷᱤᱠᱟᱨᱤ ᱫᱣᱟᱨᱟ, ᱮᱱᱠᱷᱟᱱ ᱚᱱᱟ ᱫᱚ ᱡᱮᱛᱮ ᱦᱚᱲ ᱢᱟᱱᱟᱣ ᱵᱟᱛᱟᱣ ᱛᱮ ᱵᱟᱫᱽᱫᱷᱚᱛᱟ ᱛᱟᱵᱚ᱾ ᱠᱟᱹᱱᱩᱱ ᱢᱮᱱ ᱞᱮᱠᱷᱟᱱ ᱱᱚᱣᱟ ᱵᱚ ᱵᱩᱡᱷᱟᱹᱣᱟ᱾ ᱮᱱᱠᱷᱟᱱ ᱠᱟᱥᱴᱚᱢᱟᱨᱤ ᱞᱚ ᱢᱮᱱᱠᱷᱟᱱ ᱪᱮᱫ ᱵᱚ ᱵᱩᱡᱷᱟᱹᱣᱟ? ᱯᱨᱚᱛᱷᱟᱜᱚᱛ ᱠᱟᱹᱱᱩᱱ ᱠᱷᱟᱱ ᱪᱮᱫ ᱵᱚ ᱵᱩᱡᱷᱟᱹᱣᱟ? ᱡᱟᱦᱟᱸ ᱠᱟᱥᱴᱚᱢᱥ ᱪᱮᱛᱟᱱ ᱨᱮ ᱡᱩᱫᱤ ᱠᱟᱹᱱᱩᱱ ᱵᱮᱱᱟᱣ ᱟᱠᱟᱱᱟ, ᱮᱱᱠᱷᱟᱱ ᱚᱱᱟ ᱫᱚ ᱠᱟᱥᱴᱚᱢᱟᱨᱤ ᱞᱚ ᱞᱮᱠᱟ ᱛᱮᱵᱚ ᱵᱩᱡᱷᱟᱹᱣᱟ᱾ ᱟᱨᱴᱤᱠᱮᱞ 13(3) ᱨᱮ ᱡᱟᱦᱟᱸ ᱡᱤᱱᱤᱥ ᱢᱮᱱᱟᱜᱼᱟ, law includes customs or usages having the force of law. ᱡᱟᱦᱟᱸ ᱠᱟᱥᱴᱚᱢᱥ ᱠᱟᱹᱱᱩᱱ ᱠᱟ ᱵᱚᱞ ᱮ ᱧᱟᱢ ᱟᱠᱟᱫᱼᱟᱭ, ᱚᱱᱟ ᱫᱚ ᱠᱟᱹᱱᱩᱱ ᱠᱮ ᱚᱱᱛᱚᱨᱜᱚᱛ ᱟᱭᱮᱜᱟ᱾ ᱢᱤᱫᱴᱤᱡ ᱠᱟᱥᱴᱚᱢᱥ ᱛᱤᱱ ᱡᱚᱦᱚᱜ ᱠᱟᱹᱱᱩᱱ ᱨᱮᱭᱟᱜ ᱫᱟᱲᱮ ᱧᱟᱢᱟ? ᱡᱚᱠᱷᱚᱱ ᱚᱱᱟ ᱠᱟᱥᱴᱚᱢᱥ ᱪᱮᱛᱟᱱ ᱨᱮ ᱠᱟᱹᱱᱩᱱ ᱵᱮᱱᱟᱜᱼᱟ, ᱮᱱᱠᱷᱟᱱ ᱫᱚᱵᱚ ᱞᱟᱹᱭᱟ ᱱᱤᱛᱚᱜ ᱠᱟᱹᱱᱩᱱ ᱨᱮᱭᱟᱜ ᱫᱟᱲᱮ ᱧᱟᱢ᱾ ᱮᱠᱡᱟᱢᱯᱚᱞ ᱞᱮᱠᱟᱛᱮ, ᱱᱤᱛᱚᱜ ᱡᱩᱫᱤ ᱵᱟᱯᱞᱟ ᱢᱤᱫᱴᱤᱡ ᱠᱟᱥᱴᱚᱢᱥ ᱠᱟᱱᱟ ᱟᱨ ᱚᱱᱟ ᱪᱮᱛᱟᱱ ᱨᱮ ᱠᱟᱹᱱᱩᱱ ᱵᱮᱱᱟᱣ ᱮᱱᱟ, ᱮᱱᱠᱷᱟᱱ ᱚᱱᱟ ᱠᱟᱥᱴᱚᱢᱟᱨᱤ ᱞᱚ ᱨᱮᱱᱟᱜ ᱚᱱᱛᱚᱨᱜᱚᱛ ᱨᱮ ᱦᱤᱡᱩᱜᱼᱟ᱾ ᱡᱟᱦᱟᱸ ᱞᱮᱠᱟ ᱵᱟᱯᱞᱟ ᱪᱮᱛᱟᱱ ᱨᱮ ᱦᱤᱱᱫᱩ ᱢᱮᱨᱮᱡᱽ ᱮᱠᱴ 1955, special marriage act 1954, ᱚᱱᱠᱟᱜᱮ ᱠᱷᱨᱤᱥᱪᱟᱱ ᱠᱚᱣᱟᱜ ᱦᱚᱸ ᱢᱮᱨᱮᱡᱽ ᱮᱠᱴ ᱢᱮᱱᱟᱜᱼᱟ, ᱢᱩᱥᱞᱟᱹ ᱠᱚᱣᱟᱜ ᱦᱚᱸ ᱟᱠᱚᱣᱟᱜ ᱥᱚᱨᱤᱭᱚᱛ ᱠᱟᱹᱱᱩᱱ ᱢᱮᱱᱟᱜ ᱛᱟᱠᱚᱣᱟ᱾ ᱵᱟᱯᱞᱟ ᱪᱮᱛᱟᱱ ᱨᱮ ᱱᱚᱣᱟ ᱮᱠᱴ ᱵᱮᱱᱟᱣ ᱟᱠᱟᱱᱟ᱾ ᱚᱱᱠᱟᱜᱮ ᱥᱟᱠᱥᱮᱥᱚᱱ ᱮᱠᱴ, ᱡᱟᱦᱟᱸ ᱠᱤ ᱩᱛᱛᱚᱨᱟᱫᱷᱤᱠᱟᱨ ᱠᱟᱹᱱᱩᱱ ᱵᱚ ᱞᱟᱹᱭᱮᱜᱼᱟ ᱵᱚ, ᱦᱤᱱᱫᱩ ᱥᱟᱠᱥᱮᱥᱚᱱ ᱮᱠᱴ 1956, ᱚᱱᱟ ᱨᱮᱠᱚ ᱠᱚᱵᱷᱟᱨ ᱟᱠᱟᱱᱟ ᱦᱤᱱᱫᱩ, ᱥᱤᱠᱷ, ᱡᱮᱱ, ᱵᱳᱫᱷ᱾ ᱠᱷᱨᱤᱥᱪᱟᱱ ᱥᱟᱠᱥᱮᱥᱚᱱ ᱮᱠᱴ, ᱚᱱᱟ ᱦᱚᱸ 1925᱾ ᱚᱱᱠᱟᱜᱮ ᱮᱰᱚᱯᱴᱮᱥᱚᱱ ᱮᱠᱴ ᱢᱮᱱᱟᱜᱼᱟ, ᱡᱟᱦᱟᱸ ᱨᱮ ᱜᱳᱫ ᱞᱮᱱᱮ ᱠᱤ ᱯᱨᱚᱛᱷᱟ, ᱟᱵᱚ ᱫᱚ ᱯᱩᱥᱟᱹ ᱵᱮᱴᱟ ᱵᱚ ᱫᱚᱦᱚᱭᱮᱫ ᱠᱚᱣᱟ ᱵᱚ, ᱞᱮᱠᱤᱱ ᱮᱰᱚᱯᱴᱮᱥᱚᱱ ᱮᱠᱴ ᱡᱟᱦᱟᱸ ᱵᱮᱱᱟᱣ ᱟᱠᱟᱱᱟ, ᱡᱟᱦᱟᱸ ᱞᱮᱠᱟ Hindu Adoption and Maintenance Act 1956᱾ ᱮᱱᱠᱷᱟᱱ ᱱᱚᱜᱼᱚᱭ ᱡᱮ ᱱᱚᱣᱟ ᱠᱟᱥᱴᱚᱢᱥ ᱠᱚ ᱪᱮᱛᱟᱱ ᱨᱮ ᱡᱟᱦᱟᱸ ᱚᱫᱷᱤᱱᱤᱭᱚᱢ ᱵᱮᱱᱟᱣ ᱟᱠᱟᱱᱟ, ᱮᱱᱠᱷᱟᱱ ᱚᱫᱷᱤᱱᱤᱭᱚᱢ ᱵᱮᱱᱟᱣ ᱮᱱᱟ ᱢᱟᱱᱮ ᱫᱚ ᱚᱱᱟ ᱢᱤᱫᱴᱤᱡ ᱠᱟᱹᱱᱩᱱ ᱨᱮᱭᱟᱜ ᱨᱩᱯ ᱮ ᱦᱟᱛᱟᱣ ᱠᱮᱜᱼᱟ, ᱠᱟᱹᱱᱩᱱ ᱨᱮᱭᱟᱜ ᱚᱱᱛᱚᱨᱜᱚᱛ ᱨᱮ ᱦᱮᱡ ᱮᱱᱟ᱾ ᱟᱨ ᱩᱱ ᱫᱚ ᱚᱱᱟ ᱠᱟᱹᱱᱩᱱ ᱫᱚ ᱡᱮᱛᱮ ᱦᱚᱲ ᱢᱟᱱᱟᱣ ᱵᱟᱛᱟᱣ ᱛᱮ ᱵᱟᱫᱽᱫᱷᱚ ᱢᱮᱱᱟᱜᱼᱟ᱾ ᱡᱩᱫᱤ ᱦᱤᱱᱫᱩ ᱢᱮᱨᱮᱡᱽ ᱮᱠᱴ ᱵᱮᱱᱟᱣ ᱮᱱᱟ, ᱮᱱᱠᱷᱟᱱ ᱦᱤᱱᱫᱩ ᱢᱮᱨᱮᱡᱽ ᱮᱠᱴ ᱨᱮ ᱡᱟᱦᱟᱸ ᱛᱤᱱᱟᱹᱜ ᱠᱚ ᱦᱚᱲ ᱠᱚ ᱠᱚᱵᱷᱟᱨ ᱫᱚ ᱡᱮᱛᱮ ᱚᱱᱟ ᱢᱟᱱᱟᱣ ᱵᱟᱛᱟᱣ ᱛᱮ ᱞᱟᱹᱠᱛᱤ ᱠᱟᱱ ᱛᱟᱠᱚᱣᱟ᱾ ᱱᱚᱰᱮ ᱵᱟᱰᱟᱭ ᱫᱚᱨᱠᱟᱨ, ᱦᱤᱱᱫᱩ ᱢᱮᱨᱮᱡᱽ ᱮᱠᱴ ᱫᱚ ᱟᱵᱚ ᱟᱹᱫᱤᱵᱟᱹᱥᱤ ᱨᱮᱫᱚ ᱞᱟᱹᱜᱩ ᱵᱟᱹᱱᱩᱜ ᱟᱱᱟᱝ᱾ ᱦᱤᱱᱫᱩ ᱢᱮᱨᱮᱡᱽ ᱮᱠᱴ ᱨᱮᱱᱟᱝ ᱫᱷᱟᱨᱟ 3(2) ᱨᱮ ᱚᱱᱟ ᱚᱞ ᱟᱠᱟᱱᱟ ᱡᱮ ᱟᱵᱚ ᱚᱱᱩᱥᱩᱪᱤᱛ ᱡᱚᱱᱡᱟᱛᱤ ᱴᱷᱮᱱ ᱫᱚ ᱱᱚᱣᱟ ᱞᱟᱹᱜᱩ ᱵᱟᱹᱱᱩᱜ ᱟᱱᱟᱝ᱾ ᱚᱱᱠᱟᱜᱮ ᱦᱤᱱᱫᱩ ᱥᱟᱠᱥᱮᱥᱚᱱ ᱮᱠᱴ ᱦᱚᱸ ᱚᱱᱟ ᱨᱮᱭᱟᱜ ᱦᱚᱸ ᱫᱷᱟᱨᱟ 2 ᱦᱤᱥᱟᱹᱵ ᱛᱮ ᱟᱵᱚ ᱴᱷᱮᱱ ᱞᱟᱹᱜᱩ ᱵᱟᱹᱱᱩᱜ ᱟᱱᱟᱝ᱾ ᱮᱱᱠᱷᱟᱱ ᱱᱤᱛᱚᱜ ᱞᱟᱹᱭ ᱜᱟᱱᱚᱜᱚᱜᱼᱟ, ᱱᱚᱜᱼᱚᱭ ᱡᱮ ᱵᱟᱯᱞᱟ ᱪᱮᱛᱟᱱ ᱨᱮ ᱥᱮ ᱩᱛᱛᱚᱨᱟᱫᱷᱤᱠᱟᱨᱤ ᱪᱮᱛᱟᱱ ᱨᱮ ᱡᱮ ᱮᱰᱚᱯᱴᱮᱥᱚᱱ, ᱪᱟᱭᱤᱞᱰ ᱮᱰᱚᱯᱴᱮᱥᱚᱱ ᱪᱮᱛᱟᱱ ᱨᱮ ᱡᱟᱦᱟᱸ ᱠᱟᱹᱱᱩᱱ ᱠᱚ ᱵᱮᱱᱟᱣ ᱮᱱᱟ, ᱱᱚᱣᱟ ᱫᱚ ᱮᱴᱟᱜ ᱡᱟᱹᱛᱤ ᱠᱚ ᱞᱟᱹᱜᱤᱫ ᱵᱮᱱᱟᱣ ᱟᱠᱟᱱᱟ, ᱟᱵᱚ ᱞᱟᱹᱜᱤᱫ ᱫᱚ ᱱᱤᱛᱚᱝ ᱫᱷᱟᱹᱵᱤᱡ ᱠᱟᱹᱱᱩᱱ ᱜᱮ ᱵᱟᱝ ᱵᱮᱱᱟᱣ ᱟᱠᱟᱱᱟ᱾ ᱟᱫᱚ ᱱᱚᱣᱟ ᱡᱟᱦᱟᱸ ᱠᱟᱥᱴᱚᱢᱥ ᱢᱮᱱᱟᱜᱼᱟ, ᱵᱟᱯᱞᱟ, ᱮᱰᱚᱯᱴᱮᱥᱚᱱ ᱟᱨ ᱥᱟᱠᱥᱮᱥᱚᱱ, ᱱᱚᱣᱟ ᱫᱚ ᱢᱤᱫ ᱦᱚᱲᱟᱜ ᱨᱟᱭᱤᱴᱥ ᱪᱮᱛᱟᱱ ᱨᱮ ᱢᱮᱱᱟᱜᱼᱟ᱾ ᱵᱟᱨ ᱦᱚᱲ ᱚᱸᱰᱮ ᱠᱤᱱ ᱤᱱᱵᱷᱚᱞᱵᱚᱜ ᱠᱟᱱᱟ, ᱵᱟᱯᱞᱟ ᱨᱮ ᱵᱟᱨ ᱦᱚᱲ ᱠᱤᱱ ᱤᱱᱵᱷᱚᱞᱵᱚᱜ ᱠᱟᱱᱟ ᱠᱤᱱ᱾ ᱡᱩᱫᱤ ᱢᱤᱫ ᱦᱚᱲᱟᱜ ᱵᱟᱯᱞᱟ ᱦᱩᱭᱩᱜ ᱠᱟᱱᱟ, ᱮᱱᱠᱷᱟᱱ ᱩᱱᱠᱤᱱ ᱵᱟᱯᱞᱟ ᱛᱟᱞᱟᱨᱮ ᱵᱟᱯᱞᱟ ᱵᱤᱪᱪᱷᱮᱫ ᱨᱮᱱᱟᱜ ᱵᱮᱵᱚᱥᱛᱷᱟ ᱦᱚᱸ ᱢᱮᱱᱟᱜᱼᱟ, ᱡᱟᱦᱟᱸ ᱠᱤ ᱢᱮᱛᱟᱜ ᱠᱟᱱᱟ ᱵᱚ ᱰᱤᱵᱷᱳᱨᱥ ᱨᱮᱱᱟᱜ ᱢᱟᱢᱞᱟ ᱢᱮᱱᱟᱜᱼᱟ᱾ ᱰᱤᱵᱷᱳᱨᱥ ᱦᱩᱭᱩᱜ ᱠᱷᱟᱱ ᱚᱸᱰᱮ ᱢᱮᱱᱴᱮᱱᱮᱱᱥ ᱨᱮᱭᱟᱜ ᱢᱟᱢᱞᱟ ᱢᱮᱱᱟᱜᱼᱟ, ᱮᱞᱤᱢᱚᱱᱤ ᱨᱮᱭᱟᱜ ᱢᱟᱢᱞᱟ ᱢᱮᱱᱟᱜᱼᱟ᱾ ᱟᱫᱚ ᱱᱚᱜᱼᱚᱭ ᱡᱮ ᱱᱚᱣᱟ ᱡᱤᱱᱤᱥ ᱠᱚ ᱵᱮᱵᱚᱥᱛᱷᱟ ᱢᱮᱱᱟᱜᱼᱟ, ᱞᱮᱠᱤᱱ ᱟᱵᱚ ᱟᱹᱫᱤᱵᱟᱹᱥᱤ ᱫᱚ ᱱᱤᱛᱚᱜ ᱟᱵᱚ ᱚᱱᱟ ᱢᱮᱨᱮᱡᱽ ᱮᱠᱴ ᱛᱟᱵᱚ ᱵᱟᱹᱱᱩᱜ ᱟᱱᱟᱝ ᱱᱤᱛᱚᱝ ᱫᱷᱟᱹᱵᱤᱡ᱾ ᱟᱨ ᱟᱵᱚ ᱫᱚ ᱢᱮᱨᱮᱡᱽ ᱞᱮᱠᱟᱱ ᱡᱟᱦᱟᱸ ᱠᱟᱥᱴᱚᱢᱥ ᱢᱮᱱᱟᱜᱼᱟ, ᱚᱱᱟ ᱞᱟᱹᱜᱤᱫ ᱟᱵᱚ ᱞᱟᱹᱜᱤᱫ ᱠᱟᱹᱱᱩᱱ ᱜᱮ ᱵᱟᱝ ᱵᱮᱱᱟᱣ ᱟᱠᱟᱱᱟ᱾ ᱟᱫᱚ ᱟᱹᱞᱤᱧ ᱢᱮᱱ ᱨᱮᱭᱟᱜ ᱡᱟᱦᱟᱸ ᱠᱟᱛᱷᱟ ᱦᱩᱭᱩᱜ ᱠᱟᱱᱟ ᱡᱮ ᱟᱵᱚ ᱞᱟᱹᱜᱤᱫ ᱪᱮᱫ ᱠᱟᱥᱴᱚᱢᱥ ᱵᱟᱹᱱᱩᱜᱼᱟ, ᱱᱚᱜᱼᱚᱭ ᱡᱮ ᱯᱮᱭᱟ ᱠᱟᱥᱴᱚᱢᱥ ᱞᱤᱧ ᱞᱟᱹᱭ ᱠᱮᱜᱼᱟ, ᱱᱚᱣᱟ ᱠᱟᱥᱴᱚᱢᱥ ᱪᱮᱛᱟᱱ ᱨᱮ ᱟᱵᱚ ᱞᱟᱹᱜᱤᱫ ᱫᱚ ᱠᱳᱭ ᱠᱟᱹᱱᱩᱱ ᱵᱟᱭ ᱵᱮᱱᱟᱣ ᱟᱠᱟᱫᱟ᱾ ᱢᱮᱱᱠᱷᱟᱱ ᱦᱤᱱᱫᱩ, ᱢᱩᱥᱞᱤᱢ, ᱥᱤᱠᱷ, ᱤᱥᱟᱭ ᱠᱚ ᱞᱟᱹᱜᱤᱫ ᱫᱚ ᱠᱟᱥᱴᱚᱢᱥ ᱵᱮᱱᱟᱣ ᱟᱠᱟᱫᱟ᱾ ᱱᱤᱛᱚᱜ ᱟᱵᱚ ᱡᱟᱦᱟᱸ ᱯᱚᱨᱚᱢᱯᱚᱨᱟᱜᱚᱛ ᱨᱩᱯ ᱛᱮ ᱡᱟᱦᱟᱸ ᱵᱟᱨ ᱦᱚᱲ ᱠᱤᱱ ᱱᱮᱭᱟᱣ ᱠᱷᱟᱹᱯᱟᱹᱨᱤ ᱞᱮᱱᱠᱷᱟᱱ ᱟᱵᱚ ᱡᱟᱦᱟᱸ ᱠᱚᱱᱯᱷᱞᱤᱠᱴ ᱨᱤᱥᱚᱞᱩᱥᱚᱱ, ᱰᱤᱥᱯᱤᱭᱩᱴ ᱨᱤᱥᱚᱞᱩᱥᱚᱱ, ᱡᱟᱦᱟᱸ ᱵᱤᱵᱟᱫ ᱱᱤᱯᱴᱟᱨᱟ ᱨᱮᱱᱟᱜ ᱡᱟᱦᱟᱸ ᱛᱟᱵᱚ ᱵᱮᱵᱚᱥᱛᱷᱟ ᱢᱮᱱᱟᱜᱼᱟ, ᱥᱚᱢᱟᱡᱽ ᱨᱮ ᱟᱪᱟᱨ ᱵᱤᱪᱟᱹᱨ ᱠᱟᱛᱮ ᱠᱚ ᱵᱮᱵᱚᱥᱛᱷᱟᱭᱟ, ᱚᱱᱟ ᱦᱚᱸ ᱛᱟᱵᱚ ᱠᱟᱹᱱᱩᱱᱤ ᱢᱟᱱᱭᱚᱛᱟ ᱵᱟᱹᱱᱩᱜ ᱟᱱᱟ᱾ ᱢᱚᱱ ᱢᱚᱨᱡᱤ ᱡᱟᱦᱟᱸᱭ ᱜᱮᱵᱚ ᱰᱟᱸᱰᱚᱢᱮ ᱠᱟᱱᱟ, ᱡᱟᱦᱟᱸᱭ ᱜᱮᱵᱚ ᱥᱟᱢᱟᱡᱤᱠ ᱵᱚᱦᱤଷ୍ᱠᱟᱨᱮ ᱠᱟᱱᱟ, ᱟᱨ ᱴᱳᱴᱟᱞᱤ ᱢᱤᱫ ᱦᱚᱲᱟᱜ ᱯᱷᱟᱱᱰᱟᱢᱮᱱᱴᱟᱞ ᱨᱟᱭᱤᱴᱥ ᱚᱱᱟᱛᱮ ᱦᱚᱱᱚᱱᱚᱜ ᱠᱟᱱᱟ᱾ ᱠᱳᱭ ᱚᱱᱟ ᱨᱮᱱᱟᱜ ᱢᱤᱫᱴᱤᱡ ᱟᱵᱚ ᱥᱤᱥᱴᱮᱢ ᱜᱮ ᱵᱟᱹᱱᱩᱜ ᱟᱱᱟ, ᱪᱮ ᱠᱳᱰᱤᱯᱷᱟᱭᱤᱰ ᱵᱟᱹᱱᱩᱜ ᱟᱱᱟ᱾ ᱟᱫᱚ ᱡᱟᱦᱟᱸ ᱛᱤᱱᱟᱹᱜ ᱜᱮ ᱱᱚᱣᱟ ᱟᱵᱚᱣᱟᱜ ᱯᱨᱚᱛᱷᱟ ᱪᱮ ᱯᱚᱨᱚᱢᱯᱚᱨᱟ ᱧᱩᱛᱩᱢ ᱛᱮ ᱪᱟᱞᱟᱜ ᱠᱟᱱ ᱛᱟᱵᱚᱱᱟ, ᱟᱫᱚ ᱚᱠᱟ ᱟᱵᱚ ᱟᱹᱫᱤᱵᱟᱹᱥᱤ ᱠᱚᱣᱟᱜ ᱡᱟᱦᱟᱸ ᱜᱮ ᱯᱚᱨᱚᱢᱯᱚᱨᱟ ᱛᱟᱵᱚ ᱯᱨᱚᱛᱷᱟ ᱢᱮᱱᱟᱜᱼᱟ, ᱚᱱᱟ ᱪᱮᱛᱟᱱ ᱫᱚ ᱠᱳᱭ ᱠᱟᱹᱱᱩᱱ ᱜᱮ ᱵᱟᱭ ᱵᱮᱱᱟᱣ ᱟᱠᱟᱱᱟ ᱱᱤᱛᱚᱝ ᱫᱚ᱾ ᱟᱵᱚᱣᱟᱜ ᱢᱮᱨᱮᱡᱽ ᱮᱠᱴ ᱦᱚᱸ ᱵᱟᱹᱱᱩᱜ ᱟᱱᱟᱝ, ᱥᱟᱠᱥᱮᱥᱚᱱ ᱮᱠᱴ ᱦᱚᱸ ᱵᱟᱹᱱᱩᱜ ᱟᱱᱟᱝ, ᱮᱰᱚᱯᱴᱮᱥᱚᱱ ᱮᱠᱴ ᱦᱚᱸ ᱵᱟᱹᱱᱩᱜ ᱛᱟᱵᱚᱱᱟ᱾ ᱟᱫᱚ ᱚᱱᱟ ᱛᱮᱞᱤᱧ ᱞᱟᱹᱭᱮᱜᱼᱟ ᱡᱮ ᱟᱵᱚ ᱟᱹᱫᱤᱵᱟᱹᱥᱤ ᱠᱚᱣᱟᱜ ᱫᱚ ᱠᱳᱭ ᱠᱟᱥᱴᱚᱢᱟᱨᱤ ᱞᱚ ᱵᱟᱹᱱᱩᱜ ᱟᱱᱟᱝ, ᱠᱷᱟᱹᱞᱤ ᱠᱟᱥᱴᱚᱢᱟᱨᱤ ᱯᱨᱮᱠᱴᱤᱥ ᱜᱮ ᱛᱟᱵᱚ ᱢᱮᱱᱟᱜᱼᱟ᱾ ᱡᱟᱦᱟᱸ ᱛᱤᱱᱟᱹᱜ ᱜᱮ ᱠᱟᱥᱴᱚᱢᱥ ᱢᱮᱱᱟᱜᱼᱟ, ᱚᱱᱟ ᱫᱚ ᱯᱨᱮᱠᱴᱤᱥ ᱨᱮᱜᱮ ᱛᱟᱵᱚ ᱢᱮᱱᱟᱜᱼᱟ, ᱚᱱᱟ ᱪᱮᱛᱟᱱ ᱨᱮᱫᱚ ᱠᱳᱭ ᱠᱟᱹᱱᱩᱱ ᱵᱟᱝ ᱵᱮᱱᱟᱣ ᱟᱠᱟᱱᱟ᱾ ᱱᱤᱛᱚᱜ ᱟᱵᱚ ᱪᱮᱫ ᱞᱟᱹᱠᱛᱤ ᱠᱟᱱᱟ? ᱟᱵᱚ ᱚᱱᱟ ᱠᱷᱟᱹᱛᱤᱨ ᱡᱟᱦᱟᱸ ᱞᱮᱠᱟ ᱵᱷᱤᱱᱟᱹ ᱵᱷᱤᱱᱟᱹ ᱫᱷᱚᱨᱚᱢ ᱠᱚ ᱞᱟᱹᱜᱤᱫ, ᱠᱷᱨᱤᱥᱪᱟᱱ ᱠᱚ ᱞᱟᱹᱜᱤᱫ ᱪᱮ ᱦᱤᱱᱫᱩ ᱠᱚ ᱞᱟᱹᱜᱤᱫ ᱪᱮ ᱢᱩᱥᱞᱤᱢ ᱫᱷᱚᱨᱚᱢ ᱠᱚ ᱞᱟᱹᱜᱤᱫ ᱡᱟᱦᱟᱸ ᱟᱠᱚᱣᱟᱜ ᱠᱳᱰᱤᱯᱷᱟᱭᱤᱰ ᱞᱚ ᱢᱮᱱᱟᱜᱼᱟ, ᱟᱵᱚ ᱦᱚᱸ ᱚᱱᱠᱟᱱ ᱠᱳᱰᱤᱯᱷᱟᱭᱤᱰ ᱞᱚ ᱦᱩᱭᱩᱜ ᱫᱚᱨᱠᱟᱨ᱾ ᱟᱵᱚᱣᱟᱜ ᱦᱚᱸ ᱟᱹᱫᱤᱵᱟᱹᱥᱤ ᱠᱚ ᱞᱟᱹᱜᱤᱫ, ᱴᱨᱟᱭᱤᱵᱥ ᱠᱚ ᱞᱟᱹᱜᱤᱫ ᱢᱮᱨᱮᱡᱽ ᱮᱠᱴ ᱦᱩᱭᱩᱜ ᱫᱚᱨᱠᱟᱨ, ᱥᱟᱠᱥᱮᱥᱚᱱ ᱮᱠᱴ ᱦᱩᱭᱩᱜ ᱫᱚᱨᱠᱟᱨ, ᱮᱰᱚᱯᱴᱮᱥᱚᱱ ᱮᱠᱴ ᱦᱩᱭᱩᱜ ᱫᱚᱨᱠᱟᱨ᱾ ᱟᱨ ᱚᱱᱟ ᱞᱟᱹᱜᱤᱫ ᱯᱩᱨᱟᱹ ᱰᱨᱟᱯᱷᱴ ᱛᱮᱭᱟᱨ ᱦᱩᱭᱩᱜ ᱫᱚᱨᱠᱟᱨ᱾ ᱟᱨ ᱥᱚᱨᱠᱟᱨ ᱴᱷᱮᱱ ᱫᱟᱹᱵᱤ ᱠᱟᱛᱮ ᱫᱚ ᱚᱱᱟ ᱟᱵᱚ ᱠᱳᱰᱤᱯᱷᱟᱭᱤᱰᱚᱜ ᱢᱟ ᱢᱮᱱᱛᱮ ᱱᱚᱣᱟ ᱠᱟᱹᱢᱤ ᱟᱵᱚ ᱥᱚᱢᱟᱡᱽ ᱨᱮ ᱞᱟᱹᱠᱛᱤ ᱠᱟᱱᱟ ᱢᱮᱱᱛᱮ ᱟᱹᱞᱤᱧ ᱞᱤᱧ ᱢᱚᱱᱮᱭᱟ᱾ ᱟᱫᱚ ᱢᱟ ᱜᱚᱢᱠᱮ, ᱟᱹᱞᱤᱧ ᱡᱟᱦᱟᱸ ᱛᱮᱦᱮᱧ ᱴᱚᱯᱤᱠ ᱞᱤᱧ ᱫᱚᱦᱚᱭᱮᱫ ᱛᱟᱦᱮᱸ ᱫᱚ ᱡᱮ ᱟᱵᱚ ᱟᱹᱫᱤᱵᱟᱹᱥᱤ ᱴᱨᱟᱭᱤᱵᱥ ᱠᱚᱣᱟᱜ ᱫᱚ ᱠᱟᱥᱴᱚᱢᱟᱨᱤ ᱞᱚ ᱵᱟᱹᱱᱩᱜ ᱟᱱᱟᱝ, ᱢᱮᱱᱠᱷᱟᱱ ᱮᱴᱟᱜ ᱠᱚᱣᱟᱜ ᱫᱚ ᱠᱟᱥᱴᱚᱢᱟᱨᱤ ᱞᱚ ᱢᱮᱱᱟᱜᱼᱟ ᱢᱮᱱᱛᱮ ᱞᱤᱧ ᱚᱱᱟ ᱴᱚᱯᱤᱠ ᱞᱤᱧ ᱫᱚᱦᱚ ᱠᱮᱫ ᱛᱟᱦᱮᱸ ᱫᱚ᱾ ᱱᱚᱣᱟ ᱥᱟᱶᱛᱮ ᱟᱨ ᱢᱤᱫᱴᱤᱡ ᱠᱟᱛᱷᱟ ᱱᱚᱰᱮ ᱞᱤᱧ ᱞᱟᱹᱭᱟ᱾ ᱟᱹᱫᱤᱵᱟᱹᱥᱤ ᱠᱚ ᱞᱟᱹᱜᱤᱫ ᱟᱵᱚ ᱠᱟᱥᱴᱚᱢᱟᱨᱤ ᱞᱚ ᱡᱩᱫᱤ ᱵᱚ ᱠᱷᱚᱡᱚᱜᱼᱟ, ᱢᱮᱱᱠᱷᱟᱱ ᱮᱴᱟᱜ ᱡᱟᱹᱛᱤ ᱠᱚᱫᱚ ᱩᱱᱠᱩ ᱡᱟᱹᱛᱤ ᱧᱩᱛᱩᱢ ᱛᱮᱫᱚ ᱞᱚ ᱫᱚ ᱛᱟᱠᱚ ᱵᱟᱝ ᱵᱮᱱᱟᱣ ᱟᱠᱟᱱᱟ, ᱩᱱᱠᱩ ᱫᱚ ᱫᱷᱚᱨᱚᱢ ᱧᱩᱛᱩᱢ ᱛᱮ ᱵᱮᱱᱟᱣ ᱟᱠᱟᱱᱟ᱾ ᱦᱤᱱᱫᱩ ᱫᱷᱚᱨᱚᱢ ᱨᱮ ᱟᱹᱰᱤ ᱜᱟᱱ ᱡᱟᱹᱛᱤ ᱢᱮᱱᱟᱜ ᱠᱚᱣᱟ, ᱟᱨ ᱦᱤᱱᱫᱩ ᱫᱷᱚᱨᱚᱢ ᱡᱟᱦᱟᱸ ᱛᱤᱱᱟᱹᱜ ᱡᱟᱹᱛᱤ ᱠᱚ ᱢᱟᱱᱟᱣᱮᱫᱼᱟ, ᱩᱱᱠᱩ ᱫᱚ ᱦᱤᱱᱫᱩ ᱢᱮᱨᱮᱡᱽ ᱮᱠᱴ ᱞᱮᱠᱟᱛᱮ, ᱦᱤᱱᱫᱩ ᱥᱟᱠᱥᱮᱥᱚᱱ ᱮᱠᱴ ᱞᱮᱠᱟᱛᱮ, ᱦᱤᱱᱫᱩ ᱮᱰᱚᱯᱴᱮᱥᱚᱱ ᱮᱠᱴ ᱞᱮᱠᱟᱛᱮ ᱩᱱᱠᱩ ᱫᱚ ᱜᱟᱭᱤᱰᱚᱜ ᱠᱟᱱᱟ ᱠᱚ᱾ ᱢᱮᱱᱠᱷᱟᱱ ᱟᱵᱚ ᱟᱹᱫᱤᱵᱟᱹᱥᱤ ᱠᱚᱣᱟᱜ ᱫᱚ ᱫᱷᱚᱨᱚᱢ ᱠᱳᱰ ᱛᱟᱵᱚᱱ ᱱᱤᱛᱚᱝ ᱫᱷᱟᱹᱵᱤᱡ ᱵᱟᱹᱱᱩᱜ ᱟᱱᱟᱝ, ᱡᱟᱦᱟᱸ ᱨᱮ ᱞᱟᱲᱠᱟ, ᱢᱩᱰᱟᱹ, ᱥᱟᱱᱛᱟᱲ ᱟᱹᱰᱤᱜᱟᱱ ᱢᱮᱱᱟᱜ ᱵᱚᱱᱟ ᱟᱹᱫᱤᱵᱟᱹᱥᱤ, ᱡᱮᱛᱮ ᱜᱮᱵᱚ ᱟᱹᱫᱤᱵᱟᱹᱥᱤ ᱠᱟᱱᱟ᱾ ᱟᱫᱚ ᱟᱵᱚᱣᱟᱜ ᱡᱩᱫᱤ ᱚᱱᱠᱟᱱ ᱠᱳᱰᱤᱯᱷᱟᱭᱤᱰ ᱞᱚ ᱦᱩᱭᱩᱜᱼᱟ, ᱚᱱᱟ ᱞᱟᱹᱜᱤᱫ ᱛᱮᱫᱚ ᱯᱟᱞᱮ ᱛᱚ ᱫᱷᱚᱨᱚᱢ ᱨᱮᱱᱟᱜ ᱞᱟᱹᱠᱛᱤ ᱦᱚᱸ ᱠᱟᱱᱟ ᱛᱟᱵᱚᱱ᱾ ᱛᱮᱦᱮᱧ ᱟᱵᱚ ᱡᱟᱦᱟᱸ ᱛᱤᱱᱟᱹᱜ ᱵᱟᱯᱞᱟ ᱠᱚᱨᱮᱱᱟᱜ ᱟᱹᱰᱤᱜᱟᱱ ᱠᱮᱥᱮᱥ ᱠᱚ ᱛᱟᱵᱚ ᱠᱳᱨᱴ ᱨᱮ ᱪᱟᱞᱟᱜ ᱠᱟᱱᱟ, ᱱᱤᱛᱚᱝ ᱫᱷᱟᱹᱵᱤᱡ ᱚᱱᱟ ᱠᱚᱫᱚ ᱪᱩᱸᱠᱤ ᱟᱵᱚᱣᱟᱜ ᱠᱳᱰᱤᱯᱷᱟᱭᱤᱰ ᱞᱚ ᱵᱟᱹᱱᱩᱜ ᱟᱱᱟᱝ, ᱭᱟ ᱛᱚ ᱥᱯᱮᱥᱟᱞ ᱢᱮᱨᱮᱡᱽ ᱮᱠᱴ, ᱭᱟ ᱛᱚ ᱦᱤᱱᱫᱩ ᱢᱮᱨᱮᱡᱽ ᱮᱠᱴ, ᱟᱨ ᱵᱟᱝᱠᱷᱟᱱ ᱫᱚ IPC ᱨᱮᱱᱟᱜ ᱟᱫᱷᱟᱨ ᱛᱮ ᱟᱹᱰᱤᱜᱟᱱ ᱡᱤᱱᱤᱥ ᱫᱚ ᱚᱸᱰᱮ ᱯᱷᱟᱭᱥᱟᱞᱟ ᱦᱟᱛᱟᱣ ᱠᱟᱱᱟ᱾ ᱡᱟᱦᱟᱸ ᱞᱮᱠᱟ ᱟᱵᱚ ᱪᱷᱩᱴᱠᱤ ᱵᱩᱲᱠᱤ ᱠᱚ ᱟᱹᱜᱩᱭᱮᱫ ᱠᱚᱣᱟ ᱠᱚ, ᱟᱹᱰᱤ ᱫᱷᱟᱣ ᱠᱳᱨᱴ ᱨᱮ ᱠᱮᱥ ᱪᱟᱞᱟᱜ ᱠᱟᱱᱟ, ᱠᱳᱨᱴ ᱨᱮ IPC ᱨᱮᱱᱟᱜ ᱵᱤᱜᱮᱢᱤ, IPC 454, ᱚᱱᱟ ᱫᱷᱟᱨᱟ ᱞᱮᱠᱟᱛᱮ ᱡᱮ ᱢᱟᱲᱟᱝᱤᱡ ᱵᱟᱹᱦᱩ ᱥᱟᱞᱟᱜ ᱛᱟᱞᱟᱠ ᱟᱹᱣᱨᱤ ᱦᱩᱭᱩᱜ ᱵᱷᱳᱨ ᱮᱴᱟᱜ ᱵᱟᱹᱦᱩ ᱵᱟᱢ ᱟᱹᱜᱩ ᱫᱟᱲᱮᱭᱟᱭᱟ, ᱟᱨ ᱚᱱᱟ ᱫᱷᱟᱨᱟ ᱟᱫᱷᱟᱨ ᱛᱮ ᱡᱤᱭᱚᱱ ᱦᱚᱸ ᱪᱟᱞᱟᱣ ᱦᱩᱭᱩᱜᱼᱟ᱾ ᱟᱫᱚ ᱟᱹᱰᱤᱜᱟᱱ ᱱᱚᱣᱟ ᱦᱚᱸ ᱮᱴᱠᱮᱴᱚᱬᱮ ᱢᱮᱱᱟᱜᱼᱟ ᱠᱟᱹᱱᱩᱱᱤ ᱯᱨᱟᱣᱫᱷᱟᱱ ᱞᱮᱠᱟᱛᱮ ᱟᱵᱚ ᱟᱹᱫᱤᱵᱟᱹᱥᱤ ᱠᱚ ᱞᱟᱹᱜᱤᱫ ᱫᱚ᱾ ᱟᱫᱚ ᱡᱟᱦᱟᱸ ᱛᱤᱱᱟᱹᱜ ᱜᱮ ᱱᱚᱣᱟ ᱨᱩᱲᱦᱤ ᱯᱨᱚᱛᱷᱟ ᱧᱩᱛᱩᱢ ᱛᱮ ᱜᱚᱴᱟ ᱛᱟᱵᱚ ᱪᱟᱞᱟᱜ ᱠᱟᱱᱟ, ᱢᱤᱫᱴᱤᱡ ᱢᱤᱫ ᱢᱤᱥᱠᱚᱱᱥᱮᱯᱴ ᱡᱮ ᱟᱵᱚ ᱫᱚ ᱢᱤᱫᱴᱤᱡ ᱨᱩᱲᱦᱤ ᱠᱟᱹᱱᱩᱱ ᱛᱟᱵᱚ ᱢᱮᱱᱟᱜᱼᱟ, ᱟᱵᱚᱣᱟᱜ ᱫᱚ ᱟᱵᱚᱣᱟᱜ ᱜᱮ ᱡᱮᱛᱮᱭᱟᱜ ᱠᱟᱹᱱᱩᱱ ᱢᱮᱱᱟᱜᱼᱟ, ᱮᱴᱟᱜ ᱠᱟᱹᱱᱩᱱ ᱫᱚ ᱟᱵᱚ ᱴᱷᱮᱱ ᱵᱟᱭ ᱞᱟᱹᱜᱩᱜᱼᱟ ᱢᱮᱱᱛᱮ ᱫᱚ, ᱱᱚᱣᱟ ᱢᱤᱥᱠᱚᱱᱥᱮᱯᱴ ᱨᱮ ᱟᱞᱚ ᱵᱚ ᱛᱟᱦᱮᱱ ᱢᱟ᱾ ᱢᱮᱱ ᱢᱚᱠᱥᱚᱫ ᱛᱟᱹᱞᱤᱧ ᱛᱮᱦᱮᱧᱟᱜ ᱠᱟᱛᱷᱟ ᱨᱮᱱᱟᱝ ᱫᱚᱦᱚ ᱨᱮᱱᱟᱝ ᱱᱚᱣᱟ ᱜᱮ ᱛᱟᱦᱮᱸᱭᱮᱱᱟ ᱡᱮ ᱟᱵᱚ ᱦᱚᱸ ᱟᱵᱚᱣᱟᱜ Marriage Act, Succession Act, Adoption Act ᱠᱚᱵᱚ ᱵᱮᱱᱟᱣ ᱦᱚᱪᱚᱭ ᱢᱟ, ᱠᱳᱰᱤᱯᱷᱟᱭᱤᱰ ᱦᱚᱪᱚᱭ ᱢᱟ᱾ ᱚᱱᱟᱜᱮ ᱟᱹᱞᱤᱧᱟᱜ ᱢᱮᱱ ᱢᱚᱠᱥᱚᱫ ᱛᱮᱦᱮᱧᱟᱜ ᱱᱚᱣᱟ ᱵᱤᱪᱟᱹᱨ ᱫᱚᱦᱚ ᱨᱮᱱᱟᱝ ᱫᱚ ᱛᱟᱹᱞᱤᱧ ᱛᱟᱦᱮᱸ ᱠᱟᱱᱟ᱾ ᱢᱟ ᱱᱤᱭᱟᱹ ᱠᱚ ᱢᱮᱱ ᱠᱟᱛᱮ ᱛᱮᱦᱮᱧᱟᱜ ᱟᱹᱞᱤᱧᱟᱜ ᱴᱚᱯᱤᱠ ᱪᱮᱛᱟᱱ ᱨᱮ ᱡᱟᱦᱟᱸ ᱠᱟᱛᱷᱟ ᱞᱤᱧ ᱫᱚᱦᱚ ᱠᱮᱜᱼᱟ, ᱚᱱᱟ ᱠᱟᱛᱷᱟ ᱫᱚ ᱱᱚᱰᱮ ᱜᱮᱞᱤᱧ ᱡᱤᱨᱟᱹᱣᱮᱜᱼᱟ᱾ ᱛᱮ ᱥᱟᱱᱟᱢ ᱠᱚ ᱜᱩᱱᱢᱟᱱ ᱢᱟᱱᱚᱛ ᱡᱚᱦᱟᱨ᱾ ᱜᱚᱝᱠᱮ ᱠᱚ, ᱟᱹᱞᱤᱧᱟᱜ ᱠᱟᱛᱷᱟ ᱯᱩᱥᱴᱟᱹᱣ ᱥᱟᱺᱦᱤᱡ ᱞᱤᱧ ᱫᱚᱦᱚ ᱜᱟᱱ ᱞᱮᱜᱼᱟ? ᱟᱸᱡᱚᱢᱮᱱᱟ? ᱦᱮᱸ ᱜᱚᱢᱠᱮ, ᱟᱸᱡᱚᱢᱚᱜ ᱠᱟᱱᱟ᱾ ᱡᱚᱦᱟᱨ ᱜᱮ ᱥᱟᱱᱟᱢ ᱠᱚ, ᱤᱧ ᱥᱟᱥᱱᱟ ᱢᱟᱱᱰᱤ ᱛᱟᱵᱚ᱾ ᱛᱚ, ᱛᱮᱦᱮᱧᱟᱜ ᱱᱚᱣᱟ ᱡᱩᱢ ᱨᱮ ᱟᱵᱚᱨᱮᱱ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱥᱟᱶᱛᱮ ᱱᱚᱣᱟ ᱡᱩᱢ ᱨᱮ ᱡᱚᱯᱲᱟᱣ ᱟᱠᱟᱱ ᱥᱮᱸᱜᱮᱞ ᱚᱵᱷᱤᱡᱟᱱ ᱨᱮᱱ ᱥᱟᱱᱟᱢ ᱥᱮᱸᱜᱮᱞ ᱠᱟᱹᱢᱤᱭᱟᱹ ᱠᱚ ᱤᱧ ᱯᱟᱦᱴᱟ ᱥᱮᱫ ᱠᱷᱚᱱᱟᱜ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱛᱚ, ᱱᱚᱜᱼᱚᱭ ᱟᱵᱚ ᱢᱚᱝᱜᱚᱞ ᱴᱩᱰᱩ ᱜᱚᱢᱠᱮ ᱟᱹᱰᱤ ᱵᱮᱥᱛᱮ, ᱟᱹᱰᱤ ᱱᱟᱯᱟᱭ ᱛᱮ, ᱟᱹᱰᱤ ᱯᱩᱥᱴᱟᱹᱣ ᱥᱟᱺᱦᱤᱡ ᱠᱟᱥᱴᱚᱢ ᱟᱨ ᱠᱟᱥᱴᱚᱢᱟᱨᱤ ᱞᱚ ᱪᱮᱛᱟᱱ ᱨᱮ ᱟᱵᱚᱭ ᱵᱤᱪᱟᱹᱨᱮ ᱥᱟᱢᱟᱝ ᱟᱫ ᱵᱚᱱᱟ᱾ ᱛᱚ, ᱱᱚᱣᱟ ᱞᱟᱹᱜᱤᱫ ᱛᱮ ᱢᱟ ᱟᱹᱰᱤ ᱟᱹᱰᱤ ᱥᱟᱨᱦᱟᱣ ᱢᱚᱝᱜᱚᱞ ᱴᱩᱰᱩ ᱜᱚᱢᱠᱮ᱾ ᱟᱫᱚ ᱥᱟᱹᱨᱤᱜᱮ ᱟᱵᱚ ᱥᱟᱶᱛᱟ ᱨᱮ ᱟᱵᱚ ᱠᱟᱥᱴᱚᱢ ᱛᱟᱵᱚ, ᱠᱟᱥᱴᱚᱢᱟᱨᱤ ᱞᱚ ᱞᱮᱠᱟᱛᱮ ᱱᱤᱛᱚᱜ ᱫᱷᱟᱹᱵᱤᱡ ᱦᱚᱸ ᱥᱚᱴᱷᱤᱠ ᱵᱷᱟᱵᱽᱛᱮ ᱱᱚᱣᱟ ᱨᱮᱭᱟᱜ ᱢᱚᱨᱡᱟᱫᱟ ᱵᱟᱵᱚ ᱧᱟᱢ ᱫᱟᱲᱮ ᱟᱠᱟᱫ᱾ ᱟᱨ ᱱᱚᱣᱟ ᱞᱟᱹᱜᱤᱫ ᱛᱮᱜᱮ ᱟᱵᱚᱱᱟᱜ ᱜᱚᱢᱠᱮᱭᱟᱜ ᱟᱹᱭᱩᱨ ᱥᱩᱛᱩᱜ ᱛᱮ ᱟᱵᱚ ᱟᱹᱫᱤᱵᱟᱹᱥᱤ ᱥᱚᱢᱟᱡᱽ ᱨᱮᱦᱚᱸ ᱥᱚᱝᱵᱤᱫᱷᱟᱱ ᱞᱟᱹᱜᱩ ᱨᱮᱱᱟᱜ ᱠᱟᱛᱷᱟ ᱦᱩᱞᱥᱟᱹᱭ ᱨᱮᱵᱚ ᱪᱷᱩᱴᱟᱹᱣ ᱟᱠᱟᱱᱟ᱾ ᱟᱨ ᱥᱚᱝᱵᱤᱫᱷᱟᱱ ᱟᱵᱚ ᱥᱟᱶᱛᱟ ᱨᱮ ᱞᱟᱹᱜᱩ ᱞᱮᱱᱠᱷᱟᱱ ᱟᱵᱚ ᱥᱟᱱᱟᱢ ᱠᱚᱣᱟᱜ, ᱥᱟᱱᱟᱢ ᱟᱹᱫᱤᱵᱟᱹᱥᱤ ᱠᱚᱣᱟᱜ ᱢᱤᱫᱴᱮᱱ ᱢᱟᱱ ᱤᱡᱽᱡᱚᱛ ᱥᱟᱶᱛᱮ ᱵᱟᱧᱪᱟᱜ ᱞᱮᱠᱟᱱᱟᱜ ᱢᱤᱫᱴᱮᱱ ᱩᱯᱨᱩᱢ ᱟᱵᱚ ᱵᱮᱱᱟᱣ ᱨᱟᱠᱟᱵ ᱫᱟᱲᱮᱭᱟᱜᱼᱟ ᱥᱮᱵᱚᱱ ᱧᱟᱢ ᱫᱟᱲᱮᱭᱟᱜᱼᱟ᱾ ᱵᱟᱠᱷᱟᱱ ᱱᱤᱛᱚᱜ ᱫᱚ ᱱᱚᱣᱟ ᱵᱷᱟᱨᱚᱛ ᱫᱤᱥᱚᱢ ᱨᱮ ᱥᱟᱹᱨᱤᱜᱮ ᱟᱵᱚ ᱫᱚ ᱩᱭᱦᱟᱹᱨ ᱞᱮᱠᱷᱟᱱ 20 ᱦᱚᱲ ᱞᱮᱠᱟᱜᱮ ᱟᱵᱚᱱᱟᱜ ᱩᱯᱨᱩᱢ ᱫᱚ᱾ ᱱᱚᱰᱮ ᱫᱚ ᱟᱵᱚ ᱱᱚᱣᱟ ᱟᱹᱫᱤᱢ ᱵᱚ ᱞᱟᱹᱭᱚᱜ ᱠᱟᱱᱟ ᱵᱷᱟᱨᱚᱛ ᱫᱤᱥᱚᱢ ᱨᱮᱱ, ᱮᱱᱛᱮ ᱨᱮᱦᱚᱸ ᱱᱚᱣᱟ ᱵᱷᱟᱨᱚᱛ ᱫᱤᱥᱚᱢ ᱨᱮᱱ ᱫᱚ ᱟᱵᱚ 20 ᱦᱚᱲ ᱟᱨ ᱠᱚᱠᱚᱭ ᱦᱚᱲ ᱞᱮᱠᱟᱜᱮ ᱟᱵᱚᱱᱟᱜ ᱩᱯᱨᱩᱢ ᱫᱚ ᱱᱤᱛᱚᱜ ᱫᱷᱟᱹᱵᱤᱡ ᱛᱮ ᱢᱮᱱᱟᱜᱼᱟ᱾ ᱟᱫᱚ ᱱᱚᱣᱟ ᱩᱯᱨᱩᱢ ᱠᱷᱚᱱ ᱟᱵᱚ ᱫᱩᱜ ᱞᱟᱹᱜᱤᱫ ᱛᱟᱵᱚ ᱡᱮᱣᱮᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱥᱚᱫᱚᱨ ᱛᱮ, ᱫᱤᱥ ᱦᱩᱫᱤᱥ ᱛᱮ ᱡᱟᱦᱟᱸ ᱱᱚᱜᱼᱚᱭ ᱦᱩᱞᱥᱟᱹᱭ ᱛᱟᱵᱚ ᱟᱹᱫᱤᱵᱟᱹᱥᱤ ᱥᱚᱢᱟᱡᱽ ᱨᱮ ᱥᱚᱝᱵᱤᱫᱷᱟᱱ ᱞᱟᱹᱜᱩᱜ ᱢᱟ, ᱱᱚᱣᱟ ᱨᱮᱭᱟᱜ ᱠᱟᱹᱢᱤ ᱦᱚᱨᱟ ᱟᱵᱚ ᱠᱮᱴᱮᱡ ᱥᱟᱺᱦᱤᱡ ᱛᱮ ᱵᱤᱪᱟᱹᱨ ᱛᱟᱞᱟᱛᱮ ᱥᱚᱢᱟᱡᱽ ᱨᱮᱱ ᱦᱚᱲ ᱴᱷᱮᱱ ᱥᱮᱴᱮᱨ ᱛᱮᱜᱮ ᱦᱩᱭ ᱟᱵᱚᱱᱟ᱾ ᱵᱟᱠᱷᱟᱱ ᱡᱟᱦᱟᱸᱭ ᱱᱤᱛᱚᱜ ᱠᱟᱥᱴᱚᱢ ᱟᱨ ᱠᱟᱥᱴᱚᱢᱟᱨᱤ ᱞᱚ ᱢᱮᱱ ᱠᱟᱛᱮ ᱨᱩᱲᱤᱵᱟᱫ ᱯᱚᱨᱚᱢᱯᱚᱨᱟ ᱢᱮᱱ ᱠᱟᱛᱮ ᱥᱚᱢᱟᱡᱽ ᱥᱟᱶᱛᱟ ᱨᱮᱱ ᱦᱚᱲ ᱱᱚᱣᱟ ᱥᱚᱝᱵᱤᱫᱷᱟᱱ ᱨᱮᱱᱟᱜ ᱥᱚᱴᱷᱤᱠ ᱫᱤᱥ ᱦᱩᱫᱤᱥ ᱨᱮ ᱵᱟᱫᱷᱟ ᱯᱨᱚᱛᱤᱵᱚᱱᱫᱷᱚᱠ ᱠᱚ ᱥᱨᱤᱥᱴᱤᱭᱮᱫᱟ᱾ ᱟᱨ ᱱᱩᱠᱩᱣᱟᱜ ᱱᱚᱣᱟ ᱵᱤᱪᱟᱹᱨ ᱫᱷᱟᱨᱟᱛᱮ ᱥᱚᱢᱟᱡᱽ ᱠᱤᱱᱛᱩ ᱞᱤᱪᱟᱹᱲᱚᱜ ᱠᱟᱱᱟ᱾ ᱱᱚᱣᱟ ᱟᱵᱚ ᱥᱟᱱᱟᱢ ᱦᱚᱲ ᱴᱷᱮᱱ ᱥᱮᱴᱮᱨ ᱨᱮᱱᱟᱜ ᱞᱟᱹᱠᱛᱤ ᱢᱮᱱᱟᱜ ᱛᱟᱵᱚᱱᱟ᱾ ᱟᱨ ᱟᱵᱚ ᱢᱟ ᱥᱟᱱᱟᱢ ᱠᱚᱜᱮ ᱟᱹᱰᱤ ᱵᱮᱥ ᱵᱚ ᱠᱟᱹᱢᱤ ᱠᱟᱱᱟ, ᱟᱹᱰᱤ ᱠᱮᱴᱮᱡ ᱵᱚ ᱪᱷᱩᱴᱟᱹᱣ ᱠᱟᱱᱟ᱾ ᱥᱟᱦᱚᱥ ᱠᱮ ᱥᱟᱛᱷ ᱟᱵᱚ ᱱᱚᱣᱟ ᱠᱟᱹᱢᱤ ᱵᱚ ᱞᱟᱦᱟ ᱤᱫᱤ ᱞᱮᱠᱷᱟᱱ ᱱᱚᱣᱟ ᱟᱵᱚ ᱟᱹᱫᱤᱵᱟᱹᱥᱤ ᱥᱚᱢᱟᱡᱽ ᱨᱮᱦᱚᱸ ᱥᱚᱝᱵᱤᱫᱷᱟᱱ ᱟᱵᱚ ᱵᱚ ᱞᱟᱹᱜᱩ ᱫᱟᱲᱮᱭᱟᱜᱼᱟ ᱟᱨ ᱱᱚᱣᱟ ᱥᱚᱢᱟᱡᱽ ᱨᱮ, ᱱᱚᱣᱟ ᱫᱤᱥᱚᱢ ᱨᱮ ᱢᱤᱫᱴᱮᱱ ᱟᱵᱚᱱᱟᱜ ᱢᱚᱨᱡᱟᱫᱟ ᱵᱚ ᱵᱮᱱᱟᱣ ᱨᱟᱠᱟᱵ ᱫᱟᱲᱮᱭᱟᱜᱼᱟ᱾ ᱛᱚ ᱱᱤᱭᱟᱹ ᱠᱚ ᱠᱟᱛᱷᱟ ᱢᱮᱱ ᱵᱟᱲᱟ ᱠᱟᱛᱮ ᱜᱮ ᱥᱟᱱᱟᱢ ᱠᱚ ᱫᱚᱲᱦᱟ ᱛᱮ ᱡᱚᱦᱟᱨ ᱪᱟᱞ ᱠᱟᱛᱮ ᱱᱚᱰᱮ ᱠᱟᱛᱷᱟᱧ ᱢᱩᱪᱟᱹᱫ ᱮᱫᱟ᱾ ᱡᱚᱦᱟᱨ᱾ ᱥᱟᱱᱟᱢ ᱠᱚ ᱛᱟᱵᱚ ᱡᱚᱦᱟᱨ᱾ ᱱᱤᱛᱚᱜᱟᱜ ᱥᱤᱸᱜᱟᱹᱲ ᱵᱮᱲᱟ ᱨᱮᱱᱟᱜ ᱥᱮᱸᱜᱮᱞ ᱧᱩᱢ ᱟᱠᱷᱲᱟ ᱨᱮ ᱢᱮᱱᱟᱜ ᱠᱤᱱ ᱛᱟᱵᱚ ᱟᱵᱚᱭᱤᱡ ᱡᱤᱣᱤᱫ ᱵᱚᱸᱜᱟ, ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱥᱟᱶᱨᱮ ᱟᱵᱚᱭᱤᱡ ᱢᱟᱰᱟᱢ ᱥᱩᱢᱤᱛᱨᱟ ᱢᱩᱨᱢᱩ, ᱥᱟᱞᱟᱜ ᱛᱮ ᱥᱟᱛ ᱨᱟᱡᱽ ᱠᱷᱚᱱ ᱥᱮᱞᱮᱫ ᱟᱠᱟᱱ ᱥᱟᱱᱟᱢ ᱥᱮᱸᱜᱮᱞ ᱱᱮᱛᱟ, ᱠᱟᱨᱡᱚᱠᱚᱨᱛᱟ ᱟᱨ ᱥᱚᱢᱚᱨᱛᱷᱚᱠ ᱠᱚ ᱛᱟᱵᱚ᱾ ᱤᱧ ᱱᱟᱨᱟᱱ ᱢᱩᱨᱢᱩ, ᱥᱮᱸᱜᱮᱞ ᱯᱟᱨᱜᱟᱱᱟ ᱩᱲᱤᱥᱥᱟ ᱥᱟᱞᱟᱜ ᱛᱮ ᱥᱮᱸᱜᱮᱞ ᱥᱚᱵᱷᱟᱯᱚᱛᱤ ᱵᱟᱨᱤᱯᱚᱫᱟ ᱡᱚᱱ ᱯᱟᱦᱴᱟ ᱠᱷᱚᱱ ᱛᱟᱵᱚ ᱥᱟᱱᱟᱢ ᱠᱚ ᱥᱮᱸᱜᱮᱞ ᱡᱚᱦᱟᱨ᱾ ᱟᱫᱚ ᱨᱤᱯᱳᱨᱴ ᱞᱮᱠᱟ ᱛᱮᱫᱚ ᱛᱟᱵᱚ, ᱦᱳᱭ, ᱨᱤᱯᱳᱨᱴ ᱞᱮᱠᱟᱜᱮ ᱛᱟᱵᱚ ᱤᱧ ᱥᱮᱫ ᱠᱷᱚᱱ ᱫᱚ᱾ ᱟᱵᱚ ᱢᱤᱫᱴᱟᱝ ᱡᱟᱦᱟᱸ ᱱᱤᱨᱫᱮᱥ ᱥᱮ ᱟᱫᱮᱥ ᱡᱤᱞᱟ ᱯᱨᱚᱥᱟᱥᱚᱱ ᱪᱮᱛᱟᱱ ᱨᱮ ᱢᱮᱱᱟᱜᱼᱟ, ᱚᱱᱟ ᱞᱮᱠᱟᱛᱮ ᱟᱵᱚ 30 ᱛᱟᱹᱨᱤᱠᱷ ᱚᱱᱟ ᱱᱤᱨᱫᱮᱥ ᱠᱚ ᱡᱟᱹᱨᱤ ᱟᱠᱟᱫᱼᱟ ᱟᱫᱟᱞᱚᱛ ᱯᱟᱦᱴᱟ ᱠᱷᱚᱱ᱾ ᱟᱫᱚ ᱱᱤᱛᱚᱜᱟᱜ ᱛᱟᱵᱚ ᱚᱸᱰᱮᱱᱟᱜ ᱟᱯᱰᱮᱴ ᱫᱚ ᱱᱚᱣᱟ ᱠᱟᱱᱟ, ᱟᱫᱚ 31 ᱛᱟᱹᱨᱤᱠᱷ ᱦᱤᱞᱳᱜ ᱠᱷᱚᱱ ᱟᱵᱚ ᱵᱟᱨᱤᱯᱚᱫᱟ ᱡᱚᱱ ᱨᱮ ᱯᱟᱲᱟᱜᱼᱟ, ᱵᱟᱝᱨᱤᱯᱚᱥᱤ ᱵᱞᱚᱠ᱾ ᱟᱫᱚ ᱚᱸᱰᱮᱱᱤᱡ IIC ᱱᱤᱛᱚᱜ ᱡᱟᱦᱟᱸᱭ ᱨᱳᱡᱟᱞᱤᱱ ᱵᱮᱦᱨᱟ, ᱟᱫᱚ 31 ᱡᱟᱱᱩᱣᱟᱨᱤ ᱠᱷᱚᱱ ᱜᱮ ᱩᱱᱤ ᱫᱤᱱᱟᱹᱢ ᱦᱤᱞᱳᱜ, ᱦᱳᱭ, ᱤᱱᱟᱹ ᱦᱤᱞᱳᱜ ᱫᱚ ᱟᱡ ᱮ ᱦᱮᱡᱟ᱾ ᱤᱱᱟᱹ ᱫᱚᱥᱟᱨ ᱦᱤᱞᱳᱜ ᱠᱷᱚᱱ ᱫᱤᱱᱟᱹᱢ ᱜᱮ ᱯᱩᱞᱤᱥ ᱱᱤᱛᱚᱜ ᱯᱮ ᱫᱷᱟᱣ ᱯᱩᱱ ᱫᱷᱟᱣ ᱚᱸᱰᱮ ᱠᱚ ᱦᱤᱡᱩᱜ ᱠᱟᱱᱟ ᱟᱨ ᱥᱚᱛᱚᱱᱛᱨᱚ ᱢᱤᱫᱴᱟᱝ ᱯᱩᱞᱤᱥ ᱯᱷᱳᱨᱥ ᱴᱤᱢ ᱱᱤᱛᱚᱜ ᱚᱸᱰᱮ ᱢᱩᱛᱚᱭᱚᱱ ᱢᱮᱱᱟᱜ ᱠᱚᱣᱟ᱾ ᱦᱤᱡᱩᱜ ᱠᱟᱱᱟ ᱠᱚ, ᱥᱮᱱᱚᱜ ᱠᱟᱱᱟ ᱠᱚ᱾ ᱟᱫᱚ 31 ᱛᱟᱹᱨᱤᱠᱷ ᱠᱷᱚᱱ ᱦᱚᱞᱟ ᱫᱷᱟᱹᱨᱤᱡ ᱠᱚᱱᱴᱤᱱᱤᱭᱩ ᱠᱚ ᱦᱮᱡ ᱮᱱᱟ, ᱡᱟᱦᱟᱸ ᱛᱤᱱᱟᱹᱜ ᱚᱱᱟ ᱠᱟᱪᱟ ᱵᱟᱪᱟ ᱜᱷᱚᱞᱴᱟᱣ ᱟᱠᱟᱱ, ᱦᱟᱱᱛᱮ ᱱᱟᱛᱮ ᱟᱠᱟᱱ, ᱛᱟᱦᱟᱲ ᱵᱤᱦᱟᱹᱲ ᱟᱠᱟᱱ ᱦᱩᱲᱩ ᱤᱨᱚᱜ ᱠᱚ ᱵᱚᱲᱦᱮᱭᱮᱫ ᱠᱚ ᱛᱟᱦᱮᱱ, ᱡᱮ ᱢᱟ ᱱᱤᱛᱚᱜ ᱫᱚ ᱟᱞᱮ ᱦᱟᱭ ᱠᱳᱨᱴ ᱥᱮᱫ ᱠᱷᱚᱱ ᱥᱩᱨᱚᱠᱠᱷᱟ ᱞᱟᱹᱜᱤᱫ ᱱᱤᱨᱫᱮᱥ ᱞᱮ ᱧᱟᱢ ᱟᱠᱟᱫᱼᱟ ᱟᱨ ᱥᱩᱨᱚᱠᱠᱷᱟ ᱞᱮ ᱮᱢᱟ ᱯᱮ ᱠᱟᱱᱟ᱾ ᱚᱠᱚᱭ ᱠᱚ ᱵᱟᱠᱚ ᱤᱨ ᱦᱚᱪᱚᱣᱟᱜ ᱠᱟᱱᱟ, ᱟᱞᱮ ᱞᱮ ᱧᱮᱞ ᱠᱚᱣᱟ᱾ ᱟᱨ ᱚᱱᱟ ᱞᱮᱠᱟᱛᱮ ᱟᱞᱮ ᱟᱯᱮ ᱥᱩᱨᱚᱠᱠᱷᱟ ᱞᱮ ᱮᱢᱟ ᱯᱮᱭᱟ᱾ ᱟᱫᱚ ᱪᱚᱞᱚ ᱞᱚᱜᱚᱱ ᱞᱚᱜᱚᱱ ᱤᱨ ᱯᱮ᱾ ᱢᱮᱱᱠᱷᱟᱱ ᱱᱤᱛᱚᱜ ᱚᱱᱟ ᱦᱩᱲᱩ ᱦᱟᱱᱮ ᱱᱚᱵᱷᱮᱢᱵᱚᱨ ᱨᱮ ᱵᱤᱞᱤ ᱟᱠᱟᱱᱟ, ᱰᱤᱥᱮᱢᱵᱚᱨ ᱪᱟᱞᱟᱣ ᱮᱱᱟ, ᱡᱟᱱᱩᱣᱟᱨᱤ ᱪᱟᱞᱟᱣ ᱮᱱᱟ, ᱛᱟᱨᱯᱚᱨᱮ ᱚᱱᱟ ᱛᱟᱞᱟᱨᱮ ᱫᱟᱜ ᱵᱟᱨ ᱫᱷᱟᱣ ᱮ ᱧᱟᱢ ᱟᱠᱟᱫᱼᱟ, ᱥᱤᱛᱩᱝ ᱮ ᱧᱟᱢᱮᱜᱼᱟ, ᱢᱟᱱᱮ ᱦᱩᱲᱩ ᱱᱤᱛᱚᱜ ᱚᱱᱟ ᱤᱨᱚᱜ ᱨᱮᱱᱟᱜ ᱯᱚᱡᱤᱥᱚᱱ ᱨᱮ ᱵᱟᱹᱪᱩᱜᱼᱟ᱾ ᱟᱫᱚ ᱚᱱᱠᱟ ᱞᱮᱠᱟᱛᱮ ᱟᱵᱚ ᱯᱟᱦᱴᱟ ᱠᱷᱚᱱ, ᱯᱚᱨᱤᱵᱟᱨ ᱯᱟᱦᱴᱟ ᱥᱮᱫ ᱠᱷᱚᱱ ᱥᱚᱱᱤᱵᱟᱨ ᱦᱤᱞᱳᱜ ᱡᱤᱞᱟ ᱨᱤᱱᱤᱡ ᱰᱤᱥᱴᱨᱤᱠᱴ ᱢᱮᱡᱤᱥᱴᱨᱮᱴ, ᱢᱟᱱᱮ ᱱᱚᱛᱮ ᱫᱚ ᱠᱚᱞᱮᱠᱴᱚᱨ ᱟᱨ SP, ᱚᱱᱟ ᱥᱟᱞᱟᱜ ᱛᱮ ᱞᱳᱠᱟᱞ ᱨᱮᱱ ᱱᱚᱰᱮ IIC, ᱟᱨ ᱱᱩᱠᱩ ᱚᱞ ᱠᱟᱛᱮ ᱠᱚ ᱵᱟᱰᱟᱭ ᱦᱚᱪᱚ ᱠᱮᱫ ᱠᱚᱣᱟ ᱡᱮ ᱱᱚᱣᱟ ᱱᱤᱛᱚᱜ, ᱱᱚᱣᱟ ᱦᱩᱲᱩ ᱫᱚ ᱱᱤᱛᱚᱜ ᱱᱚᱥᱴᱚ ᱟᱠᱟᱱᱟ, ᱵᱮᱨᱵᱟᱫ ᱟᱠᱟᱱᱟ, ᱱᱚᱣᱟ ᱫᱚ ᱱᱤᱛᱚᱜ ᱤᱨ ᱵᱟᱭ ᱜᱟᱱᱚᱜᱼᱟ᱾ ᱡᱟᱦᱟᱸ ᱛᱤᱱᱟᱹᱜ ᱡᱟᱭᱜᱟ ᱨᱮᱱᱟᱜ ᱟᱞᱮ ᱱᱚᱣᱟ ᱦᱩᱲᱩ ᱱᱤᱛᱚᱜ ᱱᱚᱥᱴᱚᱭᱮᱱᱟ, ᱟᱞᱮ ᱱᱚᱣᱟ ᱨᱮ ᱤᱨ ᱞᱮᱠᱷᱟᱱ ᱫᱚ ᱱᱚᱵᱷᱮᱢᱵᱚᱨ ᱢᱟᱥᱚ ᱨᱮ, ᱱᱚᱵᱷᱮᱢᱵᱚᱨ ᱨᱮ, ᱮᱱᱠᱷᱟᱱ 80 ᱠᱩᱭᱤᱱᱴᱟᱞ ᱜᱟᱱ ᱟᱞᱮ ᱦᱩᱲᱩ ᱞᱮ ᱧᱟᱢ ᱠᱮᱭᱟ᱾ ᱟᱫᱚ ᱱᱤᱛᱚᱜ ᱡᱩᱫᱤ ᱞᱮ ᱤᱨᱟ, 80 ᱠᱩᱭᱤᱱᱴᱟᱞ ᱡᱟᱭᱜᱟ ᱨᱮ 80 ᱠᱤᱞᱳ ᱦᱚᱸᱞᱮ ᱧᱟᱢᱟ ᱥᱮ ᱵᱟᱝ ᱜᱮ? ᱟᱨ ᱱᱚᱣᱟ ᱟᱯᱮ ᱛᱮᱦᱮᱧ ᱯᱨᱚᱴᱮᱠᱥᱚᱱ ᱯᱮ ᱮᱢᱟᱞᱮ ᱠᱟᱱᱟ, ᱤᱨ ᱯᱮ, ᱤᱨ ᱯᱮ, ᱢᱮᱱᱠᱷᱟᱱ ᱱᱚᱣᱟ ᱤᱨᱚᱜ ᱫᱚ ᱵᱟᱭ ᱥᱚᱢᱵᱷᱚᱵᱚᱜᱼᱟ᱾ ᱪᱮᱫᱟᱜ ᱥᱮ ᱟᱞᱮ ᱛᱤᱱ ᱡᱚᱦᱚᱜ ᱱᱚᱣᱟ ᱞᱟᱹᱜᱤᱫ ᱥᱩᱨᱚᱠᱠᱷᱟ ᱞᱮ ᱠᱚᱭ ᱞᱮᱜᱼᱟ, ᱵᱟᱨ ᱫᱷᱟᱣ ᱟᱞᱮ ᱱᱚᱣᱟ ᱨᱮᱱᱟᱜ ᱟᱨᱫᱟᱥ ᱥᱟᱠᱟᱢ ᱞᱮ ᱮᱢ ᱞᱮᱜᱼᱟ ᱡᱮ ᱦᱩᱲᱩ ᱵᱟᱠᱚ ᱤᱨ ᱦᱚᱪᱚᱣᱟᱞᱮ ᱠᱟᱱᱟ᱾ ᱢᱮᱱᱠᱷᱟᱱ ᱚᱱᱟ ᱚᱠᱛᱚ ᱨᱮ ᱡᱩᱫᱤ ᱟᱞᱮ ᱱᱚᱝᱠᱟ ᱛᱮᱦᱮᱧ ᱞᱮᱠᱟ ᱥᱩᱨᱚᱠᱠᱷᱟ ᱯᱮ ᱮᱢᱟ ᱞᱮᱭᱟ, ᱮᱱᱠᱷᱟᱱ ᱫᱚ ᱟᱞᱮ 80 ᱠᱩᱭᱤᱱᱴᱟᱞ ᱦᱩᱲᱩ ᱞᱮ ᱧᱟᱢ ᱠᱮᱭᱟ᱾ ᱟᱫᱚ ᱱᱤᱛᱚᱜ ᱫᱚ ᱟᱞᱮ ᱥᱮᱫ ᱠᱷᱚᱱ ᱫᱚ ᱱᱚᱣᱟ ᱦᱩᱲᱩ ᱤᱨ ᱵᱟᱭ ᱜᱟᱱᱚᱜ ᱠᱟᱱᱛᱮ ᱵᱟᱞᱮ ᱤᱨᱮᱜᱼᱟ, ᱵᱟᱞᱮ ᱤᱨ ᱜᱮᱭᱟ᱾ ᱵᱟᱭ ᱜᱟᱱᱚᱜ ᱠᱟᱱᱟ, ᱢᱩᱞᱤᱭᱟᱹ ᱦᱚᱸ ᱵᱟᱠᱚ ᱨᱮᱵᱮᱱ ᱠᱟᱱᱟ᱾ ᱡᱮᱥᱤᱵᱤ ᱠᱚ, ᱟᱵᱚ ᱦᱩᱲᱩ ᱤᱨᱚᱜ ᱢᱮᱥᱤᱱ ᱠᱚᱦᱚᱸ ᱱᱤᱛᱚᱜ ᱟᱹᱰᱤ ᱥᱟᱺᱜᱤᱧ ᱥᱟᱺᱜᱤᱧ ᱨᱮ ᱢᱮᱱᱟᱜᱼᱟ, 60-70 ᱠᱤᱞᱳᱢᱤᱴᱟᱨ ᱡᱷᱟᱹᱞ ᱨᱮ᱾ ᱩᱱᱠᱩ ᱦᱤᱡᱩᱜ ᱟᱠᱚ, ᱴᱨᱟᱱᱥᱯᱳᱨᱴᱤᱝ ᱜᱮ 4000 ᱜᱟᱱ ᱠᱚ ᱢᱮᱱ ᱠᱮᱜᱼᱟ᱾ ᱜᱷᱚᱱᱴᱟ ᱯᱨᱚᱛᱤ ᱠᱚ ᱤᱨᱟ, ᱚᱱᱟ ᱦᱚᱸ 5000 ᱠᱚ ᱢᱮᱱᱮᱜᱼᱟ᱾ ᱟᱨ ᱤᱱᱟᱹᱜ ᱨᱮᱱᱟᱜ ᱴᱟᱠᱟ ᱜᱮᱛᱚ, ᱦᱩᱲᱩ ᱜᱮᱛᱚ ᱵᱟᱭ ᱦᱩᱭᱩᱜᱼᱟ᱾ ᱚᱱᱟ ᱠᱷᱟᱹᱛᱤᱨ ᱱᱤᱛᱚᱜ ᱫᱚ ᱟᱞᱮ ᱥᱮᱫ ᱠᱷᱚᱱ ᱱᱚᱣᱟ ᱞᱮ ᱰᱤᱢᱟᱱᱰᱮᱜᱼᱟ ᱡᱮ ᱟᱞᱮ ᱠᱷᱚᱛᱤ ᱯᱩᱨᱚᱱ ᱜᱮ 5 ᱞᱟᱠᱷ ᱞᱮ ᱧᱟᱢ ᱢᱟ᱾ ᱫᱚᱥᱟᱨ ᱫᱚ ᱚᱱᱟ ᱥᱚᱱᱤᱵᱟᱨ ᱜᱮ ᱚᱞ ᱠᱟᱛᱮ ᱮᱢ ᱠᱮᱜᱼᱟ ᱠᱚ ᱛᱟᱵᱚ, ᱡᱟᱦᱟᱸᱭ ᱵᱷᱟᱸᱰᱟᱱ ᱱᱤᱛᱚᱜ ᱯᱨᱚᱥᱟᱥᱚᱱ ᱯᱟᱦᱴᱟ ᱥᱮᱫ ᱠᱷᱚᱱ ᱱᱮᱰᱟᱭᱮᱱᱟ 10 ᱯᱷᱮᱵᱽᱨᱩᱣᱟᱨᱤ ᱦᱤᱞᱳᱜ᱾ ᱟᱫᱚ ᱱᱚᱣᱟ ᱵᱷᱟᱸᱰᱟᱱ ᱨᱮᱦᱚᱸ ᱚᱥᱚᱢᱵᱷᱚᱵ ᱜᱮᱞᱮ ᱵᱩᱡᱷᱟᱹᱣᱮᱜᱼᱟ᱾ ᱱᱤᱛᱚᱜ ᱞᱮ ᱠᱚᱢᱡᱳᱨ ᱪᱟᱵᱟ ᱩᱛᱟᱹᱨᱮᱱᱟ ᱡᱮ ᱟᱞᱮ ᱯᱮ ᱫᱷᱟᱣ ᱱᱚᱣᱟ ᱵᱷᱟᱸᱰᱟᱱ ᱟᱞᱮᱭᱟᱜ ᱠᱟᱹᱢᱤ ᱞᱟᱹᱜᱤᱫ ᱞᱮ ᱥᱟᱯᱲᱟᱣ ᱞᱮᱱᱟ᱾ 11 ᱱᱚᱵᱷᱮᱢᱵᱚᱨ ᱨᱮᱫᱚ ᱯᱩᱨᱟᱹ 30,000 ᱜᱟᱱ ᱴᱟᱠᱟ ᱞᱮ ᱠᱷᱚᱨᱪᱚ ᱞᱮᱫ ᱛᱮᱞᱮ ᱡᱚᱜᱟᱲ ᱞᱮᱱᱟ᱾ ᱚᱱᱟ ᱛᱮᱦᱮᱧ ᱯᱮᱲᱟ ᱯᱩᱨᱵᱷᱩ ᱠᱚ ᱞᱟᱜᱟ ᱠᱮᱫ ᱠᱚᱣᱟ, ᱚᱱᱟ ᱛᱮᱭᱟᱨ ᱞᱮᱱ ᱡᱚᱢ ᱧᱩ ᱠᱚ ᱵᱮᱨᱵᱟᱫ ᱮᱱᱟ᱾ ᱤᱱᱟᱹ ᱛᱟᱭᱚᱢ 30 ᱰᱤᱥᱮᱢᱵᱚᱨ, ᱚᱱᱟ ᱦᱚᱸ ᱠᱮᱱᱥᱮᱞ ᱮᱱᱟ, ᱚᱱᱟ ᱡᱚᱜᱟᱲ ᱦᱚᱸ ᱵᱮᱠᱟᱨ ᱮᱱᱟ᱾ 20 ᱡᱟᱱᱩᱣᱟᱨᱤ, ᱚᱱᱟ ᱨᱮᱦᱚᱸ ᱟᱞᱮ ᱯᱮ ᱟᱨᱮᱥᱴ ᱠᱮᱫ ᱞᱮᱭᱟ, ᱵᱮᱨᱵᱟᱫ ᱮᱱᱟ᱾ ᱟᱫᱚ ᱯᱮ ᱫᱷᱟᱣ, ᱯᱮ ᱫᱷᱟᱣ ᱟᱞᱮᱭᱟᱜ ᱡᱚᱜᱟᱲ, ᱟᱞᱮᱭᱟᱜ ᱵᱷᱟᱸᱰᱟᱱ ᱞᱟᱹᱜᱤᱫ ᱠᱷᱟᱨᱟᱯ ᱟᱠᱟᱱᱟ᱾ ᱟᱨ ᱠᱷᱚᱨᱪᱚ ᱵᱚᱨᱪᱚ ᱞᱮ ᱪᱟᱵᱟ ᱟᱠᱟᱜᱼᱟ᱾ ᱱᱤᱛᱚᱜ ᱫᱚ ᱚᱱᱟ ᱵᱟᱵᱚᱫ 30,000 ᱴᱟᱠᱟ ᱥᱟᱞᱟᱜ ᱛᱮ ᱟᱨ ᱟᱭᱢᱟ ᱫᱟᱜ ᱴᱟᱝᱠᱤ ᱠᱚ, ᱡᱟᱦᱟᱸ ᱛᱤᱱᱟᱹᱜ ᱴᱮᱱᱴ ᱯᱷᱮᱱᱴ ᱞᱮᱠᱟᱱᱟᱜ ᱦᱤᱥᱟᱹᱵ ᱠᱚᱛᱮ ᱟᱞᱮ 30,000 ᱴᱟᱠᱟ ᱱᱤᱛᱚᱜ ᱚᱱᱟ ᱞᱮ ᱠᱷᱚᱡᱽ ᱠᱟᱱᱟ᱾ ᱤᱱᱟᱹ ᱠᱷᱟᱱ ᱫᱚ ᱟᱞᱮ ᱱᱚᱣᱟ 10 ᱛᱟᱹᱨᱤᱠᱷ ᱵᱷᱟᱸᱰᱟᱱ ᱨᱮ ᱥᱚᱢᱵᱷᱚᱵ ᱵᱩᱡᱷᱟᱹᱜ ᱠᱟᱱᱟ, ᱟᱨ ᱵᱟᱝᱠᱷᱟᱱ ᱫᱚ ᱱᱤᱛ ᱫᱷᱟᱹᱨᱤᱡ ᱫᱚ ᱚᱥᱚᱢᱵᱷᱚᱵ ᱨᱮᱜᱮ ᱢᱮᱱᱟᱜ ᱞᱮᱭᱟ᱾ ᱢᱮᱱᱠᱷᱟᱱ ᱥᱟᱯᱲᱟᱣ ᱫᱚᱞᱮ ᱥᱟᱯᱲᱟᱣ ᱠᱟᱱ ᱞᱮ ᱪᱮᱥᱴᱟᱭᱮᱫᱼᱟ᱾ ᱟᱫᱚ ᱱᱚᱜᱼᱚ ᱱᱚᱣᱟ ᱡᱟᱦᱟᱸ ᱚᱞ ᱠᱟᱛᱮ ᱦᱚᱸ ᱮᱢ ᱮᱱᱟ ᱥᱚᱱᱤᱵᱟᱨ ᱦᱤᱞᱳᱜ, ᱟᱫᱚ ᱱᱤᱛ ᱦᱚᱸ ᱯᱩᱞᱤᱥ ᱯᱨᱚᱥᱟᱥᱚᱱ ᱦᱚᱞᱟ ᱫᱷᱟᱹᱨᱤᱡ ᱜᱮᱠᱚ ᱢᱮᱱ ᱞᱮᱜᱼᱟ᱾ ᱟᱫᱚ ᱡᱟᱦᱟᱸ ᱱᱩᱠᱩ ᱯᱚᱨᱤᱵᱟᱨ ᱥᱮᱫ ᱠᱷᱚᱱ ᱚᱞ ᱟᱠᱟᱱ ᱛᱟᱦᱮᱱ ᱚᱱᱟ ᱰᱤᱢᱟᱱᱰ 5,30,000, ᱟᱫᱚ ᱚᱱᱟ ᱪᱤᱴᱷᱤ ᱦᱚᱸ ᱱᱚᱰᱮ ᱡᱟᱦᱟᱸᱭ ᱠᱚ ᱦᱤᱡᱩᱜ ᱠᱟᱱ ᱛᱟᱦᱮᱱ ᱱᱩᱠᱩ ᱡᱚᱛᱚ ᱢᱤᱢᱤᱫᱴᱟᱝ ᱚᱱᱟ ᱡᱮᱨᱚᱠᱥ ᱠᱚᱯᱤ ᱮᱢᱟ ᱤᱫᱤᱭᱟᱫ ᱠᱚ ᱠᱷᱟᱱ ᱠᱚ ᱛᱷᱤᱨ ᱮᱱᱟ᱾ ᱦᱚᱞᱟ ᱠᱷᱚᱱ ᱫᱚ ᱟᱫᱚ ᱵᱟᱠᱚ ᱢᱮᱱᱮᱜᱼᱟ᱾ ᱢᱮᱱᱠᱷᱟᱱ ᱦᱩᱲᱩ ᱤᱨᱚᱜ ᱯᱨᱚᱴᱮᱠᱥᱚᱱ ᱜᱮᱠᱚ ᱢᱮᱱᱮᱫ ᱛᱟᱦᱮᱱ᱾ ᱱᱤᱛ ᱫᱷᱟᱹᱨᱤᱡ ᱫᱟᱜ ᱟᱹᱜᱩ ᱨᱮᱱᱟᱜ, ᱱᱤᱛ ᱫᱷᱟᱹᱨᱤᱡ ᱰᱟᱹᱝᱨᱤ ᱢᱮᱨᱚᱢ ᱟᱹᱛᱤᱧ ᱨᱮᱱᱟᱜ, ᱱᱚᱣᱟ ᱨᱮᱱᱟᱜ ᱥᱩᱨᱚᱠᱠᱷᱟ ᱫᱚ ᱵᱟᱠᱚ ᱦᱩᱭᱮᱜᱼᱟ, ᱵᱟᱠᱚ ᱢᱮᱱᱮᱜᱼᱟ᱾ ᱟᱫᱚ ᱚᱱᱠᱟ ᱞᱮᱠᱟᱛᱮ ᱟᱵᱚ ᱱᱩᱠᱩ ᱯᱚᱨᱤᱵᱟᱨ ᱵᱚ ᱢᱮᱛᱟᱫ ᱠᱚᱣᱟ ᱱᱤᱛᱚᱜ ᱥᱚᱨᱠᱟᱨᱤ ᱠᱩᱸᱭ ᱟᱨ ᱰᱷᱮᱠᱚᱡ ᱠᱷᱚᱱ ᱟᱯᱮ ᱱᱩᱠᱩ ᱢᱮᱛᱟ ᱠᱚᱯᱮ, ᱦᱤᱡᱩᱜ ᱠᱟᱱᱟ ᱠᱚ ᱰᱮᱞᱤ, ᱡᱮ ᱪᱚᱞᱚ ᱟᱞᱮ ᱫᱟᱜ ᱟᱹᱜᱩ ᱜᱚᱲᱚ ᱟᱞᱮ ᱯᱮ, ᱵᱟᱝᱠᱷᱟᱱ ᱟᱞᱮ ᱩᱱᱟᱹᱜ 2-3 ᱠᱤᱞᱳᱢᱤᱴᱟᱨ ᱡᱷᱟᱹᱞ ᱠᱷᱚᱱ ᱞᱮ ᱟᱹᱜᱩᱭᱟ, ᱟᱹᱰᱤ ᱞᱮ ᱠᱚᱥᱴᱚᱜ ᱠᱟᱱᱟ᱾ ᱱᱚᱣᱟ ᱠᱚᱨᱮ ᱰᱟᱹᱝᱨᱤ ᱢᱮᱨᱚᱢ ᱠᱚ ᱟᱹᱛᱤᱧ ᱦᱚᱪᱚᱣᱟᱜ ᱠᱟᱱᱟ ᱥᱮ ᱵᱟᱝᱟ, ᱚᱱᱟ ᱦᱚᱸ ᱛᱮᱦᱮᱧ ᱟᱯᱮ ᱯᱩᱨᱟᱹ ᱵᱷᱤᱰᱤᱭᱳ ᱠᱮ ᱥᱟᱛ ᱯᱩᱞᱤᱥ ᱥᱟᱢᱱᱟ ᱨᱮᱜᱮ ᱚᱱᱟ ᱠᱚ ᱦᱩᱭ ᱯᱮ᱾ ᱟᱫᱚ ᱱᱚᱜᱼᱚ ᱱᱚᱝᱠᱟᱱᱟᱜ ᱚᱸᱰᱮ ᱱᱤᱛᱚᱜ ᱯᱤᱲᱤᱛ ᱯᱚᱨᱤᱵᱟᱨ ᱴᱷᱮᱱ ᱯᱚᱨᱤᱥᱛᱷᱤᱛᱤ ᱫᱚ ᱪᱟᱞᱟᱜ ᱠᱟᱱ ᱜᱮᱭᱟ, ᱢᱮᱱᱠᱷᱟᱱ ᱱᱤᱛ ᱫᱷᱟᱹᱨᱤᱡ ᱯᱩᱨᱟᱹ ᱡᱟᱦᱟᱸ ᱠᱤ 31 ᱛᱟᱹᱨᱤᱠᱷ ᱠᱷᱚᱱ ᱜᱮ ᱦᱩᱱᱟᱹᱝ ᱩᱱᱤ ᱯᱚᱨᱤᱵᱟᱨ ᱪᱮᱛᱟᱱ ᱨᱮ ᱵᱟᱥᱚᱱᱫ ᱥᱮ ᱵᱟᱨᱚᱱ, ᱚᱱᱟ ᱫᱚ ᱦᱩᱱᱟᱹᱝ ᱪᱟᱵᱟᱜ ᱨᱮᱱᱟᱜ ᱠᱟᱛᱷᱟ᱾ ᱢᱮᱱᱠᱷᱟᱱ ᱚᱱᱟ ᱦᱚᱸ ᱱᱟᱜ ᱱᱤᱛ ᱫᱚ ᱵᱟᱭ ᱪᱟᱵᱟ ᱩᱛᱟᱹᱨ ᱟᱠᱟᱱ ᱜᱮᱭᱟ᱾ ᱟᱫᱚ ᱚᱱᱟ ᱞᱮᱠᱟᱛᱮ ᱯᱨᱚᱥᱟᱥᱚᱱ ᱯᱟᱦᱴᱟ ᱠᱷᱚᱱ ᱜᱟᱯᱟ ᱪᱷᱟᱹᱲᱤᱡ ᱢᱮᱭᱟᱝ ᱢᱤᱫᱴᱟᱝ ᱥᱟᱱᱛᱤ ᱠᱚᱢᱤᱴᱤ ᱵᱳᱭᱴᱷᱚᱠ ᱚᱱᱟ ᱟᱹᱛᱩ ᱨᱮᱠᱚ ᱦᱩᱭᱟ᱾ ᱟᱫᱚ ᱚᱱᱟ ᱨᱮᱫᱚ SDPO, BDO, ᱛᱚᱦᱥᱤᱞᱫᱟᱨ, IIC ᱟᱨ ᱚᱠᱚᱭ ᱠᱚ ᱟᱨ ᱢᱤᱫᱴᱟᱝ ᱪᱤᱞᱤ, ᱚᱱᱠᱟ ᱠᱚ ᱦᱟᱸᱜ ᱠᱚ ᱦᱤᱡᱩᱜ ᱠᱟᱱᱛᱮ, ᱥᱟᱱᱛᱤ ᱠᱚᱢᱤᱴᱤ ᱵᱳᱭᱴᱷᱚᱠ ᱚᱱᱟ ᱟᱹᱛᱩ ᱨᱮ ᱦᱩᱭᱩᱜᱼᱟ᱾ ᱟᱫᱚ ᱱᱤᱛᱚᱜ ᱵᱟᱰᱟᱭ ᱧᱟᱢᱚᱜ ᱠᱟᱱᱟ, ᱛᱮᱦᱮᱧ DIB ᱢᱤᱫᱴᱟᱝ ᱮ ᱠᱩᱞᱤᱭᱤᱧ ᱠᱟᱱ ᱛᱟᱦᱮᱸᱱ ᱡᱮ ᱵᱟᱝᱟ, ᱨᱤᱯᱳᱨᱴ ᱮ ᱮᱢ, ᱠᱩᱞᱤ ᱠᱤᱫᱤᱧᱟ ᱡᱮ ᱟᱯᱮ ᱴᱷᱮᱱ ᱥᱮᱫ ᱠᱷᱚᱱ, ᱯᱤᱲᱤᱛ ᱯᱚᱨᱤᱵᱟᱨ ᱥᱮᱫ ᱠᱷᱚᱱ ᱡᱟᱦᱟᱸ FIR book ᱟᱠᱟᱱᱟ, ᱚᱱᱟ FIR copy ᱢᱮᱱᱫᱚ ᱠᱮᱥ ᱱᱚᱢᱵᱚᱨ ᱠᱚ, ᱚᱱᱟ ᱨᱤᱯᱳᱨᱴ ᱮ ᱤᱫᱤ ᱠᱮᱜᱼᱟ᱾ ᱢᱟᱱᱮ ᱫᱚ ᱱᱤᱛ ᱦᱚᱸ ᱡᱟᱦᱟᱸᱭ ᱠᱚ ᱛᱮᱦᱮᱧ ᱢᱤᱫᱴᱟᱝ ᱜᱚᱡ ᱦᱚᱸ ᱠᱚ ᱠᱮᱜᱼᱟ, ᱡᱟᱦᱟᱸᱭ ᱛᱮᱦᱮᱧ ᱫᱟᱜ ᱵᱟᱠᱚ ᱟᱹᱜᱩ ᱦᱚᱪᱚ ᱟᱠᱚ ᱠᱟᱱᱟ, ᱛᱮᱦᱮᱧ ᱡᱟᱦᱟᱸᱭ ᱠᱚ ᱰᱟᱹᱝᱨᱤ ᱵᱟᱠᱚ ᱟᱹᱛᱤᱧ ᱦᱚᱪᱚ ᱟᱠᱚ ᱠᱟᱱᱟ, ᱦᱩᱲᱩ ᱵᱟᱠᱚ ᱤᱨ ᱦᱚᱪᱚᱣᱟᱫ ᱠᱚᱣᱟ, ᱩᱱᱠᱩ ᱧᱩᱛᱩᱢ ᱨᱮ ᱯᱩᱨᱟᱹ ᱱᱮᱢ FIR ᱢᱮᱱᱟᱜᱼᱟ᱾ ᱩᱱᱠᱩ ᱛᱮᱦᱮᱧ ᱫᱷᱟᱹᱨᱤᱡ ᱪᱮᱫ ᱦᱚᱸ ᱵᱟᱠᱚ ᱪᱤᱠᱟᱹᱭᱮᱫ ᱠᱚᱣᱟ, ᱡᱟᱦᱟᱱᱟᱜ ᱠᱮᱴᱮᱡ ᱠᱟᱹᱱᱩᱱᱤ ᱠᱟᱨᱣᱟᱭ ᱵᱟᱭ ᱦᱩᱭᱩᱜ ᱠᱟᱱᱟ᱾ ᱟᱫᱚ ᱚᱱᱟ ᱞᱮᱠᱟᱛᱮ ᱱᱤᱛᱚᱜ ᱡᱟᱦᱟᱸ ᱱᱚᱰᱮ 5,30,000 ᱴᱟᱠᱟ ᱯᱤᱲᱤᱛ ᱯᱚᱨᱤᱵᱟᱨᱮ ᱰᱤᱢᱟᱱᱰ ᱠᱮᱜᱼᱟ, ᱱᱚᱣᱟ ᱚᱠᱚᱭᱮ ᱮᱢᱟ? ᱱᱚᱣᱟ ᱨᱮ ᱱᱤᱛᱚᱜ ᱫᱚ ᱱᱟᱦᱟᱜ ᱱᱚᱣᱟ ᱟᱵᱚ ᱦᱟᱭᱠᱳᱨᱴ ᱨᱮᱱᱟᱜ ᱱᱤᱨᱫᱮᱥ ᱞᱮᱠᱟᱛᱮ ᱱᱤᱛᱚᱜ ᱠᱟᱹᱢᱤ ᱱᱚᱰᱮ ᱛᱷᱟᱠᱮᱫ ᱟᱠᱟᱱᱟ᱾ ᱢᱮᱱᱠᱷᱟᱱ ᱟᱵᱚ ᱱᱩᱭ ᱯᱚᱨᱤᱵᱟᱨ ᱞᱟᱹᱜᱤᱫ ᱡᱟᱦᱟᱸ ᱜᱮ ᱱᱤᱛᱚᱜ ᱫᱚ ᱱᱟᱦᱟᱜ ᱵᱚᱱᱫᱳᱵᱚᱥᱛᱚ ᱫᱚ ᱦᱩᱭᱩᱜᱼᱟ, ᱪᱟᱞᱟᱜ ᱠᱟᱱ ᱜᱮᱭᱟ ᱚᱱᱟ ᱠᱟᱹᱢᱤ ᱦᱚᱨᱟ᱾ ᱢᱮᱱᱠᱷᱟᱱ ᱟᱹᱰᱤ ᱞᱚᱜᱚᱱ ᱜᱮ ᱱᱟᱦᱟᱜ ᱠᱟᱹᱢᱤ ᱱᱚᱣᱟ ᱦᱩᱭᱩᱜ ᱞᱮᱠᱟ ᱧᱮᱞᱚᱜ ᱠᱟᱱᱟ, ᱡᱮᱦᱮᱛᱩ 25 ᱯᱷᱮᱵᱽᱨᱩᱣᱟᱨᱤ ᱨᱮ ᱱᱚᱣᱟ ᱨᱮᱱᱟᱜ ᱪᱮᱫ ᱠᱚ ᱪᱤᱠᱟᱹ ᱠᱮᱫᱟ, ᱦᱩᱲᱩ ᱨᱮᱱᱟᱜ ᱪᱮᱫ ᱪᱤᱠᱟᱹᱭᱮᱱᱟ, ᱵᱟᱥᱚᱱᱛ ᱨᱮᱱᱟᱜ ᱪᱮᱫ ᱪᱤᱠᱟᱹᱭᱮᱱᱟ, ᱵᱷᱟᱸᱰᱟᱱ ᱨᱮᱱᱟᱜ ᱪᱮᱫ ᱪᱤᱠᱟᱹᱭᱮᱱᱟ, ᱱᱚᱣᱟ ᱨᱮᱱᱟᱜ ᱥᱚᱛᱭᱚᱯᱟᱴ SP ᱟᱨ IIC ᱠᱤᱱ ᱮᱢᱟ᱾ ᱛᱚ ᱚᱱᱟ ᱞᱮᱠᱟᱛᱮ ᱱᱚᱣᱟ ᱠᱚᱫᱚ ᱱᱟᱦᱟᱜ ᱟᱠᱚ ᱪᱮᱫ ᱞᱮᱠᱟ ᱞᱚᱜᱚᱱ ᱠᱚ ᱦᱟᱞ ᱫᱟᱲᱮᱭᱟᱜᱼᱟ, ᱚᱱᱟ ᱯᱨᱚᱭᱟᱥ ᱧᱮᱞᱚᱜ ᱠᱟᱱ ᱜᱮᱭᱟ᱾ ᱢᱮᱱᱠᱷᱟᱱ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱟᱹᱭᱩᱨᱤᱭᱟᱹ, ᱡᱤᱣᱤᱫ ᱵᱚᱸᱜᱟ ᱥᱟᱱᱛᱟᱲᱤ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱹᱭᱩᱨ ᱛᱮ ᱵᱷᱟᱨᱚᱛ ᱨᱮᱱᱟᱜ ᱱᱚᱣᱟ ᱟᱹᱰᱤ ᱢᱟᱨᱟᱝ ᱡᱟᱭᱜᱟ ᱨᱮᱵᱚ ᱠᱟᱹᱢᱤ ᱠᱟᱱᱟ ᱟᱹᱫᱤᱵᱟᱹᱥᱤ ᱥᱚᱢᱟᱡᱽ ᱛᱟᱞᱟᱨᱮ᱾ ᱢᱮᱱᱠᱷᱟᱱ ᱛᱮᱦᱮᱧ ᱟᱵᱚ ᱫᱩᱠ ᱟᱠᱟᱱ ᱦᱚᱲ ᱫᱚᱵᱚ ᱚᱣᱟᱨ ᱟᱠᱟᱫ ᱠᱚᱣᱟ᱾ ᱚᱠᱚᱭᱮ ᱠᱷᱚᱡᱽ ᱠᱟᱱᱟ ᱚᱵᱷᱟᱵ ᱚᱥᱩᱵᱤᱫᱷᱟ ᱨᱮ, ᱫᱩᱠ ᱦᱟᱨᱠᱮᱛ ᱥᱟᱥᱮᱛ ᱨᱮᱵᱚ ᱜᱚᱲᱚ ᱟᱠᱚ ᱠᱟᱱᱟ᱾ ᱥᱚᱢᱟᱡᱽ ᱥᱩᱫᱷᱟᱹᱨ ᱵᱚ ᱠᱟᱹᱢᱤ ᱠᱟᱱᱟ ᱟᱨ ᱥᱚᱢᱟᱡᱽ ᱨᱮᱱᱟᱜ ᱡᱩᱲᱩ ᱚᱫᱷᱤᱠᱟᱨ ᱵᱚ ᱠᱷᱚᱡᱽ ᱠᱟᱱᱟ᱾ ᱥᱚᱢᱟᱡᱽ ᱨᱮ ᱥᱚᱝᱵᱤᱫᱷᱟᱱ ᱟᱹᱭᱤᱱ ᱞᱟᱹᱜᱩ ᱠᱟᱛᱮ ᱥᱚᱢᱟᱡᱽ ᱛᱟᱵᱚ ᱞᱟᱦᱟᱜ ᱢᱟ, ᱵᱤᱠᱟᱥᱚᱜ ᱢᱟ, ᱥᱛᱷᱟᱯᱚᱛᱚᱜ ᱢᱟ, ᱛᱮᱦᱮᱧ ᱟᱵᱚ ᱜᱚᱢᱠᱮ ᱛᱤᱠᱤᱱᱟᱜ ᱟᱹᱭᱩᱨ ᱛᱮᱵᱚ ᱠᱟᱹᱢᱤ ᱠᱟᱱᱟ᱾ ᱛᱚ ᱚᱱᱟ ᱞᱮᱠᱟᱛᱮ ᱛᱮᱦᱮᱧ ᱱᱩᱭ ᱯᱚᱨᱤᱵᱟᱨ ᱡᱚᱠᱷᱚᱱ 18 ᱵᱚᱨᱥᱚ ᱠᱷᱚᱱ ᱠᱚ ᱵᱟᱫ ᱞᱮᱫᱮᱭᱟ, ᱵᱟᱫ ᱛᱟᱞᱟ ᱯᱚᱨᱮ ᱡᱚᱠᱷᱚᱱ ᱟᱡᱤᱡ ᱵᱟᱫ ᱯᱚᱨᱤᱵᱟᱨᱤᱡ ᱚᱲᱟᱜ ᱦᱚᱲ 23 ᱚᱠᱴᱳᱵᱚᱨ ᱦᱤᱞᱳᱜ ᱠᱤᱱ ᱵᱚᱸᱜᱟ ᱛᱟᱞᱟᱭᱮᱱᱟ, ᱤᱱᱟᱹ ᱦᱤᱞᱳᱜ ᱵᱟᱠᱚ ᱛᱚᱯᱟ ᱦᱚᱪᱚᱣᱟᱜ ᱛᱟᱭᱟ ᱢᱚᱲᱟ᱾ ᱢᱮᱱᱠᱷᱟᱱ ᱤᱱᱟᱹ ᱦᱤᱞᱳᱜ ᱠᱷᱚᱱ 18 ᱵᱚᱨᱥᱚ ᱫᱚ ᱦᱟᱱᱛᱮ ᱯᱟᱹᱪᱷᱞᱟᱹ ᱥᱮᱫ ᱵᱟᱫ ᱨᱮ ᱛᱟᱦᱮᱸ ᱠᱟᱱᱟᱭ᱾ ᱢᱮᱱᱠᱷᱟᱱ ᱛᱮᱦᱮᱧ ᱟᱵᱚ 23 ᱚᱠᱴᱳᱵᱚᱨ ᱦᱤᱞᱳᱜ ᱩᱱᱤ ᱯᱚᱨᱤᱵᱟᱨ ᱟᱡᱤᱡ ᱢᱚᱲᱟ ᱵᱟᱠᱚ ᱛᱚᱯᱟ ᱦᱚᱪᱚᱣᱟᱭ ᱠᱟᱱᱛᱮ ᱛᱮᱦᱮᱧ ᱟᱵᱚᱣᱟᱜ ᱜᱚᱲᱚᱭ ᱠᱷᱚᱡ ᱜᱮᱭᱟ᱾ ᱚᱞ ᱠᱟᱛᱮ ᱮᱢᱟᱫ ᱵᱚᱱᱟᱭ ᱡᱮ ᱱᱩᱭ ᱤᱧᱤᱡ ᱚᱲᱟᱜ ᱦᱚᱲᱟᱜ ᱰᱮᱰ ᱵᱚᱰᱤ ᱵᱟᱠᱚ ᱛᱚᱯᱟ ᱦᱚᱪᱚᱣᱟᱹᱧ ᱠᱟᱱᱟ, ᱱᱩᱱᱟᱹᱜ ᱴᱟᱠᱟ ᱠᱚ ᱠᱚᱭᱤᱧ ᱠᱟᱱᱟ, ᱟᱨ ᱫᱮᱞᱟ ᱟᱯᱮ ᱥᱮᱫ ᱠᱷᱚᱱᱤᱧ ᱥᱚᱦᱚᱡᱳᱜᱽ ᱜᱚᱲᱚᱧ ᱠᱷᱚᱡᱽ ᱠᱟᱱᱟ᱾ ᱛᱚ ᱤᱱᱟᱹ ᱦᱤᱞᱳᱜ ᱠᱷᱚᱱ ᱟᱵᱚ ᱫᱚ ᱚᱸᱰᱮ ᱵᱚ ᱪᱟᱞᱟᱣ ᱮᱱᱟ, ᱢᱮᱱᱫᱚ 23 ᱚᱠᱴᱳᱵᱚᱨ ᱠᱷᱚᱱ᱾ ᱟᱨ ᱩᱱᱤ ᱯᱚᱨᱤᱵᱟᱨ ᱛᱮᱦᱮᱧ ᱢᱚᱲᱟ ᱛᱚᱯᱟ ᱨᱮ, ᱰᱮᱰ ᱵᱚᱰᱤ ᱵᱟᱭ ᱨᱮ, ᱥᱚᱛᱠᱟᱨ ᱠᱟᱹᱢᱤ ᱨᱮ ᱛᱮᱦᱮᱧ ᱟᱡ ᱵᱚ ᱜᱚᱲᱚ ᱟᱫᱮᱭᱟ᱾ ᱛᱚ ᱤᱱᱟᱹ ᱦᱤᱞᱳᱜ ᱦᱚᱸ ᱟᱵᱚ ᱢᱚᱲᱟ ᱛᱚᱯᱟ ᱦᱤᱞᱳᱜ ᱪᱟᱞᱟᱣ ᱦᱤᱞᱳᱜ ᱦᱚᱸ ᱚᱸᱰᱮᱱ ᱠᱚ ᱟᱹᱛᱩ ᱦᱚᱲ ᱴᱷᱮᱱ ᱫᱚ ᱱᱚᱣᱟ ᱟᱵᱚᱣᱟᱜ ᱠᱟᱛᱷᱟ ᱛᱟᱦᱮᱸ ᱠᱟᱱ ᱜᱮᱭᱟ ᱡᱮ ᱫᱮᱞᱟᱝ ᱵᱚ, ᱱᱤᱛᱚᱜ ᱫᱚ ᱱᱩᱭ ᱰᱮᱰ ᱵᱚᱰᱤ, ᱜᱚᱡ ᱟᱠᱟᱱ ᱦᱚᱲᱢᱚ ᱫᱚ ᱱᱤᱛᱚᱜ ᱥᱚᱱᱢᱟᱱ ᱫᱚᱦᱚ ᱠᱟᱛᱮ ᱟᱵᱚ ᱱᱚᱣᱟ ᱥᱚᱱᱢᱟᱱ ᱠᱮ ᱥᱟᱛ ᱱᱚᱣᱟ ᱰᱮᱰ ᱵᱚᱰᱤ ᱵᱚ ᱵᱟᱭ ᱠᱟᱜᱼᱟ, ᱵᱟᱠᱷᱟᱱ ᱵᱚ ᱛᱚᱯᱟ ᱠᱟᱜᱼᱟ, ᱵᱟᱠᱷᱟᱱ ᱵᱚ ᱵᱟᱭ ᱠᱟᱜᱼᱟ, ᱢᱟᱱᱮ ᱵᱚ ᱠᱟᱹᱢᱤ ᱠᱟᱜᱼᱟ᱾ ᱤᱱᱟᱹ ᱯᱚᱨᱮ ᱪᱮᱫ ᱡᱩᱫᱤ ᱜᱟᱞᱢᱟᱨᱟᱣ ᱢᱮᱱᱟᱜ ᱛᱟᱯᱮ ᱠᱷᱟᱱ ᱯᱮ ᱜᱟᱞᱢᱟᱨᱟᱣ ᱫᱟᱲᱮᱭᱟᱜᱼᱟ, ᱢᱮᱱᱠᱷᱟᱱ ᱱᱚᱣᱟ ᱥᱚᱵᱚ ᱪᱮᱛᱟᱱ ᱨᱮᱫᱚ ᱵᱟᱝ᱾ ᱢᱮᱱᱠᱷᱟᱱ ᱩᱱᱠᱩ ᱛᱮᱦᱮᱧ ᱪᱟᱠᱟᱲ ᱵᱷᱩᱣᱟᱹᱜ ᱦᱚᱲ ᱫᱩᱨᱠᱩᱴᱤᱭᱟᱹ ᱵᱟᱠᱚ ᱟᱸᱡᱚᱢ ᱞᱮᱜᱼᱟ ᱚᱱᱟ ᱠᱟᱛᱷᱟ᱾ ᱴᱷᱮᱸᱜᱟ ᱵᱟᱹᱲᱤ ᱥᱟᱵ ᱠᱟᱛᱮ ᱚᱱᱟ ᱜᱚᱡ ᱦᱚᱲᱢᱚ ᱠᱚ ᱟᱠᱚᱴ ᱠᱮᱜᱼᱟ᱾ ᱞᱟᱥᱴ ᱨᱮ ᱚᱱᱮ ᱵᱟᱴᱟᱞᱤᱭᱟᱱ ᱯᱩᱞᱤᱥ ᱯᱷᱳᱨᱥ ᱦᱮᱡ ᱠᱟᱛᱮ ᱨᱟᱛ ᱧᱤᱫᱟᱹ 10:30 ᱯᱚᱨᱮ ᱟᱵᱚ ᱚᱱᱟ ᱵᱚ ᱵᱟᱭ ᱠᱟᱱᱟ᱾ ᱢᱟᱱᱮ ᱚᱱᱟ ᱟᱹᱛᱩ ᱞᱟᱹᱜᱤᱫ ᱛᱮᱦᱚᱸ ᱵᱚ ᱵᱮᱥ ᱜᱮᱵᱚ ᱪᱤᱱᱛᱟᱹ ᱞᱮᱜᱼᱟ, ᱟᱨ ᱩᱱᱤ ᱯᱚᱨᱤᱵᱟᱨ ᱞᱟᱹᱜᱤᱫ ᱡᱟᱦᱟᱸ ᱰᱮᱰ ᱵᱚᱰᱤ ᱞᱟᱹᱜᱤᱫ ᱦᱚᱸ ᱵᱮᱥ ᱜᱮᱵᱚ ᱪᱤᱱᱛᱟᱹ ᱞᱮᱜᱼᱟ᱾ ᱟᱫᱚ ᱱᱚᱣᱟ ᱢᱮᱱ ᱨᱮᱱᱟᱜ ᱫᱚ ᱛᱮᱦᱮᱧ ᱱᱚᱣᱟ ᱠᱟᱱᱟ, ᱛᱮᱦᱮᱧ ᱡᱤᱣᱤᱫ ᱵᱚᱸᱜᱟ ᱥᱟᱞᱠᱷᱟᱱ ᱢᱩᱨᱢᱩᱣᱟᱜ ᱟᱹᱭᱩᱨ ᱛᱮᱫᱚ ᱛᱮᱦᱮᱧ ᱥᱚᱢᱟᱡᱽ ᱵᱟᱧᱪᱟᱣ ᱵᱚ ᱠᱟᱹᱢᱤ ᱠᱟᱱᱟ, ᱥᱚᱢᱟᱡᱽ ᱨᱮᱱ ᱦᱚᱲ ᱠᱚ ᱞᱟᱦᱟᱜ ᱢᱟᱵᱚ ᱠᱟᱹᱢᱤ ᱠᱟᱱᱟ, ᱥᱚᱢᱟᱡᱽ ᱨᱮᱱᱟᱜ ᱡᱩᱲᱩ ᱛᱮᱦᱮᱧ ᱥᱛᱷᱟᱯᱤᱛᱚᱜ ᱢᱟ᱾ ᱢᱮᱱᱠᱷᱟᱱ ᱛᱮᱦᱮᱧ ᱩᱱᱤ ᱯᱚᱨᱤᱵᱟᱨ ᱜᱚᱲᱚ ᱵᱚ ᱪᱟᱞᱟᱣ ᱮᱱᱟ, ᱢᱮᱱᱠᱷᱟᱱ ᱱᱚᱰᱮ ᱫᱚ ᱛᱮᱦᱮᱧ ᱛᱟᱵᱚ ᱱᱩᱭ ᱮᱥᱯᱤ ᱡᱟᱦᱟᱸ ᱦᱟᱭᱠᱳᱨᱴ ᱨᱮ ᱤᱱᱟᱹ ᱦᱤᱞᱳᱜ ᱟᱵᱷᱟᱥᱤ ᱛᱮ ᱱᱚᱰᱮ ᱞᱟᱹᱭᱮᱜᱼᱟᱭ ᱡᱮ ᱛᱮᱦᱮᱧ ᱟᱵᱚ ᱥᱮᱸᱜᱮᱞ ᱚᱵᱷᱤᱡᱟᱱ ᱦᱮᱡ ᱠᱟᱛᱮ ᱱᱚᱣᱟ ᱟᱹᱛᱩ ᱨᱮᱫᱚ ᱠᱚ ᱜᱚᱱᱰᱚᱜᱳᱲᱮᱜᱼᱟ᱾ ᱟᱨ ᱪᱮᱫ ᱞᱮᱠᱟᱨᱮ ᱱᱚᱣᱟᱭ ᱜᱚᱱᱰᱚᱜᱳᱲᱮᱜᱼᱟ? ᱱᱩᱭ ᱮᱥᱯᱤ ᱯᱨᱚᱢᱟᱬ ᱮᱢᱚᱜ ᱢᱮ, ᱯᱨᱚᱢᱟᱬ ᱠᱩᱞᱤᱭᱮᱭᱟ ᱵᱚ ᱱᱩᱭ ᱛᱟᱭᱚᱢ ᱛᱟᱭᱚᱢ ᱛᱮ᱾ ᱟᱨᱮ 18 ᱵᱚᱨᱥᱚ ᱢᱟᱲᱟᱝ ᱨᱮ ᱪᱮᱫ ᱪᱚᱠᱚ ᱱᱮᱭᱟᱣ ᱟᱠᱟᱱ, ᱡᱟᱦᱟᱱᱟᱜ ᱜᱮᱠᱚ ᱪᱤᱠᱟᱹ ᱟᱠᱟᱱ ᱠᱚ, ᱵᱟᱫ ᱟᱠᱟᱫ ᱫᱮᱭᱟ ᱠᱚ ᱩᱱᱟᱹᱜ ᱫᱤᱱ᱾ ᱟᱞᱮ ᱛᱮᱦᱮᱧ ᱱᱚᱰᱮ ᱱᱩᱭ ᱢᱚᱲᱟ ᱜᱚᱡ ᱦᱤᱞᱳᱜ ᱞᱮ ᱦᱮᱡ ᱟᱠᱟᱱᱟ, ᱪᱮᱫ ᱟᱞᱮ ᱫᱚ ᱪᱤᱠᱟᱹᱭᱮᱫ ᱠᱚᱣᱟ? ᱟᱞᱮ ᱢᱟ ᱱᱩᱭ ᱦᱚᱲ ᱞᱮ ᱥᱟᱦᱟᱡᱽᱡᱚ ᱠᱮᱫᱮᱭᱟ᱾ ᱟᱠᱚ ᱟᱹᱛᱩ ᱨᱮᱱ ᱦᱚᱲ ᱦᱚᱸᱞᱮ ᱢᱮᱛᱟᱫ ᱠᱚᱣᱟ, ᱵᱷᱟᱹᱭ, ᱱᱩᱭ ᱢᱚᱲᱟ ᱵᱟᱭ ᱠᱟᱛᱮ ᱫᱚ ᱢᱟᱱᱮ ᱵᱚ ᱜᱟᱯᱟᱞ ᱢᱟᱨᱟᱣ ᱫᱟᱲᱮᱭᱟᱜᱼᱟ᱾ ᱟᱫᱚ ᱛᱮᱦᱮᱧ ᱱᱩᱠᱩ ᱡᱟᱦᱟᱸ ᱫᱩᱨᱠᱩᱴᱤᱭᱟᱹ ᱦᱚᱲ, ᱱᱩᱠᱩ ᱪᱟᱠᱟᱲ ᱵᱩᱣᱟᱹ, ᱟᱹᱭᱤᱱ ᱠᱟᱹᱱᱩᱱ, ᱥᱚᱝᱵᱤᱫᱷᱟᱱ, ᱢᱟᱱᱚᱵ ᱚᱫᱷᱤᱠᱟᱨ, ᱢᱳᱣᱞᱤᱠ ᱚᱫᱷᱤᱠᱟᱨ ᱪᱮᱫ ᱦᱚᱸ ᱵᱟᱠᱚ ᱵᱩᱡᱷᱟᱹᱣᱟ᱾ ᱚᱸᱰᱮ ᱫᱚ ᱪᱮᱫ ᱦᱚᱸ ᱵᱟᱠᱚ ᱢᱮᱛᱟ ᱠᱚ ᱠᱟᱱᱟ᱾ ᱛᱮᱦᱮᱧ ᱢᱤᱫᱴᱟᱝ ᱥᱚᱝᱜᱚᱴᱷᱚᱱ ᱵᱷᱟᱨᱚᱛ ᱨᱮᱱᱟᱜ ᱥᱟᱛᱴᱤ ᱨᱟᱡᱽ ᱨᱮ ᱠᱟᱹᱢᱤ ᱠᱟᱱᱟᱭ, ᱵᱟᱦᱨᱮ ᱫᱤᱥᱚᱢ ᱨᱮᱦᱚᱸᱭ ᱠᱟᱹᱢᱤ ᱠᱟᱱᱟ᱾ ᱩᱱᱤ ᱛᱮᱦᱮᱧ ᱚᱸᱰᱮ ᱪᱟᱞᱟᱣ ᱠᱟᱛᱮ ᱢᱤᱫᱴᱟᱝ ᱮ ᱵᱟᱹᱲᱤᱡᱮᱜᱼᱟ, ᱱᱚᱣᱟ ᱮᱥᱯᱤ ᱢᱮᱱ ᱫᱟᱲᱮᱭᱟᱜ ᱠᱟᱱᱟᱭ᱾ ᱟᱫᱚ ᱡᱟᱭᱦᱳᱠ, ᱚᱱᱟ ᱞᱟᱹᱜᱤᱫ ᱫᱚ ᱱᱟᱜ ᱜᱚᱢᱠᱮ ᱛᱟᱹᱠᱤᱱ ᱠᱤᱱ ᱩᱭᱦᱟᱹᱨ ᱟᱠᱟᱫ ᱜᱮᱭᱟ ᱱᱟᱦᱟᱜ, ᱱᱩᱭ ᱮᱥᱯᱤ ᱦᱚᱸ ᱱᱚᱣᱟ ᱠᱟᱛᱷᱟ ᱪᱮᱫ ᱞᱮᱠᱟᱨᱮᱢ ᱢᱮᱱ ᱠᱮᱜᱼᱟ? ᱱᱚᱣᱟ ᱨᱮᱱᱟᱜ ᱟᱢ ᱥᱟᱯᱷᱟᱭ ᱮᱢ ᱦᱩᱭᱩᱜᱼᱟ᱾ ᱟᱫᱚ ᱡᱟᱭᱦᱳᱠ, ᱛᱟᱵᱚ ᱱᱩᱭ ᱯᱚᱨᱤᱵᱟᱨ ᱱᱤᱛᱚᱜ ᱟᱵᱚ ᱥᱚᱢᱟᱡᱽ ᱨᱤᱱᱤᱡ ᱦᱚᱲ ᱠᱟᱱᱟᱭ, ᱥᱚᱢᱟᱡᱽ ᱨᱮ ᱢᱮᱱᱟᱭᱟ᱾ ᱟᱵᱚ ᱛᱮᱦᱮᱧ ᱱᱩᱭ ᱵᱟᱵᱚᱱ ᱜᱚᱲᱚᱣᱟᱭ ᱠᱷᱟᱱ, ᱥᱟᱞᱠᱷᱟᱱ ᱢᱩᱨᱢᱩ ᱜᱚᱢᱠᱮ ᱵᱟᱭ ᱜᱚᱲᱚᱣᱟᱭ ᱠᱷᱟᱱ, ᱱᱩᱭ ᱠᱷᱨᱤᱥᱴᱟᱱ ᱠᱚᱜᱼᱟ, ᱮᱴᱟᱜ ᱥᱚᱢᱟᱡᱽ ᱛᱮ ᱪᱟᱞᱟᱣ ᱠᱚᱜᱼᱟᱭ᱾ ᱟᱹᱰᱤᱜᱟᱱ ᱦᱚᱲ ᱛᱮᱦᱮᱧ ᱫᱩᱨᱠᱩᱴᱤᱭᱟᱹ ᱨᱮᱠᱚ ᱪᱟᱞᱟᱣ ᱟᱠᱟᱱᱟ᱾ ᱢᱮᱱᱠᱷᱟᱱ ᱛᱮᱦᱮᱧ ᱱᱚᱰᱮ ᱡᱟᱦᱟᱸ ᱦᱟᱭ ᱠᱳᱨᱴ ᱥᱮᱫ ᱠᱷᱚᱱ ᱦᱚᱸ ᱱᱩᱭ ᱮᱥᱯᱤ ᱢᱮᱛᱟ ᱦᱚᱪᱚᱭᱮᱱᱟᱭ, ᱟᱨᱮ ᱞᱩᱸᱜᱤ ᱦᱚᱨᱚᱜ ᱠᱟᱛᱮ ᱫᱟᱬᱟᱱ ᱢᱮ, ᱟᱢ ᱪᱤᱞᱤ ᱮᱥᱯᱤᱢ ᱫᱮᱠᱷᱟᱜ ᱠᱟᱱᱟ ᱚᱱᱟ ᱟᱹᱫᱤᱵᱟᱹᱥᱤ ᱮᱨᱤᱭᱟ ᱨᱮ? ᱟᱹᱭᱤᱱ ᱠᱟᱹᱱᱩᱱ ᱢᱮᱱᱟᱜᱼᱟ, ᱩᱱᱤ ᱦᱚᱲ ᱠᱚ ᱜᱚᱡᱮ ᱠᱟᱱᱟ ᱠᱚ, ᱦᱩᱲᱩ ᱵᱟᱠᱚ ᱤᱨ ᱦᱚᱪᱚᱣᱟᱭ ᱠᱟᱱᱟ, ᱢᱚᱲᱟ ᱵᱟᱠᱚ ᱛᱚᱯᱟ ᱦᱚᱪᱚᱣᱟᱭ ᱠᱟᱱᱟ, ᱛᱮᱦᱮᱧ ᱰᱟᱹᱝᱨᱤ ᱢᱮᱨᱚᱢ ᱵᱟᱠᱚ ᱟᱹᱛᱤᱧ ᱦᱚᱪᱚᱣᱟᱭ ᱠᱟᱱᱟ, ᱥᱚᱨᱠᱟᱨᱤ ᱠᱩᱧ ᱰᱷᱮᱠᱚᱡ ᱠᱷᱚᱱ ᱫᱟᱜ ᱵᱟᱠᱚ ᱧᱩ ᱦᱚᱪᱚᱣᱟᱭ ᱠᱟᱱᱟ᱾ ᱟᱹᱭᱤᱱ ᱠᱟᱹᱱᱩᱱ ᱛᱮᱦᱮᱧ ᱵᱟᱢ ᱮᱯᱞᱟᱭᱮᱫ ᱛᱮ ᱛᱮᱦᱮᱧ ᱟᱨᱦᱚᱸ ᱟᱢ ᱚᱸᱰᱮ ᱮᱥᱯᱤᱢ ᱫᱮᱠᱷᱟᱜ ᱠᱟᱱᱟ᱾ ᱟᱢ ᱞᱩᱸᱜᱤ ᱦᱚᱨᱚᱜ ᱠᱟᱛᱮ ᱫᱟᱬᱟ ᱢᱮᱥᱮ, ᱡᱩᱫᱤ ᱵᱟᱠᱚ ᱛᱷᱟᱹᱭᱟᱹ ᱢᱮᱭᱟ ᱟᱹᱫᱤᱵᱟᱹᱥᱤ᱾ ᱢᱟᱱᱮ ᱛᱮᱦᱮᱧ ᱥᱟᱹᱨᱤ ᱩᱛᱟᱹᱨ ᱫᱚ ᱚᱱᱟᱜᱮ, ᱱᱩᱭ ᱟᱭᱟᱭᱥᱤ ᱱᱚᱰᱮ ᱡᱟᱦᱟᱸ ᱢᱮᱱᱟᱭᱟ ᱨᱚᱡᱟᱞᱤᱱ ᱵᱮᱦᱨᱟ, ᱟᱨᱮ ᱜᱚᱡ ᱦᱚᱲᱢᱚ ᱢᱤᱫᱴᱟᱝ ᱰᱮᱰ ᱵᱚᱰᱤ ᱠᱚ ᱟᱠᱚᱴ ᱠᱮᱜᱼᱟ 30 ᱜᱷᱚᱱᱴᱟ᱾ ᱚᱸᱰᱮ ᱜᱮᱛᱚ ᱠᱟᱹᱱᱩᱱᱤ ᱠᱟᱨᱵᱟᱭ ᱦᱩᱭ ᱞᱮᱱᱠᱷᱟᱱ ᱜᱮᱛᱚ ᱪᱟᱵᱟ ᱠᱚᱜᱼᱟ ᱡᱷᱟᱢᱮᱞᱟ᱾ ᱢᱮᱱᱠᱷᱟᱱ ᱚᱸᱰᱮ ᱠᱷᱚᱱ ᱜᱮ ᱱᱩᱭ ᱥᱟᱯᱳᱨᱴ ᱠᱟᱛᱮ, ᱥᱟᱯᱳᱨᱴ ᱠᱟᱛᱮ ᱱᱤᱛᱚᱜ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱢᱟᱡᱽ ᱥᱩᱫᱷᱟᱹᱨᱮ ᱠᱟᱹᱢᱤ ᱠᱟᱱᱟ᱾ ᱱᱟᱥᱟᱯᱟᱱ, ᱚᱱᱫᱷᱚ ᱵᱤᱥᱣᱟᱥ, ᱠᱩᱥᱚᱝᱥᱠᱟᱨ, ᱥᱟᱢᱟᱡᱤᱠ ᱵᱟᱥᱚᱱ, ᱵᱚᱦᱤᱥᱠᱟᱨ, ᱰᱟᱸᱰᱚᱢ, ᱡᱩᱨᱢᱟᱱᱟ, ᱢᱚᱱᱚᱤᱪᱷᱟ ᱠᱚᱝᱜᱟᱨᱩ ᱠᱳᱨᱴ, ᱚᱱᱟ ᱠᱚ ᱪᱟᱵᱟᱜ ᱢᱟᱭ ᱠᱟᱹᱢᱤ ᱠᱟᱱᱟ᱾ ᱟᱨ ᱩᱱᱤ ᱛᱮᱦᱮᱧ ᱵᱟᱹᱲᱤᱡ ᱮ ᱫᱚᱥᱮ ᱠᱟᱱᱟ ᱱᱩᱭ᱾ ᱩᱱᱠᱩ ᱵᱟᱹᱲᱤᱡ ᱜᱩᱱᱰᱟ ᱜᱟᱨᱫᱤ ᱦᱚᱲ, ᱫᱚᱞᱟᱞᱤ ᱵᱷᱟᱝᱠᱟᱲᱟ ᱦᱚᱲ ᱛᱮᱦᱮᱧ ᱩᱱᱠᱩᱭ ᱥᱟᱯᱳᱨᱴᱮᱫ ᱠᱚᱣᱟ, ᱥᱟᱯᱳᱨᱴ ᱠᱮᱫ ᱠᱚᱣᱟᱭ᱾ ᱟᱫᱚ ᱱᱤᱛᱚᱜ ᱵᱟᱭ ᱥᱟᱢᱵᱲᱟᱣ ᱫᱟᱲᱮᱭᱟᱜ ᱠᱟᱱᱟ᱾ ᱟᱨ ᱱᱤᱛᱚᱜ ᱫᱚ ᱵᱚᱦᱚᱜ ᱦᱟᱹᱥᱩᱭᱮ ᱠᱟᱱᱟ᱾ ᱟᱨ ᱚᱱᱟᱜᱮ ᱛᱮᱦᱮᱧ ᱦᱚᱸ ᱡᱟᱦᱟᱸ ᱢᱤᱫᱴᱟᱝ ᱱᱤᱭᱩᱡᱽ ᱚᱰᱚᱠ ᱟᱠᱟᱱᱟ ᱵᱟᱨᱭᱟ ᱯᱮᱯᱚᱨ ᱨᱮ, ᱡᱮ ᱱᱤᱛᱚᱜ ᱯᱤᱲᱤᱛ ᱯᱚᱨᱤᱵᱟᱨ 5 ᱞᱚᱠᱷᱚᱭ ᱰᱤᱢᱟᱱᱰ ᱟᱠᱟᱫᱼᱟ᱾ ᱪᱮᱫᱟᱜ ᱮ ᱰᱤᱢᱟᱱᱰ ᱠᱮᱜᱼᱟ? ᱛᱤᱱ ᱡᱚᱦᱚᱜ ᱛᱮᱦᱮᱧ ᱯᱨᱚᱥᱟᱥᱚᱱ ᱛᱮᱦᱮᱧ ᱱᱚᱰᱮ ᱜᱚᱲᱚᱭ ᱠᱷᱚᱡᱮ ᱠᱟᱱ ᱛᱟᱦᱮᱸᱫ, ᱩᱱ ᱥᱚᱢᱚᱭ ᱨᱮ ᱵᱟᱭ ᱜᱚᱲᱚ ᱟᱠᱟᱫᱮᱭᱟ᱾ ᱡᱟᱦᱟᱸ ᱯᱚᱨᱮ ᱱᱤᱛᱚᱜ ᱦᱩᱲᱩ ᱱᱚᱥᱴᱚᱭᱮᱱᱟ, ᱦᱩᱲᱩ ᱱᱚᱥᱴᱚᱭᱮᱱ ᱠᱷᱟᱱ ᱱᱤᱛᱚᱜ ᱦᱩᱲᱩ ᱤᱨ ᱠᱚ ᱢᱮᱛᱟᱭ ᱠᱟᱱᱟ, ᱪᱮᱫ ᱞᱮᱠᱟᱨᱮ ᱤᱨ ᱫᱟᱲᱮᱭᱟᱜᱼᱟᱭ? ᱩᱱᱤ ᱯᱚᱨᱤᱵᱟᱨ ᱫᱚ ᱜᱚᱲᱚᱭ ᱠᱷᱚᱡᱽ ᱞᱮᱜᱼᱟ ᱠᱟᱹᱱᱩᱱᱤ, ᱟᱡᱟᱜ ᱢᱳᱣᱞᱤᱠ ᱚᱫᱷᱤᱠᱟᱨ ᱮ ᱠᱚᱭ ᱞᱮᱜᱼᱟ᱾ ᱛᱮᱦᱮᱧ ᱚᱱᱟ ᱠᱟᱹᱱᱩᱱ ᱵᱟᱭ ᱜᱚᱲᱚ ᱟᱠᱟᱣᱟᱫ ᱛᱟᱭᱟ᱾ ᱢᱮᱱᱠᱷᱟᱱ ᱱᱤᱛᱚᱜ ᱫᱚ ᱟᱫᱟᱞᱚᱛᱟᱜ ᱯᱨᱮᱥᱚᱨ ᱛᱮ ᱟᱯᱮ ᱯᱩᱞᱤᱥ ᱯᱨᱚᱥᱟᱥᱚᱱ ᱵᱚᱦᱩᱛ ᱯᱮ ᱫᱟᱹᱲ ᱫᱷᱟᱯᱮᱜᱼᱟ᱾ ᱱᱚᱝᱠᱟᱱᱟᱜ ᱛᱮᱦᱮᱧ ᱟᱹᱰᱤ ᱵᱮᱥ ᱦᱚᱸ ᱛᱮᱦᱮᱧ ᱵᱟᱨᱭᱟ ᱱᱤᱭᱩᱡᱽ ᱪᱷᱟᱯᱟ ᱟᱠᱟᱱᱟ᱾ ᱟᱨ ᱡᱟᱦᱟᱸ ᱯᱚᱨᱮ ᱱᱤᱛᱚᱜ ᱵᱟᱲᱟᱭ ᱧᱟᱢᱚᱜ ᱠᱟᱱᱟ, ᱱᱩᱭ ᱯᱤᱲᱤᱛ ᱯᱚᱨᱤᱵᱟᱨ ᱞᱟᱹᱜᱤᱫ ᱠᱷᱚᱛᱤ ᱯᱩᱨᱚᱱ ᱥᱚᱨᱠᱟᱨᱮ ᱮᱢᱟ, ᱵᱟᱠᱷᱟᱱ ᱟᱨᱮᱥᱴ ᱠᱟᱛᱮ ᱛᱮᱦᱮᱧ ᱮ ᱮᱢ ᱦᱚᱪᱚ ᱠᱚᱣᱟ᱾ ᱡᱟᱦᱟᱸ ᱠᱤ ᱛᱮᱦᱮᱧ ᱟᱵᱚ ᱱᱩᱠᱩ ᱪᱟᱠᱟᱲᱵᱩ ᱟᱵᱚ ᱥᱚᱢᱟᱡᱽ ᱨᱮᱱ ᱦᱚᱲ ᱜᱚᱢᱠᱮᱭᱟᱜ ᱥᱟᱢᱟᱡᱤᱠ ᱵᱟᱥᱚᱱᱫ ᱨᱮ, ᱩᱱᱤᱭᱟᱜ ᱥᱟᱢᱟᱡᱤᱠ ᱵᱚᱦᱤଷ୍ᱠᱟᱨ ᱨᱮ ᱛᱮᱦᱮᱧ 10 ᱞᱚᱠᱷᱚ ᱠᱚ ᱡᱩᱨᱤᱢᱟᱱᱟᱭᱮᱱᱟ᱾ ᱟᱨ ᱛᱮᱦᱮᱧ ᱱᱚᱣᱟ ᱫᱩᱨᱠᱩᱴᱤᱭᱟᱹ ᱨᱮᱦᱚᱸ ᱚᱱᱟ ᱦᱩᱭᱩᱜᱼᱟ᱾ ᱟᱨ ᱚᱱᱟ ᱦᱩᱭᱩᱜ ᱫᱚᱨᱠᱟᱨ᱾ ᱪᱮᱫᱟᱜ ᱛᱮᱦᱮᱧ ᱫᱩᱨᱠᱩᱴᱤᱭᱟᱹ ᱟᱹᱛᱩ ᱞᱟᱹᱜᱤᱫ ᱫᱚ ᱟᱵᱚ ᱵᱟᱵᱚᱱ ᱠᱟᱹᱢᱤ ᱠᱟᱱᱟ, ᱥᱮ ᱥᱟᱞᱠᱷᱟᱱ ᱢᱩᱨᱢᱩ ᱫᱚ ᱵᱟᱭ ᱠᱟᱹᱢᱤ ᱠᱟᱱᱟ᱾ ᱡᱮ ᱥᱮ ᱥᱟᱞᱠᱷᱟᱱ ᱢᱩᱨᱢᱩ ᱟᱡ ᱠᱚ ᱵᱟᱨᱚᱱ ᱠᱮᱫᱮᱭᱟ, ᱟᱡ ᱞᱟᱹᱜᱤᱫ ᱫᱚ ᱵᱟᱭ ᱠᱟᱹᱢᱤ ᱠᱟᱱᱟ᱾ ᱯᱩᱨᱟᱹ ᱟᱹᱫᱤᱵᱟᱹᱥᱤ ᱟᱹᱛᱩ ᱥᱚᱢᱟᱡᱽ ᱨᱮ, ᱫᱷᱟᱹᱨᱛᱤ ᱨᱮᱱ ᱟᱹᱫᱤᱵᱟᱹᱥᱤ ᱠᱚ ᱛᱟᱞᱟᱨᱮ ᱟᱹᱛᱩ ᱟᱹᱛᱩ ᱨᱮ ᱱᱚᱣᱟ ᱪᱟᱞᱟᱜ ᱠᱟᱱᱟ᱾ ᱢᱟᱹᱡᱷᱤ ᱯᱟᱨᱜᱟᱱᱟ ᱱᱩᱠᱩ ᱯᱨᱚᱛᱮᱠ ᱟᱹᱛᱩ ᱨᱮᱱ ᱢᱟᱹᱡᱷᱤ ᱯᱟᱨᱜᱟᱱᱟ ᱠᱚ ᱱᱩᱠᱩ ᱠᱚ ᱠᱟᱹᱢᱤ ᱠᱟᱱᱟ ᱱᱚᱝᱠᱟ᱾ ᱱᱚᱣᱟ ᱛᱮᱦᱮᱧ ᱵᱚ ᱥᱩᱫᱷᱟᱹᱨ ᱛᱮ ᱦᱩᱭᱩᱜᱼᱟ, ᱱᱚᱣᱟ ᱥᱩᱫᱷᱟᱹᱨ ᱵᱚ ᱠᱟᱹᱢᱤ ᱠᱟᱱᱟ᱾ ᱟᱨ ᱱᱚᱣᱟ ᱥᱩᱫᱷᱟᱹᱨ ᱨᱮ ᱛᱮᱦᱮᱧ ᱯᱩᱞᱤᱥ ᱯᱨᱚᱥᱟᱥᱚᱱ ᱵᱟᱝ ᱜᱚᱲᱚ ᱠᱟᱛᱮ ᱛᱮᱦᱮᱧ ᱱᱚᱣᱟ ᱥᱚᱝᱜᱚᱴᱷᱚᱱᱮ ᱵᱞᱮᱢᱮᱜᱼᱟ᱾ ᱪᱮᱫ ᱯᱨᱚᱢᱟᱬ ᱛᱮ ᱵᱞᱮᱢ ᱠᱮᱜᱼᱟ, ᱱᱚᱣᱟ ᱟᱵᱚ ᱵᱚ ᱠᱚᱭᱯᱷᱚᱛ ᱠᱚᱭ ᱛᱮᱜᱮ ᱦᱩᱭᱩᱜᱼᱟ᱾ ᱟᱫᱚ ᱴᱷᱤᱠ ᱜᱮᱭᱟ ᱛᱟᱵᱚᱱ ᱢᱟ, ᱱᱤᱝᱠᱟᱹ ᱜᱮ ᱛᱮᱦᱮᱧ ᱤᱧ ᱥᱮᱫ ᱠᱷᱚᱱ ᱫᱚ ᱨᱤᱯᱳᱨᱴ ᱞᱮᱠᱟ ᱫᱚ᱾ ᱟᱨ ᱱᱩᱭ ᱯᱚᱨᱤᱵᱟᱨ ᱛᱟᱵᱚ ᱜᱟᱯᱟ ᱠᱷᱚᱱ ᱫᱟᱜ ᱦᱚᱸᱭ ᱟᱹᱜᱩᱭᱟ, ᱰᱟᱹᱝᱨᱤ ᱢᱮᱨᱚᱢ ᱠᱚ ᱚᱱᱟ ᱠᱚᱨᱮ ᱟᱹᱛᱤᱧ ᱠᱚᱣᱟᱭ᱾ ᱯᱩᱞᱤᱥ ᱯᱨᱚᱥᱟᱥᱚᱱ ᱥᱟᱨᱟ ᱜᱷᱟᱹᱲᱤᱡ ᱠᱚ ᱦᱤᱡᱩᱜ ᱠᱟᱱᱟ, ᱵᱟᱠᱷᱟᱱ ᱵᱚ ᱯᱷᱳᱱ ᱟᱠᱚᱣᱟ᱾ ᱱᱤᱛ ᱦᱚᱸ ᱱᱚᱣᱟ ᱵᱟᱝ ᱪᱟᱵᱟ ᱟᱠᱟᱱᱟ, ᱱᱚᱣᱟ ᱵᱟᱸᱫᱽ ᱪᱮᱫ ᱞᱮᱠᱟ ᱥᱩᱨᱚᱠᱪᱷᱟ ᱯᱮ ᱮᱢ ᱟᱠᱟᱜᱼᱟ? ᱟᱫᱚ ᱴᱷᱤᱠ ᱜᱮᱭᱟ ᱛᱟᱵᱚᱱ ᱢᱟ, ᱤᱧ ᱥᱮᱫ ᱠᱷᱚᱱ ᱫᱚ ᱱᱤᱭᱟᱹ ᱠᱚᱜᱮ ᱨᱤᱯᱳᱨᱴ ᱞᱮᱠᱟᱛᱮ ᱟᱯᱰᱮᱴ᱾ ᱟᱨ ᱢᱟ ᱥᱟᱱᱟᱢ ᱠᱚ ᱛᱟᱵᱚ ᱡᱚᱦᱟᱨ᱾ ᱱᱚᱰᱮ ᱜᱮ ᱠᱟᱛᱷᱟ ᱤᱧᱟᱹᱜ ᱤᱧ ᱡᱤᱨᱟᱹᱣ ᱠᱮᱜᱼᱟ᱾ ᱜᱚᱢᱠᱮ ᱠᱚ ᱟᱸᱡᱚᱢ ᱧᱚᱜ ᱮᱱ ᱛᱟᱵᱚᱱ ᱜᱮᱭᱟ ᱛᱚ? ᱢᱚᱱᱮ ᱠᱟᱱᱟ᱾ ᱟᱸᱡᱚᱢ ᱟᱠᱟᱱᱟ, ᱟᱸᱡᱚᱢ ᱟᱠᱟᱱᱟ᱾ ᱱᱤᱛᱚᱜ ᱥᱤᱸᱜᱟᱹᱲ ᱡᱩᱢ ᱨᱮᱵᱚ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ, ᱡᱤᱣᱤ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱮᱰᱟᱢ ᱥᱩᱢᱤᱛᱨᱟ ᱢᱩᱨᱢᱩ, ᱟᱨ ᱡᱟᱦᱟᱸ ᱜᱮ ᱵᱟᱦᱨᱮ ᱫᱤᱥᱚᱢ ᱠᱚᱨᱮᱱ ᱵᱚ ᱥᱮᱞᱮᱫ ᱟᱠᱟᱱ ᱟᱸᱡᱚᱢᱤᱭᱟᱹ ᱠᱚ, ᱡᱚᱛᱚ ᱠᱚᱜᱮ ᱤᱧᱟᱹᱜ ᱥᱤᱸᱜᱟᱹᱲ ᱥᱤᱸᱜᱟᱹᱲ ᱡᱚᱦᱟᱨ ᱪᱟᱞ ᱠᱟᱛᱮ ᱢᱤᱫ ᱵᱟᱨ ᱯᱚᱫ ᱞᱤᱧ ᱠᱟᱛᱷᱟ ᱞᱤᱧ ᱫᱚᱦᱚᱭᱮᱫᱼᱟ᱾ ᱟᱫᱚ ᱯᱨᱚᱛᱷᱚᱢ ᱠᱟᱛᱷᱟ ᱞᱤᱧ ᱢᱮᱱᱟ, ᱢᱚᱝᱜᱚᱞ ᱴᱩᱰᱩ ᱜᱚᱢᱠᱮ ᱛᱤᱠᱤᱱ ᱡᱟᱦᱟᱸ ᱠᱤᱱ ᱢᱮᱱ ᱮᱦᱚᱵ ᱞᱮᱭᱟ, ᱥᱟᱱᱛᱟᱲᱤ ᱥᱚᱢᱟᱡᱽ ᱨᱮᱭᱟᱜ ᱯᱨᱚᱛᱷᱟ, ᱠᱟᱹᱱᱩᱱ, ᱚᱱᱟ ᱪᱮᱛᱟᱱ ᱨᱮᱞᱤᱧ ᱢᱮᱱ ᱧᱚᱜᱟ᱾ ᱟᱫᱚ ᱟᱵᱚᱣᱟᱜ ᱢᱟ ᱛᱟᱵᱚ ᱡᱟᱦᱟᱸ ᱜᱮ ᱯᱨᱚᱛᱷᱟ ᱢᱮᱱᱟᱜᱼᱟ, ᱯᱨᱚᱛᱷᱟ ᱢᱟᱵᱚ ᱵᱟᱲᱟᱭ ᱠᱟᱱ ᱜᱮᱭᱟ, ᱠᱟᱹᱱᱩᱱ ᱦᱚᱸᱵᱚ ᱵᱟᱲᱟᱭ ᱠᱟᱱ ᱜᱮᱭᱟ᱾ ᱢᱚᱝᱜᱚᱞ ᱴᱩᱰᱩ ᱜᱚᱢᱠᱮ ᱛᱤᱠᱤᱱ ᱢᱮᱱ ᱠᱮᱫ ᱞᱮᱠᱟ, ᱟᱵᱚ ᱫᱚ ᱱᱚᱣᱟ ᱪᱟᱹᱞᱩᱜ ᱠᱟᱱᱟ ᱛᱟᱵᱚ ᱠᱟᱥᱴᱚᱢᱟᱨᱤ ᱯᱨᱮᱠᱴᱤᱥ᱾ ᱟᱫᱚ ᱚᱱᱟ ᱫᱚ ᱴᱷᱤᱠ ᱜᱮᱭᱟ, ᱡᱟ ᱡᱩᱜᱽ ᱡᱩᱜᱽ ᱠᱷᱚᱱ ᱵᱚᱱ ᱧᱮᱞ ᱟᱹᱜᱩ ᱟᱠᱟᱫ, ᱚᱱᱟ ᱛᱟᱵᱚ ᱪᱟᱹᱞᱩᱜ ᱠᱟᱱᱟ᱾ ᱟᱫᱚ ᱟᱵᱚᱨᱮᱱ ᱡᱟᱦᱟᱸ ᱵᱟᱹᱠᱤ ᱢᱮᱱᱟᱜ ᱠᱚᱣᱟ, ᱱᱩᱠᱩ ᱟᱥᱮᱠᱟ ᱦᱩᱭᱱᱟ, ᱢᱟᱹᱡᱷᱤ ᱯᱟᱨᱜᱟᱱᱟ ᱢᱚᱦᱚᱞ ᱦᱩᱭᱱᱟ, ᱟᱹᱛᱩ ᱟᱹᱛᱩ ᱢᱟᱹᱡᱷᱤ ᱵᱮᱵᱚᱥᱛᱷᱟ, ᱵᱟᱝ ᱱᱤᱛ ᱵᱚ ᱢᱮᱱ All India Right to Association, ᱱᱩᱠᱩ ᱡᱚ ᱠᱚ ᱢᱮᱱᱟᱜ ᱠᱚᱣᱟ, ᱱᱩᱠᱩ ᱫᱚ ᱡᱚᱛᱚ ᱦᱟᱭᱞᱤ ᱮᱰᱩᱠᱮᱴᱮᱰ ᱵᱟᱝᱠᱷᱟᱱ ᱠᱚ ᱢᱮᱱᱟ᱾ ᱟᱫᱚ ᱱᱩᱠᱩ ᱦᱚᱸ ᱢᱩᱨᱩᱠ ᱢᱟᱹᱡᱷᱤ ᱞᱮᱠᱟᱛᱮ ᱟᱞᱮᱭᱟᱜ ᱫᱚ ᱠᱟᱥᱴᱚᱢᱟᱨᱤ ᱞᱚ ᱢᱮᱱᱟᱜᱼᱟ, according to article of 13A, ᱵᱟᱝᱠᱷᱟᱱ ᱯᱟᱨᱟ 2, ᱱᱟᱱᱟ ᱯᱨᱚᱠᱟᱨ ᱛᱟᱠᱚ ᱢᱮᱱ ᱠᱟᱛᱮ ᱦᱚᱲ ᱠᱚ ᱵᱩᱡᱷᱟᱹᱣᱮᱫ ᱠᱚᱣᱟ ᱡᱮ ᱵᱟᱝ, ᱟᱵᱚ ᱫᱚ ᱠᱟᱥᱴᱚᱢᱟᱨᱤ ᱞᱚ ᱛᱟᱵᱚ ᱢᱮᱱᱟᱜᱼᱟ᱾ ᱱᱤᱛᱚᱜ ᱢᱚᱝᱜᱚᱞ ᱜᱚᱢᱠᱮ ᱛᱤᱠᱤᱱ ᱡᱟᱦᱟᱸ ᱠᱤᱱ ᱢᱮᱱ ᱠᱮᱜᱼᱟ, ᱡᱩᱫᱤ ᱠᱟᱥᱴᱚᱢᱟᱨᱤ ᱞᱚ ᱢᱮᱱᱟᱜᱼᱟ, ᱮᱱᱠᱷᱟᱱ ᱫᱚ ᱚᱱᱟ ᱫᱚ ᱢᱟᱱᱚᱛ ᱧᱟᱢ ᱫᱚᱨᱠᱟᱨ ᱚᱠᱟᱨᱮ? ᱟᱥᱮᱢᱵᱞᱤ ᱨᱮ, ᱵᱟᱝᱠᱷᱟᱱ ᱫᱚ ᱯᱟᱨᱞᱟᱢᱮᱱᱴ ᱨᱮ, ᱟᱨ ᱵᱟᱝᱠᱷᱟᱱ ᱟᱹᱭᱤᱱ ᱵᱮᱱᱟᱣᱮᱫᱼᱟ ᱠᱚ ᱡᱟᱦᱟᱸ ᱨᱮ ᱠᱳᱨᱴ ᱨᱮ, ᱦᱟᱭ ᱠᱳᱨᱴ, ᱥᱩᱯᱨᱤᱢ ᱠᱳᱨᱴ, ᱚᱱᱮ ᱚᱱᱠᱟᱱ ᱢᱟᱫᱽᱫᱷᱚᱢ ᱛᱮ ᱦᱩᱭᱩᱜ ᱠᱟᱱᱟ᱾ ᱚᱱᱟ ᱠᱚᱨᱮ ᱡᱩᱫᱤ ᱵᱮᱱᱟᱣ ᱛᱚᱞ ᱠᱟᱛᱮ ᱟᱵᱚᱣᱟᱜ ᱞᱤᱯᱤ ᱵᱚᱫᱽᱫᱷᱚ ᱠᱟᱛᱮ ᱢᱮᱱᱟᱜᱼᱟ, ᱯᱟᱥ ᱟᱠᱟᱱᱟ, ᱮᱢ ᱟᱠᱟᱫ ᱵᱚᱱᱟ ᱠᱚ ᱢᱟᱱᱚᱛ, ᱮᱱᱠᱷᱟᱱ ᱚᱱᱟ ᱫᱚ ᱦᱩᱭ ᱫᱟᱲᱮᱭᱟᱜᱼᱟ ᱛᱟᱵᱚ ᱠᱟᱥᱴᱚᱢᱟᱨᱤ ᱞᱚ᱾ ᱛᱮᱱᱩ ᱟᱵᱚ ᱫᱚ ᱠᱟᱥᱴᱚᱢᱟᱨᱤ ᱞᱚ ᱵᱟᱹᱱᱩᱜᱼᱟ, ᱯᱨᱮᱠᱴᱤᱥ ᱜᱮ ᱢᱮᱱᱟᱜᱼᱟ᱾ ᱡᱮ ᱱᱚᱣᱟ ᱯᱨᱮᱠᱴᱤᱥ ᱨᱮ ᱢᱟᱲᱟᱝ ᱥᱮᱫ ᱤᱫᱤ ᱞᱟᱹᱜᱤᱫ ᱫᱚ ᱤᱧ ᱫᱩᱧ ᱢᱮᱱᱟ, ᱱᱩᱠᱩ ᱱᱤᱛᱚᱜᱟᱜ ᱡᱩᱜᱽ ᱨᱮᱫᱚ ᱱᱩᱠᱩ ᱦᱟᱭᱞᱤ ᱮᱡᱩᱠᱮᱴᱮᱰ ᱯᱟᱨᱥᱚᱱ, ᱱᱩᱠᱩ ᱠᱚ ᱦᱩᱭᱩᱜ ᱠᱟᱱᱟ ᱫᱟᱭᱤ᱾ ᱫᱟᱭᱤ ᱫᱚ ᱪᱮᱫ ᱞᱤᱧ ᱢᱮᱱᱟ? ᱵᱟᱝᱭᱟ, ᱱᱚᱝᱠᱟ ᱜᱮ ᱪᱟᱹᱞᱩᱜᱼᱟ, ᱱᱚᱝᱠᱟ ᱜᱮ ᱱᱚᱣᱟ ᱫᱚ ᱥᱮᱫᱟᱭ ᱠᱷᱚᱱᱟᱜ, ᱮᱱᱠᱷᱟᱱ ᱟᱠᱚᱣᱟᱜ ᱥᱟᱨᱛᱷᱚ ᱠᱷᱟᱹᱛᱤᱨ ᱛᱮ ᱟᱵᱚᱣᱟᱜ ᱥᱚᱢᱟᱡᱽ ᱡᱚᱲᱟᱧᱡᱚᱲᱤ ᱵᱚ ᱮᱢ ᱦᱚᱪᱚᱭᱮᱫ ᱠᱚᱣᱟ᱾ ᱜᱩᱡᱩᱜ ᱯᱮ᱾ ᱟᱵᱚ ᱵᱟᱲᱟᱭ ᱛᱩᱞᱩᱡ ᱟᱵᱚ ᱦᱚᱸ ᱱᱩᱠᱩ ᱢᱩᱨᱩᱠ ᱢᱟᱹᱡᱷᱤ ᱵᱚ ᱵᱚᱛᱚᱨ ᱟᱠᱚ ᱠᱟᱱᱟ, ᱡᱟᱦᱟᱸ ᱠᱚᱨᱮ ᱚᱱᱟ ᱵᱟᱵᱚ ᱢᱮᱱ ᱫᱟᱲᱮᱭᱟᱜ ᱠᱟᱱᱟ, ᱵᱟᱵᱚ ᱢᱮᱱᱮᱜᱼᱟ ᱟᱵᱚᱣᱟᱜ ᱥᱟᱨᱛᱷᱚ ᱠᱷᱟᱹᱛᱤᱨ ᱛᱮ᱾ ᱟᱫᱚ ᱯᱨᱚᱛᱷᱚᱢ ᱠᱟᱛᱷᱟ ᱫᱚ ᱱᱚᱣᱟ ᱡᱮ ᱠᱟᱥᱴᱚᱢᱟᱨᱤ ᱞᱚ ᱢᱮᱱᱟᱜᱼᱟ ᱛᱟᱞᱮ, ᱱᱚᱣᱟ ᱫᱚ ᱱᱩᱠᱩ ᱥᱤᱠᱠᱷᱤᱛ ᱦᱚᱲ ᱜᱮ ᱮᱴᱟᱜ ᱥᱮᱫ ᱠᱚ ᱟᱹᱭᱩᱨᱮᱫ ᱠᱚᱣᱟ᱾ ᱠᱟᱨᱚᱱ ᱱᱚᱣᱟ ᱵᱮᱥ ᱦᱚᱨᱛᱮ ᱵᱮᱱᱟᱣ ᱞᱟᱹᱜᱤᱫ ᱛᱮᱠᱷᱟᱱ ᱟᱵᱚᱭᱤᱡ ᱜᱚᱢᱠᱮ ᱤᱭᱩᱱᱤᱯᱷᱟᱭᱤᱰ ᱜᱟᱭᱤᱰ ᱨᱩᱞ ᱵᱩᱠ ᱠᱤᱱ ᱵᱮᱱᱟᱣ ᱟᱠᱟᱫᱼᱟ᱾ ᱱᱚᱣᱟ ᱪᱟᱹᱞᱩ ᱞᱟᱹᱜᱤᱫ ᱛᱮ ᱵᱟᱠᱚ ᱪᱟᱹᱞᱩ ᱦᱚᱪᱚᱣᱟᱜ ᱠᱟᱱᱟ᱾ ᱟᱫᱚ ᱱᱚᱜᱼᱚ ᱱᱚᱝᱠᱟᱱ ᱠᱟᱛᱷᱟ ᱡᱮ ᱚᱱᱟ ᱨᱩᱞ ᱵᱩᱠ ᱨᱮ ᱵᱮᱱᱟᱣ ᱟᱠᱟᱱᱟ, ᱚᱱᱟ ᱫᱚ ᱡᱚᱛᱚ ᱨᱚᱠᱚᱢ ᱡᱤᱱᱤᱥ ᱵᱮᱱᱟᱣ ᱟᱠᱟᱱᱟ᱾ ᱛᱮᱦᱮᱧ ᱡᱩᱫᱤ ᱚᱱᱟ ᱪᱟᱹᱞᱩ ᱠᱚᱜᱼᱟ, ᱚᱱᱟ ᱥᱟᱶᱛᱮ ᱟᱵᱚ ᱵᱚ ᱫᱟᱹᱵᱤ ᱫᱟᱲᱮᱭᱟᱜᱼᱟ, ᱱᱚᱜᱼᱚᱭ ᱛᱟᱦᱞᱮ ᱟᱞᱮ ᱫᱚ ᱫᱷᱚᱨᱚᱢ ᱮᱢᱟᱱ ᱯᱮ᱾ ᱟᱵᱚᱣᱟᱜ ᱤᱭᱩᱱᱤᱯᱷᱟᱭᱤᱰ ᱜᱟᱭᱤᱰ ᱨᱩᱞ ᱵᱩᱠ ᱥᱟᱶᱛᱮ ᱫᱷᱚᱨᱚᱢ ᱡᱩᱲᱟᱹᱣ ᱠᱚᱜᱼᱟ᱾ ᱫᱷᱚᱨᱚᱢ ᱡᱩᱲᱟᱹᱣ ᱞᱮᱱᱠᱷᱟᱱ ᱡᱚᱛᱚ ᱡᱤᱱᱤᱥ ᱟᱵᱚ ᱚᱸᱰᱮ ᱢᱟᱱᱚᱛ ᱞᱟᱹᱜᱤᱫ ᱥᱚᱨᱠᱟᱨ ᱴᱷᱮᱱ ᱵᱚ ᱫᱟᱹᱵᱤ ᱠᱮᱭᱟ, ᱱᱤᱱᱟᱹᱜ ᱟᱨᱴᱤᱠᱮᱞ ᱨᱮ ᱱᱚᱣᱟ ᱢᱮᱱᱟᱜᱼᱟ, ᱟᱞᱮ ᱫᱚ ᱱᱚᱣᱟ ᱮᱢᱟ ᱞᱮᱯᱮ᱾ ᱮᱱᱠᱷᱟᱱ ᱟᱞᱮ ᱢᱤᱫᱴᱟᱝ ᱠᱟᱥᱴᱚᱢᱟᱨᱤ ᱞᱚ ᱛᱟᱞᱮ ᱵᱮᱱᱟᱣᱟ᱾ ᱵᱚᱸᱜᱟ ᱨᱮ, ᱵᱩᱨᱩ ᱨᱮ, ᱪᱷᱩᱛ ᱨᱮ, ᱪᱷᱟᱹᱴᱭᱟᱹᱨ ᱨᱮ, ᱵᱷᱟᱸᱰᱟᱱ ᱨᱮ, ᱛᱮᱞᱢᱟᱦᱟᱱ ᱨᱮ, ᱡᱚᱛᱚᱣᱟᱜ ᱡᱤᱱᱤᱥ ᱨᱮ ᱛᱟᱞᱮ ᱱᱚᱣᱟ ᱢᱤᱫᱴᱟᱝ ᱟᱵᱚᱣᱟᱜ ᱨᱩᱞ ᱢᱮᱱᱟᱜᱼᱟ᱾ ᱱᱚᱣᱟ ᱚᱱᱩᱥᱟᱨᱮ ᱟᱞᱮᱭᱟᱜ ᱥᱚᱢᱟᱡᱽ ᱨᱮ ᱪᱟᱹᱞᱩ᱾ ᱠᱤᱱᱛᱩ ᱱᱤᱛᱚᱜ ᱫᱚ ᱟᱵᱚᱣᱟᱜ ᱚᱱᱟ ᱵᱟᱹᱱᱩᱜ ᱠᱷᱟᱹᱛᱤᱨ ᱛᱮ ᱢᱚᱱᱳ ᱤᱪᱪᱷᱟ ᱰᱟᱸᱰᱚᱢ, ᱢᱚᱱᱳ ᱤᱪᱪᱷᱟ ᱤᱭᱟᱹ, ᱱᱚᱜᱼᱚᱭ ᱵᱚ ᱢᱮᱱᱮᱫᱼᱟ ᱱᱤᱛᱚᱜ, ᱱᱟᱨᱟᱭᱚᱱ ᱢᱩᱨᱢᱩ ᱜᱚᱢᱠᱮ ᱢᱮᱱ ᱠᱮᱫ ᱞᱮᱠᱟ, 18 ᱵᱚᱨᱥᱚ ᱠᱚ ᱵᱟᱥᱚᱱ ᱟᱠᱟᱫᱮᱭᱟ᱾ 18 ᱵᱚᱨᱥᱚ ᱫᱷᱟᱹᱨᱤᱡ ᱫᱚ ᱵᱟᱠᱚ ᱛᱟᱦᱮᱸ ᱠᱟᱱᱟ᱾ ᱟᱵᱚ ᱫᱚ ᱱᱚᱜᱼᱚᱭ 3-4 ᱪᱟᱸᱫᱚ ᱵᱟᱝᱠᱷᱟᱱ 5-6 ᱥᱮᱨᱢᱟ ᱟᱡ ᱠᱚ ᱜᱚᱲᱚ ᱟᱠᱟᱫᱮᱭᱟ, ᱵᱟᱝᱠᱷᱟᱱ ᱟᱵᱚ ᱥᱟᱞᱟᱜ ᱜᱚᱲᱚ ᱨᱮ ᱢᱮᱱᱟᱭᱟ᱾ ᱱᱚᱜᱼᱚ ᱱᱚᱝᱠᱟᱱ ᱡᱤᱱᱤᱥ᱾ ᱟᱫᱚ ᱱᱚᱜᱼᱚ ᱱᱚᱣᱟ ᱠᱚᱫᱚ ᱤᱧ ᱫᱩᱧ ᱢᱮᱱᱟ, ᱱᱩᱠᱩ ᱢᱟᱫᱽᱫᱷᱚᱢ ᱛᱮᱜᱮ ᱱᱚᱣᱟ ᱫᱚ ᱵᱟᱹᱲᱤᱡ ᱦᱚᱨ ᱛᱮ ᱪᱟᱞᱟᱜ ᱠᱟᱱᱟ᱾ ᱛᱚ ᱱᱚᱣᱟ ᱥᱩᱫᱷᱟᱹᱨ ᱞᱟᱹᱜᱤᱫ ᱫᱚ ᱟᱵᱚᱭᱤᱡ ᱡᱤᱣᱤ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱴᱷᱤᱠ ᱦᱚᱨ ᱰᱟᱦᱟᱨ ᱮ ᱩᱫᱩᱜ ᱟᱠᱟᱫᱼᱟ, ᱱᱚᱣᱟ ᱟᱵᱚ ᱥᱩᱫᱷᱟᱹᱨ ᱛᱮᱜᱮ ᱦᱩᱭᱩᱜᱼᱟ᱾ ᱛᱚ ᱟᱵᱚ ᱠᱮᱴᱮᱡ ᱠᱟᱛᱮ ᱱᱚᱣᱟ ᱪᱮᱫ ᱞᱮᱠᱟᱛᱮ ᱯᱚᱨᱤᱵᱚᱨᱛᱚᱱᱚᱜᱼᱟ, ᱱᱚᱣᱟ ᱟᱵᱚ ᱠᱩᱨᱩᱢᱩᱴᱩ ᱨᱮ ᱢᱮᱱᱟᱜ ᱟᱠᱟᱫ᱾ ᱟᱫᱚ ᱱᱚᱝᱠᱟ ᱜᱮ ᱟᱹᱰᱤ ᱜᱟᱱ ᱡᱤᱱᱤᱥ ᱢᱚᱝᱜᱚᱞ ᱴᱩᱰᱩ ᱜᱚᱢᱠᱮ ᱫᱚ ᱟᱹᱰᱤ ᱪᱮᱦᱨᱟ ᱠᱤᱱ ᱢᱮᱱᱮᱫ, ᱱᱚᱣᱟ ᱠᱚᱫᱚ ᱵᱟᱲᱟᱭ ᱡᱚᱝ ᱡᱤᱱᱤᱥ ᱠᱟᱱᱟ ᱟᱨ ᱵᱟᱲᱟᱭ ᱫᱚᱨᱠᱟᱨ ᱠᱟᱱᱟ ᱡᱚᱛᱚ ᱦᱚᱲ᱾ ᱛᱚᱵᱮ ᱮᱱᱟᱝ ᱟᱵᱚ ᱥᱚᱢᱟᱡᱽ ᱛᱟᱞᱟᱨᱮ ᱢᱤᱫ ᱵᱟᱨ ᱯᱚᱫ ᱵᱚ ᱢᱮᱱ ᱫᱟᱲᱮᱭᱟᱜᱼᱟ, ᱩᱱᱠᱩ ᱵᱚ ᱯᱟᱹᱦᱩᱲ ᱫᱟᱲᱮᱭᱟᱠᱚᱣᱟ᱾ ᱱᱚᱣᱟ ᱢᱤᱫᱴᱟᱝ ᱛᱟᱹᱞᱤᱧ ᱟᱹᱞᱤᱧᱟᱜ ᱩᱭᱦᱟᱹᱨ ᱛᱮᱞᱤᱧ ᱢᱮᱱ ᱧᱚᱜ ᱠᱮᱜᱼᱟ᱾ ᱟᱨ ᱱᱤᱛᱚᱜ ᱢᱤᱫᱴᱟᱝ ᱞᱤᱧ ᱢᱮᱱᱟ ᱟᱨᱜᱮ, ᱚᱞ ᱪᱤᱠᱤ ᱢᱤᱥᱚᱱ ᱪᱟᱹᱞᱩ ᱟᱠᱟᱱᱟ᱾ ᱱᱟᱦᱟᱜ ᱛᱟᱵᱚ ᱱᱚᱜᱼᱚᱭ ᱦᱩᱭᱩᱜᱼᱟ ᱱᱟᱜ 100 ᱥᱮᱨᱢᱟᱭ ᱞᱮᱵᱮᱫᱟ᱾ 1925 ᱠᱷᱚᱱᱟᱜ ᱱᱚᱜᱼᱚᱭ 2025, 100 ᱥᱮᱨᱢᱟ ᱡᱮ ᱞᱮᱵᱮᱫᱟ ᱚᱞ ᱪᱤᱠᱤ ᱡᱟᱱᱟᱢ ᱢᱟᱦᱟ ᱛᱟᱭ᱾ ᱟᱫᱚ ᱚᱱᱟ ᱦᱤᱥᱟᱹᱵ ᱛᱮ ᱤᱧ ᱫᱩᱧ ᱢᱮᱱᱟ, ᱪᱤᱠᱤ ᱫᱚ ᱵᱮᱥ ᱜᱮᱭᱟ᱾ ᱱᱚᱣᱟ ᱪᱤᱠᱤ ᱞᱟᱦᱟᱭ ᱞᱟᱹᱜᱤᱫ ᱛᱮ ᱠᱷᱟᱱ ᱯᱨᱚᱛᱷᱚᱢ ᱡᱤᱱᱤᱥ ᱫᱚ ᱦᱩᱭᱩᱜ ᱠᱟᱱᱟ ᱟᱵᱚᱣᱟᱜ ᱯᱟᱹᱨᱥᱤ᱾ ᱜᱚᱢᱠᱮ ᱛᱟᱹᱠᱤᱱ ᱡᱟᱦᱟᱸ ᱯᱟᱹᱨᱥᱤ ᱠᱤᱱ ᱡᱤᱣᱤᱫ ᱟᱠᱟᱫᱼᱟ, ᱚᱥᱴᱚᱢ ᱚᱱᱩᱪᱷᱮᱫ ᱨᱮᱠᱤᱱ ᱟᱹᱜᱩ ᱟᱠᱟᱫᱼᱟ ᱥᱟᱞᱠᱷᱟᱱ ᱢᱩᱨᱢᱩ ᱜᱚᱢᱠᱮ ᱛᱟᱹᱠᱤᱱ, ᱱᱚᱣᱟ ᱢᱟᱲᱟᱝ ᱵᱟᱧᱪᱟᱣ ᱫᱚᱦᱚ ᱦᱩᱭᱩᱜᱼᱟ᱾ ᱯᱟᱹᱨᱥᱤ ᱢᱟᱲᱟᱝ ᱵᱟᱧᱪᱟᱣ, ᱛᱟᱨᱯᱚᱨᱮ ᱪᱤᱠᱤ ᱫᱚ ᱫᱚᱨᱠᱟᱨᱚᱜᱼᱟ᱾ ᱟᱫᱚ ᱪᱤᱠᱤ ᱵᱟᱧᱪᱟᱣ ᱠᱟᱛᱮ ᱞᱟᱵᱷ ᱫᱚ ᱵᱟᱭ ᱧᱟᱢᱚᱜᱼᱟ, ᱯᱟᱹᱨᱥᱤ ᱡᱩᱫᱤ ᱛᱟᱢ ᱵᱟᱭ ᱵᱟᱧᱪᱟᱣᱟ᱾ ᱯᱟᱹᱨᱥᱤ ᱵᱟᱧᱪᱟᱣ ᱞᱟᱹᱜᱤᱫ ᱛᱮ ᱠᱷᱟᱱ ᱟᱢ ᱫᱚ ᱥᱴᱮᱴ ᱨᱮ ᱚᱱᱟ ᱵᱷᱟᱥᱟ ᱞᱟᱹᱜᱩ ᱦᱚᱪᱚᱭ ᱢᱮ᱾ ᱱᱤᱛᱚᱜ ᱫᱚ ᱯᱟᱹᱨᱥᱤ ᱞᱟᱹᱜᱩ ᱵᱷᱟᱥᱟ, ᱯᱟᱹᱨᱥᱤ ᱞᱟᱜᱟᱣ ᱨᱟᱡᱽᱡᱚ ᱫᱚ ᱦᱩᱭᱩᱜ ᱠᱟᱱᱟ ᱡᱷᱟᱲᱠᱷᱚᱸᱰ ᱯᱨᱚᱛᱷᱚᱢ᱾ ᱡᱷᱟᱲᱠᱷᱚᱸᱰ ᱨᱮ ᱯᱟᱹᱨᱥᱤ ᱟᱯᱮ ᱞᱟᱜᱟᱣ ᱦᱚᱪᱚᱭ ᱯᱮ᱾ ᱮᱱᱠᱷᱟᱱ ᱯᱟᱹᱨᱥᱤ ᱵᱟᱧᱪᱟᱣ ᱞᱟᱹᱜᱤᱫ ᱛᱮ ᱠᱷᱟᱱ ᱪᱮᱫ ᱫᱚᱨᱠᱟᱨᱚᱜᱼᱟ? ᱵᱟᱝᱟ ᱫᱚᱨᱠᱟᱨᱚᱜᱼᱟ ᱪᱤᱠᱤ, ᱥᱠᱨᱤᱯᱴ᱾ ᱟᱞᱮ ᱫᱚ ᱱᱚᱣᱟ ᱥᱠᱨᱤᱯᱴ ᱛᱮᱞᱮ ᱚᱞᱚᱜᱼᱟ, ᱚᱱᱟ ᱫᱚ ᱦᱩᱭᱩᱜ ᱠᱟᱱᱟ ᱚᱞᱪᱤᱠᱤ᱾ ᱱᱚᱜᱼᱚ ᱱᱚᱣᱟ ᱡᱤᱱᱤᱥ ᱦᱚᱸ ᱱᱤᱛᱚᱜ ᱫᱷᱟᱹᱨᱤᱡ ᱛᱮ ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ ᱜᱟᱶᱛᱟ ᱠᱚ, ᱱᱤᱛ ᱫᱷᱟᱹᱨᱤᱡ ᱦᱚᱸ ᱵᱟᱠᱚ ᱩᱭᱦᱟᱹᱨ ᱧᱟᱢ ᱟᱠᱟᱫᱼᱟ᱾ ᱟᱵᱚᱭᱤᱡ ᱜᱚᱢᱠᱮ ᱡᱟᱦᱟᱸ ᱞᱮᱠᱟᱭ ᱩᱭᱦᱟᱹᱨ ᱟᱠᱟᱫᱼᱟ, ᱚᱱᱠᱟ ᱫᱚ ᱱᱤᱛ ᱫᱷᱟᱹᱨᱤᱡ ᱵᱟᱠᱚ ᱩᱭᱦᱟᱹᱨ ᱧᱟᱢ ᱟᱠᱟᱫᱼᱟ᱾ ᱡᱩᱫᱤ ᱠᱚ ᱩᱭᱦᱟᱹᱨᱟ, ᱮᱱᱠᱷᱟᱱ ᱱᱚᱜᱼᱚ ᱱᱚᱣᱟ ᱡᱤᱱᱤᱥ ᱱᱚᱰᱮ ᱠᱚ ᱢᱮᱱᱟ, ᱟᱵᱚ ᱫᱚ ᱯᱟᱹᱨᱥᱤ ᱢᱟᱲᱟᱝ ᱥᱚᱨᱠᱟᱨ ᱵᱚ ᱢᱟᱱᱚᱛ ᱦᱚᱪᱚᱭᱮᱭᱟ᱾ ᱪᱮᱫᱟᱜ ᱵᱟᱝ? ᱯᱟᱹᱨᱥᱤ ᱵᱚ ᱢᱟᱱᱚᱛ ᱦᱚᱪᱚ ᱞᱮᱠᱷᱟᱱ, ᱮᱱᱠᱷᱟᱱ ᱟᱵᱚᱣᱟᱜ ᱪᱤᱠᱤ ᱫᱚ ᱚᱴᱳᱢᱮᱴᱤᱠ ᱚᱸᱰᱮ ᱫᱟᱹᱲᱟᱭ᱾ ᱚᱱᱟᱛᱮ ᱚᱞ ᱛᱚᱞ ᱛᱟᱞᱮ ᱟᱞᱮᱭᱟᱜ ᱫᱚ ᱦᱩᱭᱩᱜ᱾ ᱡᱟᱦᱟᱸ ᱛᱤᱱᱟᱹᱜ ᱡᱟᱦᱟᱸ ᱨᱮᱜᱮ ᱠᱚ ᱵᱷᱟᱥᱚᱱᱮᱜᱼᱟ ᱠᱚ, ᱢᱟᱱᱮ ᱯᱟᱹᱨᱥᱤ 2003 ᱨᱮ ᱢᱟᱱᱚᱛᱮ ᱧᱟᱢ ᱟᱠᱟᱫ, ᱢᱮᱱᱮᱜᱼᱟ ᱠᱚ, ᱚᱠᱚᱭ ᱢᱟᱫᱽᱫᱷᱚᱢ ᱛᱮ ᱧᱟᱢ ᱟᱠᱟᱫ, ᱪᱮᱫ ᱞᱮᱠᱟᱛᱮ ᱧᱟᱢ ᱟᱠᱟᱱᱟ, ᱚᱱᱟ ᱫᱚ ᱪᱤᱞᱤ ᱦᱚᱸ ᱵᱟᱠᱚ ᱨᱚᱲᱮᱫ᱾ ᱟᱵᱚᱭᱤᱡ ᱜᱚᱢᱠᱮ ᱫᱚ ᱚᱱᱟ ᱫᱚ ᱩᱭᱦᱟᱹᱨ ᱠᱟᱛᱮ ᱠᱚ ᱫᱚᱦᱚ ᱠᱟᱜ ᱛᱟᱭᱟ ᱚᱱᱟ ᱵᱷᱤᱛᱨᱤ ᱨᱮ᱾ ᱛᱮᱬᱩ ᱱᱚᱜᱼᱚ ᱱᱚᱣᱟ ᱡᱤᱱᱤᱥ ᱡᱚ ᱯᱚᱨᱡᱚᱱᱛᱚ ᱵᱟᱭ ᱯᱷᱚᱴᱮᱞᱚᱜᱼᱟ, ᱮᱱᱠᱷᱟᱱ ᱫᱚ ᱟᱵᱚᱣᱟᱜ ᱥᱚᱢᱟᱡᱽ ᱡᱮ ᱯᱟᱹᱨᱥᱤ ᱞᱟᱦᱟ ᱵᱚ ᱢᱮᱱᱮᱜᱼᱟ, ᱪᱤᱠᱤ ᱞᱟᱦᱟ ᱵᱚ ᱢᱮᱱᱮᱜᱼᱟ, ᱵᱟᱭ ᱦᱩᱭ ᱫᱟᱲᱮᱭᱟᱜᱼᱟ᱾ ᱛᱮᱬᱩ ᱢᱚᱝᱜᱚᱞ ᱴᱩᱰᱩ ᱜᱚᱢᱠᱮ ᱢᱮᱱ ᱠᱮᱫ ᱞᱮᱠᱟ ᱟᱵᱚᱣᱟᱜ ᱡᱩᱢ ᱨᱮ ᱥᱟᱨᱟ ᱵᱷᱟᱨᱚᱛ ᱨᱮᱱ ᱦᱚᱲ ᱠᱚ ᱟᱸᱡᱚᱢᱮᱜᱼᱟ᱾ ᱟᱫᱚ ᱱᱚᱜᱼᱚ ᱱᱚᱣᱟ ᱠᱚᱫᱚ ᱵᱟᱲᱟᱭ ᱡᱤᱱᱤᱥ ᱠᱟᱱᱟ ᱡᱮ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱜᱚᱢᱠᱮ ᱦᱚᱛᱮ ᱛᱮ ᱟᱹᱭᱩᱨ ᱟᱠᱟᱱᱟ ᱠᱚ, ᱪᱮᱫ ᱠᱚ ᱢᱮᱱᱮᱫ, ᱚᱱᱟ ᱵᱩᱡᱷᱟᱹᱣ ᱫᱚᱨᱠᱟᱨ᱾ ᱛᱚᱵᱮ ᱮᱱᱟᱝ ᱟᱵᱚᱣᱟᱜ ᱛᱮᱦᱮᱧ ᱥᱚᱢᱟᱡᱽ ᱞᱟᱦᱟᱜᱼᱟ, ᱡᱟᱹᱛᱤ ᱞᱟᱦᱟᱜᱼᱟ, ᱡᱚᱛᱚ ᱡᱤᱱᱤᱥ ᱦᱩᱭ ᱫᱟᱲᱮᱭᱟᱜᱼᱟ᱾ ᱟᱨ ᱱᱤᱛᱚᱜ ᱫᱚᱠᱚ ᱪᱟᱹᱞᱩ ᱟᱠᱟᱫ ᱜᱚᱴᱟ ᱵᱷᱟᱨᱚᱛ ᱛᱮᱠᱮ ᱯᱟᱞᱮ ᱠᱚ ᱚᱞᱪᱤᱠᱤ ᱢᱤᱥᱚᱱ᱾ ᱟᱨᱮ ᱵᱷᱟᱹᱭ, ᱴᱷᱤᱠ ᱜᱮᱭᱟ, ᱚᱞᱪᱤᱠᱤ ᱢᱤᱥᱚᱱ ᱡᱚᱛᱚ ᱦᱚᱲ ᱚᱞ ᱵᱚ ᱪᱮᱫᱚᱜᱼᱟ, ᱚᱱᱟ ᱫᱚ ᱴᱷᱤᱠ ᱜᱮᱭᱟ, ᱠᱤᱱᱛᱩ ᱵᱷᱟᱥᱟ ᱛᱟᱯᱮ ᱥᱛᱷᱟᱯᱤᱛ ᱯᱮ, ᱵᱷᱟᱥᱟ ᱥᱛᱷᱟᱯᱤᱛ ᱫᱚᱨᱠᱟᱨ᱾ ᱱᱚᱜᱼᱚ ᱱᱚᱣᱟ ᱫᱚ ᱠᱮᱵᱚᱞ ᱟᱵᱚ ᱞᱮᱠᱟᱱ ᱥᱤᱠᱠᱷᱤᱛ ᱦᱚᱲ, ᱵᱩᱫᱽᱫᱷᱤᱡᱤᱵᱤ ᱦᱚᱲ, ᱱᱚᱣᱟ ᱨᱮᱫᱚ ᱮᱴᱟᱜ ᱥᱮᱫ ᱨᱮ ᱵᱚ ᱜᱚᱭᱚᱱ᱾ ᱟᱨ ᱱᱚᱣᱟ ᱡᱤᱱᱤᱥ ᱠᱚ ᱢᱮᱱᱠᱷᱟᱱ ᱛᱮᱦᱮᱧ ᱫᱚ ᱳᱰᱤᱥᱟ ᱨᱮᱭᱟᱜ ᱨᱟᱡᱽᱫᱷᱟᱱᱤ ᱱᱚᱰᱮ ᱫᱚ ᱩᱱᱟᱹᱜ ᱦᱩᱨᱥᱩᱨ ᱪᱟᱵᱟᱜᱼᱟ᱾ ᱡᱚᱛᱚ ᱨᱟᱡᱽᱫᱷᱟᱱᱤ ᱠᱚ ᱵᱮᱯᱟᱨ ᱫᱚ ᱳᱰᱤᱥᱟ ᱨᱮᱫᱚ ᱡᱟᱫᱟ ᱛᱮ ᱡᱟᱫᱟ ᱥᱟᱱᱛᱟᱲ ᱢᱮᱱᱟᱜ ᱠᱚᱣᱟ᱾ ᱠᱟᱹᱢᱤ ᱢᱩᱞᱤᱭᱟᱹ ᱠᱷᱚᱱ ᱟᱨᱟᱢᱵᱷᱚ ᱠᱟᱛᱮ ᱪᱟᱹᱠᱨᱤ ᱡᱤᱵᱤ ᱫᱷᱟᱹᱨᱤᱡ᱾ ᱛᱚ ᱱᱚᱜᱼᱚ ᱱᱚᱣᱟ ᱠᱚᱨᱮ ᱠᱟᱛᱮ ᱮᱦᱚᱵᱚᱜ ᱨᱮᱭᱟᱜ ᱠᱟᱛᱷᱟ᱾ ᱟᱫᱚ ᱡᱟᱦᱟᱸ ᱦᱚᱸ ᱱᱚᱜᱼᱚ ᱱᱚᱣᱟ ᱞᱤᱧ ᱩᱭᱦᱟᱹᱨ ᱠᱮᱫ ᱛᱮ ᱱᱚᱣᱟ ᱞᱤᱧ ᱢᱮᱱ ᱠᱮᱜᱼᱟ, ᱚᱞᱪᱤᱠᱤ ᱢᱤᱥᱚᱱ ᱠᱷᱟᱹᱞᱤ ᱥᱟᱨᱟᱣ ᱞᱮᱛᱟᱲ ᱠᱚ ᱢᱮᱱᱟ, ᱟᱵᱚ ᱫᱚ ᱚᱞᱪᱤᱠᱤ ᱟᱵᱚ ᱫᱚ ᱵᱟᱵᱚᱱ᱾ ᱛᱚ ᱵᱷᱟᱭ, ᱵᱷᱟᱥᱟ ᱫᱚᱨᱠᱟᱨ, ᱵᱷᱟᱥᱟ ᱢᱟᱲᱟᱝ ᱡᱤᱣᱤᱫ ᱯᱮ, ᱛᱟᱨᱯᱚᱨᱮ ᱚᱞᱪᱤᱠᱤ ᱵᱚ ᱡᱤᱣᱤᱫᱟ᱾ ᱱᱚᱣᱟ ᱢᱤᱫᱴᱟᱝ ᱛᱟᱹᱞᱤᱧ᱾ ᱟᱨ ᱞᱟᱥᱴ ᱞᱤᱧ ᱢᱮᱱᱟ, ᱱᱤᱛᱚᱜ ᱱᱟᱨᱟᱭᱚᱱ ᱜᱚᱢᱠᱮ ᱛᱟᱹᱠᱤᱱ ᱡᱟᱦᱟᱸ ᱠᱤᱱ ᱢᱮᱱ ᱠᱮᱜᱼᱟ, ᱱᱤᱛᱚᱜ ᱚᱱᱟ ᱩᱲᱤᱥᱥᱟ ᱦᱟᱭ ᱠᱳᱨᱴ ᱠᱚᱴᱚᱠ ᱨᱮᱭᱟᱜ ᱡᱟᱦᱟᱸ ᱨᱟᱭ ᱮᱢ ᱟᱠᱟᱱ, ᱚᱱᱟ ᱢᱟ ᱡᱚᱛᱚᱣᱟᱜ ᱠᱟᱨᱵᱟᱭ ᱦᱩᱭᱩᱜ ᱫᱚᱨᱠᱟᱨ᱾ ᱟᱫᱚ ᱠᱟᱨᱵᱟᱭ ᱢᱟ ᱵᱟᱭ ᱦᱩᱭ ᱟᱠᱟᱱ ᱜᱮᱭᱟ, ᱟᱫᱚ ᱵᱟᱹᱭ ᱵᱟᱹᱭ ᱛᱮ ᱚᱱᱟ ᱦᱩᱭᱩᱜ ᱠᱟᱱᱟ᱾ ᱟᱫᱚ ᱠᱟᱹᱢᱤ ᱦᱚᱨᱟ ᱢᱟ ᱪᱟᱹᱞᱩ ᱟᱠᱟᱱ ᱜᱮᱭᱟ᱾ ᱞᱟᱥᱴ ᱨᱮ ᱡᱟᱦᱟᱸ ᱠᱤᱱ ᱢᱮᱱ ᱠᱮᱜᱼᱟ, ᱛᱮᱦᱮᱧ ᱮᱥᱯᱤ ᱟᱵᱷᱟᱥᱤ ᱤᱭᱟᱹᱛᱮ, ᱛᱟᱨ ᱢᱟᱱᱮ ᱠᱚᱱᱯᱷᱟᱨᱮᱱᱥ ᱛᱮ ᱡᱟᱦᱟᱱᱟᱜ ᱢᱤᱴᱤᱝ ᱪᱟᱹᱞᱩ ᱞᱮᱱᱟ ᱵᱟ ᱟᱫᱟᱞᱚᱛ ᱛᱮ ᱵᱟᱹᱭᱥᱟᱹᱣ ᱞᱮᱱᱟ, ᱚᱱᱟᱨᱮ ᱮᱥᱯᱤ ᱡᱟᱦᱟᱸ ᱠᱤᱱ ᱢᱮᱱ ᱠᱮᱜᱼᱟ, ᱤᱱᱟᱹ ᱦᱤᱞᱳᱜ ᱟᱞᱮ ᱞᱮ ᱜᱟᱯᱟᱞᱢᱟᱨᱟᱜ ᱠᱟᱱ ᱛᱟᱦᱮᱸᱫ, ᱟᱹᱰᱤ ᱜᱟᱱ ᱮᱲᱮ ᱠᱟᱛᱷᱟ ᱮᱢ ᱞᱟᱹᱭ ᱢᱮ᱾ ᱮᱲᱮ ᱫᱚ ᱱᱚᱣᱟ ᱜᱮ, ᱟᱹᱫᱤᱵᱟᱹᱥᱤ ᱥᱮᱸᱜᱮᱞ ᱚᱵᱷᱤᱡᱟᱱ ᱫᱚᱨᱠᱩᱴᱤᱭᱟᱹ ᱟᱹᱛᱩ ᱦᱮᱡ ᱠᱟᱛᱮ ᱜᱚᱱᱰᱚᱜᱳᱲᱮ ᱥᱨᱤᱥᱴᱤᱭᱮᱫᱟ᱾ ᱟᱫᱚ ᱱᱟᱨᱟᱭᱚᱱ ᱜᱚᱢᱠᱮ ᱛᱟᱹᱠᱤᱱ ᱡᱟᱦᱟᱸ ᱱᱤᱛ ᱠᱤᱱ ᱨᱚᱲ ᱨᱟᱠᱟᱵ ᱠᱮᱜᱼᱟ, ᱚᱱᱟ ᱠᱳᱭᱯᱷᱚᱛ ᱮᱢ ᱫᱚᱨᱠᱟᱨ, ᱩᱱᱤ ᱧᱩᱛᱩᱢ ᱛᱮ ᱟᱵᱚ ᱠᱮᱥ ᱫᱚᱨᱠᱟᱨ᱾ ᱡᱮ ᱟᱞᱮ ᱫᱚᱨᱠᱩᱴᱤᱭᱟᱹ ᱟᱹᱛᱩ ᱛᱮ ᱡᱩᱫᱤ ᱟᱹᱫᱤᱵᱟᱹᱥᱤ ᱥᱮᱸᱜᱮᱞ ᱚᱵᱷᱤᱡᱟᱱ ᱢᱤᱫᱴᱟᱝ ᱚᱨᱜᱟᱱᱟᱭᱡᱮᱥᱚᱱ, ᱢᱤᱫᱴᱟᱝ ᱯᱤᱲᱤᱛ ᱯᱚᱨᱤᱵᱟᱨ, ᱫᱩᱠ ᱟᱠᱟᱱ ᱯᱚᱨᱤᱵᱟᱨ, ᱜᱩᱡᱩᱜ ᱠᱟᱱ ᱯᱚᱨᱤᱵᱟᱨ, ᱟᱞᱮ ᱞᱮ ᱥᱟᱦᱟᱡᱽᱡᱚ ᱞᱟᱹᱜᱤᱫ ᱞᱮ ᱦᱮᱡ ᱞᱮᱱᱟ, ᱮᱱᱠᱷᱟᱱ ᱟᱞᱮ ᱫᱚ ᱪᱮᱫ ᱞᱮ ᱜᱚᱱᱰᱚᱜᱳᱲ ᱠᱮᱜᱼᱟ ᱚᱸᱰᱮ? ᱮᱱᱠᱷᱟᱱ ᱩᱱᱤ ᱫᱚ ᱦᱚᱲ ᱫᱚᱭ ᱜᱩᱡᱩᱜᱼᱟ᱾ ᱮᱱᱠᱷᱟᱱ ᱮᱴᱟᱜ NGO ᱢᱮᱱᱟᱜᱼᱟ, ᱵᱟᱝᱠᱷᱟᱱ ᱥᱚᱨᱠᱟᱨᱟᱜ ᱚᱨᱜᱟᱱᱟᱭᱡᱮᱥᱚᱱ ᱦᱚᱸ ᱢᱮᱱᱟᱜᱼᱟ, ᱮᱱᱠᱷᱟᱱ ᱱᱩᱠᱩ ᱨᱮᱸᱜᱮᱡ ᱦᱚᱲ ᱢᱟ ᱩᱱᱤ ᱢᱟ ᱵᱟᱭ ᱥᱟᱦᱟᱡᱽᱡᱚ ᱠᱚᱣᱟ, ᱜᱚᱡ ᱦᱚᱪᱚᱱᱮ᱾ ᱡᱟᱦᱟᱸᱭ ᱦᱤᱡᱩᱜ ᱠᱷᱟᱱ ᱵᱟᱝ ᱱᱩᱭ ᱫᱚ ᱜᱚᱸᱰᱚᱜᱳᱲᱮᱜᱼᱟ ᱢᱮᱱᱛᱮ, ᱚᱱᱟ ᱢᱟ ᱵᱟᱝ ᱠᱟᱱᱟ ᱥᱮ᱾ ᱛᱮᱬᱩ ᱚᱨᱜᱟᱱᱟᱭᱡᱮᱥᱚᱱ ᱫᱚ ᱦᱤᱡᱩᱜ ᱜᱮᱭᱟ, ᱡᱟᱦᱟᱸᱭ ᱚᱨᱜᱟᱱᱟᱭᱡᱮᱥᱚᱱ ᱛᱮᱜᱮ ᱩᱱᱤ ᱨᱟᱜᱟᱭ, ᱨᱚᱲᱟᱭ, ᱟᱨ ᱟᱸᱡᱚᱢ ᱠᱟᱛᱮ ᱦᱚᱸᱠᱚ ᱦᱮᱡ ᱫᱟᱲᱮᱭᱟᱜᱼᱟ ᱩᱱᱠᱩ ᱩᱱᱤ ᱥᱟᱦᱟᱡᱽᱡᱚ ᱞᱟᱹᱜᱤᱫ ᱛᱮ᱾ ᱱᱚᱣᱟ ᱫᱚ ᱨᱩᱞ ᱦᱚᱸ ᱢᱮᱱᱟᱜᱼᱟ᱾ ᱟᱫᱚ ᱚᱱᱠᱟ ᱤᱫᱤ ᱠᱟᱛᱮ ᱤᱧᱟᱹᱜ ᱢᱮᱱ ᱛᱮᱫᱚ SP ᱪᱮᱛᱟᱱ ᱨᱮᱦᱚᱸ ᱟᱨᱳᱯ ᱦᱮᱡ ᱠᱟᱛᱮ ᱩᱱᱤ ᱫᱚ ᱠᱮᱥ ᱟᱭ ᱫᱚᱨᱠᱟᱨ, ᱟᱨ ᱚᱱᱟ ᱠᱚᱭᱯᱷᱚᱛ ᱟᱢ ᱮᱢ ᱢᱮ᱾ ᱟᱫᱚ ᱱᱚᱣᱟ ᱠᱚ ᱤᱫᱤ ᱠᱟᱛᱮ ᱤᱧᱟᱹᱜ ᱢᱮᱱ ᱠᱟᱛᱷᱟ, ᱳᱰᱤᱥᱟ ᱨᱮᱱ ᱞᱤᱰᱟᱨ ᱡᱟᱦᱟᱸ ᱜᱮ ᱢᱮᱱᱟᱜ ᱵᱚᱱ, ᱟᱵᱚ ᱫᱮᱞᱟ ᱵᱚᱱ ᱠᱮᱴᱮᱡᱚᱜᱼᱟ᱾ ᱜᱚᱢᱠᱮ ᱛᱟᱵᱚᱱ ᱢᱮᱱᱟᱭᱟ, ᱵᱩᱫᱷᱤ ᱫᱤᱥᱟᱹᱭ ᱞᱟᱹᱭ ᱟᱵᱚᱱ ᱠᱟᱱᱟ᱾ ᱟᱨ ᱱᱚᱣᱟ ᱠᱚ ᱞᱟᱹᱜᱤᱫ ᱠᱩᱨᱩᱢᱩᱴᱩ ᱞᱮᱠᱷᱟᱱ ᱛᱮᱦᱮᱧ ᱢᱤᱫᱴᱟᱝ ᱡᱤᱛᱠᱟᱹᱨ ᱨᱮᱵᱚ ᱥᱮᱴᱮᱨᱚᱜᱼᱟ, ᱢᱤᱫᱴᱟᱝ ᱯᱚᱨᱤᱵᱚᱨᱛᱚᱱ ᱨᱮᱱᱟᱜ ᱢᱤᱫᱴᱟᱝ ᱰᱟᱦᱟᱨ ᱵᱚ ᱞᱮᱵᱮᱫ ᱧᱟᱢᱟ, ᱟᱨ ᱦᱚᱲ ᱦᱚᱸᱠᱚ ᱵᱟᱲᱟᱭ ᱫᱟᱲᱮᱭᱟᱜᱼᱟ ᱡᱮ ᱱᱚᱣᱟ ᱰᱟᱦᱟᱨ ᱜᱮ ᱵᱮᱥᱟ ᱢᱮᱱᱛᱮ᱾ ᱛᱮᱬᱩ ᱱᱚᱣᱟ ᱡᱟᱦᱟᱸ ᱠᱤᱱ ᱢᱮᱱ ᱠᱮᱜᱼᱟ ᱱᱟᱨᱟᱭᱚᱱ ᱜᱚᱢᱠᱮ, ᱤᱧ ᱫᱚ ᱟᱹᱰᱤᱧ ᱥᱟᱯᱳᱨᱴᱮᱜᱼᱟ᱾ ᱱᱚᱣᱟ ᱠᱮᱥ ᱠᱟᱛᱮ ᱩᱱᱤ ᱠᱚᱭᱯᱷᱚᱛ ᱠᱩᱞᱤ ᱫᱚᱨᱠᱟᱨ᱾ ᱱᱚᱣᱟ ᱵᱷᱟᱨᱚᱛ ᱡᱟᱠᱟᱛ ᱦᱚᱲ ᱠᱚ ᱵᱟᱲᱟᱭ ᱠᱮᱜᱼᱟ ᱡᱮ ᱱᱩᱠᱩ ᱫᱚᱠᱚ ᱱᱚᱝᱠᱟᱱᱟ ᱢᱮᱱᱛᱮ, ᱯᱮᱯᱟᱨ ᱚᱰᱚᱠ ᱮᱱᱟ, ᱤᱝᱞᱤᱥ ᱯᱮᱯᱟᱨ, ᱦᱤᱱᱫᱤ ᱯᱮᱯᱟᱨ, ᱩᱲᱤᱭᱟ ᱯᱮᱯᱟᱨ, ᱡᱚᱛᱚ ᱯᱮᱯᱟᱨ ᱚᱰᱚᱠ ᱟᱠᱟᱱᱟ᱾ ᱢᱟᱱᱮ ᱱᱚᱣᱟ ᱨᱮᱭᱟᱜ ᱟᱢ ᱠᱚᱭᱯᱷᱚᱛ ᱮᱢ ᱢᱮ, ᱟᱫᱚ ᱪᱮᱫ ᱛᱮ ᱜᱚᱱᱰᱚᱜᱳᱞ ᱟᱠᱟᱱᱟ? ᱟᱫᱚ ᱡᱟᱦᱟᱸ ᱜᱮ ᱦᱳᱠ, ᱵᱟᱹᱭ ᱵᱟᱹᱭ ᱛᱮ ᱚᱱᱟ ᱥᱩᱫᱷᱟᱹᱨᱚᱜ ᱠᱟᱱᱟ ᱱᱟᱦᱟᱜ᱾ ᱯᱤᱲᱤᱛ ᱯᱚᱨᱤᱵᱟᱨ ᱞᱟᱹᱜᱤᱫ ᱛᱮ ᱡᱩᱫᱤ ᱱᱟᱦᱟᱜ ᱡᱚᱛᱚ ᱠᱟᱹᱢᱤ ᱦᱚᱨᱟ ᱦᱩᱭᱮᱱᱟ, ᱠᱤᱱᱛᱩ ᱵᱟᱹᱠᱤ ᱛᱟᱦᱮᱸᱭᱮᱱᱟ ᱟᱞᱮᱭᱟᱜ ᱯᱨᱚᱢᱟᱬ ᱮᱢ᱾ ᱛᱚᱵᱮ ᱜᱚᱢᱠᱮ, ᱢᱟ ᱡᱟᱦᱟᱸ ᱛᱤᱱᱟᱹᱜ ᱤᱧ ᱩᱭᱦᱟᱹᱨ ᱞᱮᱜᱼᱟ, ᱚᱱᱟ ᱠᱚᱧ ᱞᱟᱹᱭ ᱧᱚᱜ ᱠᱮᱫᱟ, ᱛᱟᱵᱚ ᱨᱤᱯᱤᱴ ᱵᱟᱲᱟ ᱧᱚᱜ ᱠᱮᱜᱼᱟᱹᱧ᱾ ᱚᱱᱟ ᱤᱫᱤ ᱠᱟᱛᱮ ᱡᱟᱦᱟᱸ ᱜᱮ ᱢᱤᱫ ᱵᱟᱨ ᱠᱩᱞᱤᱧ ᱫᱚᱦᱚ ᱠᱮᱜᱼᱟ ᱛᱟᱵᱚ, ᱟᱨ ᱥᱚᱢᱚᱭ ᱠᱚᱦᱚᱸ ᱛᱟᱵᱚ ᱦᱩᱭ ᱤᱫᱤᱜ ᱠᱟᱱᱟ ᱱᱟᱦᱟᱜ᱾ ᱟᱨ ᱵᱤᱥᱛᱤ ᱵᱟᱹᱧ ᱢᱮᱱᱮᱜᱼᱟ ᱱᱚᱰᱮ ᱫᱚ᱾ ᱟᱨ ᱱᱚᱣᱟ ᱠᱷᱟᱹᱛᱤᱨ ᱛᱮ ᱢᱟ ᱠᱩᱨᱩᱢᱩᱴᱩ ᱵᱚ ᱠᱟᱹᱢᱤᱭᱟ᱾ ᱟᱨ ᱢᱮᱱ ᱠᱟᱛᱷᱟ ᱦᱩᱭᱩᱜ ᱠᱟᱱᱟ, ᱯᱷᱚᱸᱰ᱾ ᱯᱷᱚᱸᱰ ᱫᱚ ᱢᱟ ᱡᱟᱦᱟᱸ ᱜᱮᱵᱚ ᱫᱟᱲᱮᱭᱟᱜ, ᱠᱚᱢ ᱛᱟᱭ ᱰᱷᱮᱨ ᱛᱟᱭ, ᱠᱤᱪᱷᱩ ᱠᱤᱪᱷᱩ ᱫᱚ ᱯᱷᱚᱸᱰ ᱨᱮ ᱡᱳᱜᱚᱫᱟᱱ ᱮᱢ ᱠᱟᱛᱮ ᱟᱵᱚ ᱱᱚᱣᱟ ᱵᱚ ᱠᱮᱴᱮᱡᱟ᱾ ᱟᱨ ᱱᱤᱭᱟᱹ ᱠᱚᱜᱮ ᱢᱮᱱ ᱠᱟᱛᱮ ᱢᱟ ᱫᱚᱦᱲᱟ ᱛᱮ ᱜᱚᱢᱠᱮ ᱛᱟᱹᱠᱤᱱ ᱥᱟᱶᱛᱮ ᱡᱟᱦᱟᱸ ᱜᱮᱵᱚ ᱡᱩᱲᱟᱹᱣ ᱟᱠᱟᱱ, ᱡᱚᱛᱚ ᱜᱮ ᱥᱤᱸᱜᱟᱹᱲ ᱥᱮᱸᱜᱮᱞ ᱢᱩᱪᱟᱹᱫ ᱡᱚᱦᱟᱨ ᱪᱟᱞ ᱠᱟᱛᱮ ᱱᱚᱰᱮ ᱜᱤᱧ ᱛᱷᱩᱠᱩᱢ ᱠᱮᱜᱼᱟ᱾ ᱢᱟ ᱥᱟᱱᱟᱢ ᱠᱚᱜᱮ ᱡᱚᱦᱟᱨ᱾